ᱱᱚᱰᱮ ᱵᱤᱛᱤᱡ ᱢᱮ, ᱚᱱᱟ ᱛᱮᱞᱟᱝ ᱥᱟᱯᱷᱟᱭᱮᱫ ᱢᱟ, ᱜᱟᱡᱟᱲ ᱠᱟᱱᱟᱢ ᱥᱮ, ᱜᱟᱡᱟᱲ ᱱᱩᱠᱩ ᱠᱟᱱᱟᱢ᱾ ᱦᱤᱡᱩᱜ ᱢᱮ, ᱞᱟᱛᱟᱨ ᱥᱮᱫ ᱥᱟᱯᱷᱟ ᱞᱮᱛᱟᱢ ᱜᱮ᱾ ᱩᱱᱤ ᱟᱯᱷᱨᱤᱠᱟ ᱨᱮᱱ ᱩᱱᱤ᱾ ᱥᱳᱥᱟᱞ ᱢᱤᱰᱤᱭᱟ ᱨᱮ ᱯᱩᱨᱟᱹ ᱪᱟᱞᱟᱜ ᱠᱟᱱᱟ, ᱦᱚᱲ ᱢᱟ ᱠᱨᱤᱴᱤᱥᱟᱭᱤᱡᱽ ᱞᱟᱹᱜᱤᱫ ᱮᱠᱫᱚᱢ ᱨᱮᱰᱤ ᱠᱚ ᱛᱟᱦᱮᱱᱟ, ᱯᱟᱜᱽᱞᱤ ᱠᱩᱲᱤ ᱦᱟᱱᱠᱟ ᱱᱤᱝᱠᱟ᱾ ᱤᱥᱤᱱ ᱚᱲᱟᱜ ᱛᱟᱦᱮᱸ ᱠᱟᱛᱮ ᱨᱤᱭᱮᱞ ᱨᱮᱫᱚ ᱪᱮᱫ ᱠᱟᱛᱮ ᱛᱚ ᱤᱧ ᱟᱯᱮᱧ ᱞᱟᱹᱭ ᱟᱯᱮ ᱠᱟᱱᱟ, ᱴᱷᱤᱠ ᱜᱮᱭᱟ? ᱛᱚ ᱤᱧᱟᱹᱜ ᱡᱩᱫᱤ ᱯᱷᱩᱞ ᱡᱩᱫᱤ ᱤᱧ ᱪᱮᱫ ᱤᱧ ᱪᱤᱠᱟᱹᱭᱮᱫᱟ, ᱛᱤᱥ ᱠᱷᱚᱱ ᱤᱱᱰᱟᱥᱴᱨᱤ ᱨᱮ ᱢᱤᱱᱟᱹᱧᱟ, ᱟᱯᱮ ᱡᱩᱫᱤ ᱯᱩᱨᱟᱹ ᱰᱤᱴᱮᱞᱥ ᱡᱩᱫᱤ ᱟᱯᱮ ᱡᱩᱫᱤ ᱧᱮᱞ ᱥᱟᱱᱟᱭᱮᱫ ᱯᱮᱭᱟ, ᱛᱚ ᱤᱧᱟᱹᱜ ᱰᱤᱥᱠᱨᱤᱯᱥᱚᱱ ᱨᱮ ᱤᱧ ᱤᱧᱟᱹᱜ ᱤᱱᱴᱟᱨᱵᱷᱤᱭᱩ ᱡᱮᱴᱟ ᱴᱨᱟᱭ ᱴᱤᱵᱷᱤ ᱨᱮ ᱡᱮᱴᱟ ᱤᱱᱴᱟᱨᱵᱷᱤᱭᱩ ᱤᱧ ᱮᱢ ᱞᱮᱫᱟ, ᱛᱚ ᱚᱸᱰᱮ ᱪᱟᱞᱟᱣ ᱠᱟᱛᱮ ᱟᱯᱮ ᱯᱮ ᱧᱮᱞ ᱫᱟᱲᱮᱭᱟᱜᱼᱟ ᱯᱮ ᱥᱟᱨᱮᱭᱟᱢ, ᱴᱷᱤᱠ ᱜᱮᱭᱟ? ᱟᱞᱮ ᱚᱲᱟᱜ ᱨᱮ ᱚᱠᱚᱭ ᱠᱚ ᱛᱟᱦᱮᱱ ᱠᱟᱱᱟ, ᱤᱧ ᱪᱮᱫ ᱠᱟᱱ ᱛᱤᱧᱟᱹ ᱠᱟᱹᱢᱤ, ᱡᱚᱛᱚ ᱮᱵᱷᱨᱤᱛᱷᱤᱝ, ᱮᱵᱷᱨᱤᱛᱷᱤᱝ ᱚᱸᱰᱮ ᱯᱮ ᱧᱟᱢᱟ᱾ ᱫᱮᱱ ᱩᱥᱠᱮ ᱵᱟᱫ ᱦᱩᱭ ᱫᱤᱯᱚᱠ, ᱪᱮᱫ ᱫᱤᱯᱚᱠ, ᱨᱮᱰᱤ ᱜᱮᱭᱟᱢ ᱥᱮ ᱵᱟᱝ ᱜᱮ? ᱵᱷᱟᱭᱨᱟᱞ ᱥᱟᱱᱟ ᱠᱚ, ᱤᱧ ᱛᱷᱚᱲᱟ ᱜᱟᱱᱤᱧ ᱵᱷᱟᱭᱨᱟᱞ ᱧᱚᱜ ᱜᱚᱫ ᱠᱟᱱ ᱞᱟᱹᱜᱤᱫ᱾ ᱱᱟᱯᱟᱭ ᱠᱟᱛᱷᱟ, ᱟᱞᱮ ᱚᱲᱟᱜ ᱮᱢ ᱩᱫᱩᱜ ᱠᱮᱫ ᱛᱟᱞᱮᱭᱟ, ᱟᱹᱰᱤ ᱱᱟᱯᱟᱭ ᱠᱟᱛᱷᱟ᱾ ᱟᱨ ᱦᱮᱸ, ᱚᱰᱤᱭᱮᱱᱥ ᱡᱚᱛᱚ ᱦᱚᱲᱤᱧ ᱢᱮᱛᱟ ᱯᱮᱭᱟᱹᱧ ᱡᱮ ᱯᱟᱜᱽᱞᱤ ᱠᱩᱲᱤ ᱨᱮᱜᱮ ᱞᱟᱛᱟᱨ ᱥᱮᱫ ᱯᱮ ᱧᱮᱞᱟ, ᱞᱟᱦᱟ ᱛᱮᱱᱟᱜ ᱤᱭᱟᱹ ᱵᱞᱚᱜ ᱠᱚᱧ ᱠᱚᱨᱟᱣ ᱵᱟᱲᱟᱭ ᱛᱟᱦᱮᱱᱟ, ᱚᱸᱰᱮ ᱠᱤᱱᱛᱩ ᱟᱞᱮ ᱚᱲᱟᱜ ᱯᱮ ᱧᱮᱞ ᱫᱟᱲᱮᱭᱟᱜᱼᱟ, ᱴᱷᱤᱠ ᱜᱮᱭᱟ? ᱫᱤᱯᱚᱠ ᱦᱟᱸᱥᱫᱟ ᱫᱚ ᱟᱭᱟᱜ ᱱᱟᱹᱭᱦᱟᱹᱨ ᱥᱮᱫ ᱪᱟᱞᱟᱣ ᱞᱮᱱᱟ, ᱛᱚ ᱚᱸᱰᱮᱱ ᱠᱚ, ᱚᱱᱟ ᱚᱲᱟᱜ ᱨᱮᱱ ᱦᱚᱲ ᱫᱚ ᱟᱨ ᱠᱟᱹᱢᱤ ᱠᱚ ᱪᱟᱞᱟᱣ ᱠᱟᱱᱟ, ᱡᱟᱦᱟᱸᱭ ᱠᱚ ᱚᱸᱰᱮ ᱩᱫᱩᱜ ᱠᱟᱫᱟ, ᱢᱟᱱᱮ ᱥᱮ ᱠᱨᱤᱴᱤᱥᱟᱭᱤᱡᱽ ᱨᱮᱱᱟᱜ ᱩᱱᱤ ᱠᱚᱱᱴᱮᱱᱴ ᱵᱟᱭ ᱧᱟᱢᱟ, ᱛᱚ ᱚᱱᱟ ᱠᱚᱱᱴᱮᱱᱴ᱾ ᱪᱮᱫ ᱫᱤᱯᱚᱠ, ᱦᱤᱡᱩᱜ ᱢᱮ, ᱱᱚᱰᱮ ᱵᱤᱛᱤᱡ ᱢᱮ, ᱚᱱᱟ ᱛᱮᱞᱟᱝ ᱥᱟᱯᱷᱟᱭᱮᱫ ᱢᱟ, ᱜᱟᱡᱟᱲ ᱠᱟᱱᱟᱢ ᱥᱮ, ᱜᱟᱡᱟᱲ ᱱᱩᱠᱩ ᱠᱟᱱᱟᱢ᱾ ᱦᱤᱡᱩᱜ ᱢᱮ, ᱞᱟᱛᱟᱨ ᱥᱮᱫ ᱥᱟᱯᱷᱟ ᱞᱮᱛᱟᱢ ᱜᱮ᱾ ᱩᱱᱤ ᱟᱯᱷᱨᱤᱠᱟ ᱨᱮᱱ ᱩᱱᱤ᱾ ᱡᱚ, ᱱᱤᱛᱚᱜ ᱢᱚᱱᱮ ᱞᱮᱠᱟ ᱫᱤᱢᱟᱜᱽ ᱨᱮ᱾ ᱤᱭᱩᱴᱩᱵᱽ ᱪᱮᱱᱮᱞ ᱛᱮ ᱤᱧ ᱠᱷᱩᱞᱟᱹᱣ ᱫᱟᱲᱮ ᱠᱮᱭᱟ᱾ ᱟᱨ ᱟᱫᱷᱟ ᱛᱟᱞᱟ ᱧᱤᱫᱟᱹ ᱛᱟᱦᱮᱱ ᱢᱮ ᱟᱢ ᱦᱚᱸ᱾ ᱚᱱᱛᱮ ᱨᱮ ᱜᱤᱛᱤᱡ ᱟᱸᱜᱟᱜ ᱢᱮ, ᱵᱩᱞ ᱞᱮᱱᱠᱷᱟᱱ᱾ ᱦᱟᱺᱰᱤ ᱫᱚ ᱵᱟᱢ ᱛᱤᱠᱤ ᱠᱟᱱ ᱫᱚ᱾ ᱡᱟᱦᱟᱸ ᱚᱱᱩᱥᱴᱷᱟᱱ ᱦᱩᱭᱩᱜᱼᱟ, ᱦᱟᱺᱰᱤ ᱵᱟᱢ ᱫᱚᱦᱚᱭᱟ? ᱦᱟᱺᱰᱤ ᱧᱩ ᱛᱮᱜᱮᱢ ᱡᱟᱶᱟᱭᱚᱜ ᱠᱟᱱᱟ? ᱪᱮᱫᱟᱜ ᱠᱚ ᱮᱜᱮᱨ ᱢᱮᱭᱟ ᱵᱤᱱᱟᱹ ᱵᱟᱹᱲᱤᱡ ᱛᱮᱫᱚ? ᱢᱟᱥᱮ ᱵᱤᱱᱟᱹ ᱵᱟᱹᱲᱤᱡ ᱛᱮ ᱢᱮ ᱦᱚᱲ ᱥᱟᱯᱷᱟᱭ᱾ ᱚᱱᱟ ᱢᱮᱱᱟᱜᱼᱟ, ᱱᱚᱣᱟ ᱪᱷᱟᱛᱤ ᱵᱤᱥᱛᱤ᱾ ᱦᱮᱸ᱾ ᱵᱟᱹᱲᱤᱡ ᱞᱮᱠᱷᱟᱡ ᱜᱮ᱾ ᱵᱟᱝ ᱛᱟᱦᱮᱱ ᱠᱟᱱᱟ᱾ ᱟᱢ ᱱᱚᱝᱠᱟ ᱫᱷᱚᱠᱟ ᱫᱮ ᱤᱧ ᱥᱟᱞᱟᱜ, ᱱᱤᱭᱟᱹ ᱫᱚ ᱪᱮᱫ ᱞᱮᱠᱟᱱᱟᱜ ᱥᱚᱵᱷᱟᱵ ᱠᱟᱱᱟ? ᱤᱧ ᱱᱚᱰᱮᱢ ᱫᱚᱦᱚᱧᱟ, ᱪᱮᱫ ᱞᱮᱠᱟᱱᱟᱜ ᱥᱚᱵᱷᱟᱵ ᱠᱟᱱᱟ? ᱱᱤᱛᱚᱜ ᱵᱚᱱᱫᱚᱭᱟ ᱥᱮ ᱵᱟᱢ ᱵᱚᱱᱫᱚᱭᱟ? ᱟᱨ ᱱᱚᱣᱟ ᱟᱛᱳ ᱨᱮᱱ ᱦᱚᱲ ᱚᱠᱚᱭ ᱦᱚᱸ ᱠᱷᱟᱨᱟᱯ ᱵᱟᱠᱚ ᱠᱟᱹᱢᱤᱭᱮᱫᱟ᱾ ᱚᱠᱚᱭ ᱠᱟᱹᱢᱤᱭᱮᱫᱟ ᱠᱷᱟᱨᱟᱯ? ᱵᱟᱠᱚ ᱠᱟᱹᱢᱤᱭᱮᱫᱟ᱾ ᱱᱩᱭ ᱞᱮᱠᱟ ᱠᱷᱟᱨᱟᱯ ᱫᱚ ᱚᱠᱚᱭ ᱦᱚᱸ ᱵᱟᱠᱚ ᱠᱟᱹᱢᱤᱭᱮᱫᱟ᱾ ᱱᱚᱣᱟ ᱠᱚ ᱤᱭᱟᱹ ᱵᱚᱱᱫᱚᱭᱟ᱾ ᱚᱠᱟᱨᱮ? ᱤᱧᱟᱹᱜ ᱥᱮ ᱟᱢᱟᱜ? ᱤᱧᱟᱹᱜ ᱠᱮᱢᱮᱨᱟ ᱪᱟᱹᱞᱩ ᱜᱮᱭᱟ᱾ ᱪᱟᱹᱞᱩ ᱜᱮᱭᱟ? ᱡᱚᱦᱟᱨ ᱜᱮ ᱥᱟᱱᱟᱢ ᱠᱚ, ᱛᱮᱦᱮᱧᱟᱜ ᱵᱷᱤᱰᱤᱭᱳ ᱨᱮᱫᱚ ᱥᱟᱱᱟᱢ ᱠᱚᱣᱟᱜ ᱜᱮ ᱥᱟᱹᱜᱩᱱ ᱫᱟᱨᱟᱢ ᱛᱟᱦᱮᱱ ᱠᱟᱱᱟ᱾ ᱜᱟᱛᱮ ᱠᱚ, ᱛᱮᱦᱮᱧ ᱠᱟᱱᱟ 29 ᱛᱟᱹᱨᱤᱠᱷ, ᱟᱨ ᱯᱟᱞᱮᱱ ᱟᱯᱮ ᱱᱚᱣᱟ ᱵᱷᱤᱰᱤᱭᱳ ᱡᱟᱦᱟᱸ ᱛᱤᱥ ᱦᱤᱞᱳᱜ ᱪᱚᱝ ᱯᱮ ᱧᱮᱞᱮᱫ ᱠᱟᱱ, ᱪᱮᱫᱟᱜ ᱥᱮ ᱤᱧ ᱫᱚ 29 ᱛᱟᱹᱨᱤᱠᱷ ᱦᱤᱞᱳᱜ ᱨᱮᱜᱮ ᱱᱚᱣᱟ ᱵᱷᱤᱰᱤᱭᱳ ᱫᱚᱧ ᱟᱯᱞᱳᱰ ᱮᱫ ᱠᱟᱹᱱᱟᱹᱧ᱾ ᱟᱨ ᱤᱧ ᱫᱚ 28 ᱛᱟᱹᱨᱤᱠᱷ ᱦᱤᱞᱳᱜ ᱨᱮ ᱥᱮᱛᱟᱜ ᱵᱮᱞᱟ ᱨᱮᱦᱚᱸ ᱯᱷᱳᱱ ᱦᱮᱡ ᱟᱹᱫᱤᱧ ᱛᱟᱦᱮᱱᱚᱜᱼᱟ, ᱟᱨ 27 ᱛᱟᱹᱨᱤᱠᱷ ᱦᱤᱞᱳᱜ ᱧᱤᱫᱟᱹ ᱨᱮᱦᱚᱸ ᱯᱷᱳᱱ ᱫᱚ ᱦᱮᱡ ᱟᱹᱫᱤᱧ ᱛᱟᱦᱮᱱᱟ, ᱢᱟᱱᱮ ᱵᱟᱨ ᱫᱤᱱ, 27 ᱛᱟᱹᱨᱤᱠᱷ ᱦᱚᱸ 28 ᱛᱟᱹᱨᱤᱠᱷ ᱦᱚᱸ᱾ ᱟᱫᱚ ᱚᱱᱟ ᱟᱹᱛᱩ ᱨᱮᱱ ᱜᱮ, ᱠᱟᱹᱞᱤᱛᱚᱞᱟ ᱟᱹᱛᱩ ᱨᱮᱱ ᱜᱮ ᱢᱤᱫᱴᱮᱱ ᱢᱟᱥᱴᱚᱨ ᱤᱧᱮ ᱯᱷᱳᱱ ᱫᱤᱧ ᱛᱟᱦᱮᱱᱚᱜᱼᱟ ᱟᱨᱮ ᱢᱮᱛᱟᱫᱤᱧ ᱛᱟᱦᱮᱱᱚᱜᱼᱟ ᱡᱮ ᱱᱚᱝᱠᱟ ᱱᱚᱝᱠᱟ ᱜᱷᱚᱴᱚᱱ ᱦᱩᱭ ᱟᱠᱟᱱᱟ᱾ ᱟᱫᱚ ᱛᱮᱦᱮᱧᱟᱜ ᱵᱷᱤᱰᱤᱭᱳ ᱫᱚ ᱦᱚᱸᱜᱼᱚᱭ ᱱᱚᱰᱮ ᱠᱷᱚᱱᱟᱜ ᱜᱮ ᱮᱦᱚᱵᱚᱜ ᱠᱟᱱᱟ᱾ ᱪᱮᱫ ᱠᱚ ᱱᱟᱦᱟᱜ ᱵᱚᱱ ᱰᱤᱥᱠᱟᱥᱮᱫ ᱠᱟᱱᱟ, ᱢᱚᱱ ᱠᱟᱛᱮ ᱱᱚᱣᱟ ᱵᱷᱤᱰᱤᱭᱳ ᱫᱚ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱪᱮᱫᱟᱜ ᱥᱮ I hope ᱱᱤᱛ ᱫᱷᱟᱹᱵᱤᱡ ᱛᱮ ᱟᱯᱮ ᱫᱚᱯᱮ ᱵᱟᱰᱟᱭ ᱧᱟᱢ ᱠᱮᱜᱼᱟ ᱯᱮ, ᱤᱥ, ᱫᱟᱜ ᱦᱚᱸ ᱡᱚᱨᱚᱧ ᱠᱟᱱᱟ᱾ ᱛᱚ I hope ᱟᱯᱮ ᱱᱤᱛ ᱫᱷᱟᱹᱵᱤᱡ ᱯᱮ ᱵᱟᱰᱟᱭ ᱧᱟᱢ ᱫᱟᱲᱮᱭᱟᱫᱟ ᱡᱮ ᱯᱟᱜᱽᱞᱤ ᱠᱩᱲᱤ ᱟᱹᱛᱩ ᱨᱮ ᱯᱟᱜᱽᱞᱤ ᱠᱩᱲᱤ ᱠᱚ ᱫᱚᱨᱵᱟᱨ ᱠᱮᱫᱮᱭᱟ᱾ ᱟᱨ ᱤᱧᱟᱹᱜ ᱵᱷᱤᱰᱤᱭᱳ ᱨᱮ ᱤᱱᱟᱹ ᱞᱟᱦᱟ ᱨᱮᱦᱚᱸ ᱤᱧ ᱫᱚᱧ ᱢᱮᱱ ᱠᱟᱜ ᱜᱮᱭᱟ ᱡᱮ ᱢᱮᱱ ᱫᱳᱥ ᱥᱮ ᱢᱮᱱ ᱫᱳᱥᱤ ᱫᱚ ᱢᱟᱹᱡᱷᱤ ᱵᱟᱵᱟ ᱠᱟᱱᱟ ᱚᱱᱟ ᱟᱹᱛᱩ ᱨᱮᱱ᱾ ᱪᱮᱫᱟᱜ ᱥᱮ ᱱᱩᱭ ᱠᱩᱲᱤ ᱡᱚᱠᱷᱚᱱ ᱵᱟᱨᱦᱮ ᱫᱤᱥᱚᱢ ᱨᱮ ᱦᱚᱸ ᱚᱱᱠᱟᱱ ᱵᱷᱤᱰᱤᱭᱳ ᱠᱚᱭ ᱛᱮᱭᱟᱨᱮᱫ ᱛᱟᱦᱮᱱᱟ ᱥᱮ ᱨᱚᱲᱮᱫ ᱛᱟᱦᱮᱱᱟ, ᱛᱚ ᱚᱱᱟ ᱚᱠᱛᱚ ᱨᱮ ᱚᱸᱰᱮ ᱠᱷᱚᱱᱟᱜ ᱨᱚᱲ ᱫᱚ ᱥᱚᱵᱷᱟᱭ ᱧᱟᱢᱮᱫ ᱛᱟᱦᱮᱱᱚᱜᱼᱟ᱾ ᱛᱚᱵᱮ ᱟᱹᱛᱩ ᱴᱚᱞᱟ ᱨᱮ, ᱥᱟᱱᱛᱟᱲ ᱢᱤᱫᱴᱮᱡ ᱟᱹᱛᱩ ᱴᱚᱞᱟ ᱨᱮ ᱦᱮᱡ ᱠᱟᱛᱮ ᱢᱤᱫᱴᱮᱡ ᱥᱟᱱᱛᱟᱲ ᱠᱩᱲᱤ ᱠᱟᱱᱟᱭ, ᱟᱨ ᱟᱹᱛᱩ ᱴᱚᱞᱟ ᱨᱮ ᱦᱮᱡ ᱠᱟᱛᱮ ᱦᱚᱸᱜᱼᱚᱭ ᱡᱮ ᱱᱚᱣᱟ ᱠᱚ ᱵᱷᱤᱰᱤᱭᱳ ᱠᱚᱭ ᱛᱮᱭᱟᱨᱮᱫ ᱠᱟᱱᱟ, ᱟᱨᱦᱚᱸ ᱟᱹᱛᱩ ᱴᱚᱞᱟ ᱨᱮᱱ ᱠᱩᱲᱤ ᱠᱚ ᱥᱮ ᱵᱟᱹᱦᱩ ᱠᱩᱲᱤ ᱠᱚᱭ ᱥᱚᱸᱜᱮᱭᱮᱫ ᱠᱚᱣᱟᱭ, ᱟᱨ ᱵᱷᱤᱰᱤᱭᱳ ᱨᱮ ᱟᱹᱜᱩᱭᱮᱫ ᱠᱚᱣᱟᱭ, ᱛᱚ ᱚᱱᱟ ᱟᱹᱛᱩ ᱨᱮᱱ ᱢᱟᱹᱡᱷᱤ ᱵᱟᱵᱟ ᱫᱚ ᱚᱠᱟ ᱞᱮᱠᱟᱱᱤᱡ ᱠᱟᱱᱟᱭ, ᱡᱮ ᱚᱠᱟ ᱞᱮᱠᱟ ᱛᱮᱭ ᱧᱮᱞᱮᱫ ᱠᱟᱱᱟ ᱚᱱᱟ ᱠᱚ ᱵᱷᱤᱰᱤᱭᱳ? ᱛᱚ ᱪᱮᱫ ᱚᱱᱟ ᱟᱛᱳ ᱨᱮᱱ ᱠᱚᱲᱟ ᱠᱚ ᱥᱮ ᱠᱩᱲᱤ ᱠᱚ ᱥᱮ ᱵᱟᱹᱦᱩ ᱠᱩᱲᱤ ᱠᱚ ᱵᱷᱤᱰᱤᱭᱳ ᱠᱚᱫᱚ ᱵᱟᱠᱚ ᱧᱮᱞᱮᱫ ᱠᱟᱱᱟ? ᱩᱱᱤ ᱫᱚ ᱚᱠᱟ ᱞᱮᱠᱟ ᱠᱚᱱᱴᱮᱱᱴ ᱮ ᱛᱮᱭᱟᱨᱮᱫ ᱠᱟᱱᱟ, ᱚᱱᱟ ᱫᱚ ᱪᱮᱫ ᱩᱱᱠᱩ ᱫᱚ ᱵᱟᱠᱚ ᱧᱮᱞ ᱟᱠᱟᱫᱼᱟ? ᱤᱧ ᱦᱚᱸ ᱞᱟᱦᱟ ᱠᱷᱚᱱᱟᱜ ᱜᱤᱧ ᱢᱮᱱ ᱟᱹᱜᱩ ᱟᱠᱟᱫᱼᱟ, ᱵᱟᱨ ᱵᱟᱨ ᱠᱟᱛᱮ ᱵᱷᱤᱰᱤᱭᱳ ᱨᱮ ᱨᱤᱠᱩᱭᱮᱥᱴ ᱠᱟᱛᱮ ᱤᱧ ᱢᱮᱱ ᱟᱠᱟᱫᱼᱟ ᱡᱮ ᱟᱢ ᱫᱚ ᱢᱤᱫᱴᱮᱱ ᱠᱩᱲᱤ ᱜᱤᱫᱽᱨᱟᱹ ᱠᱟᱱᱟᱢ, ᱵᱷᱤᱰᱤᱭᱳ ᱨᱮ ᱡᱟᱦᱟᱸ ᱞᱮᱠᱟ ᱞᱟᱦᱟᱛᱮ ᱨᱳᱥᱴᱤᱝ ᱪᱮᱱᱮᱞ ᱛᱟᱦᱮᱸ ᱠᱟᱱ ᱛᱟᱢᱟ, ᱨᱳᱥᱴᱤᱝ ᱮᱫ ᱠᱚ ᱛᱟᱦᱮᱱᱚᱜ ᱟᱢ, ᱴᱷᱤᱠ ᱜᱮᱭᱟ ᱨᱮ, ᱨᱳᱥᱴᱤᱝ ᱨᱮᱫᱚ ᱢᱤᱫ ᱵᱟᱨ ᱠᱟᱛᱷᱟ ᱛᱟᱯᱟᱢ ᱨᱮᱫᱚ, ᱮᱜᱮᱨ, ᱢᱟᱱᱮ ᱢᱤᱫ ᱵᱟᱨ ᱮᱜᱮᱨ ᱫᱚ ᱩᱰᱩᱠᱚᱜ ᱜᱮᱭᱟ, ᱠᱤᱱᱛᱩ ᱟᱢ ᱫᱤᱠᱷᱤ ᱛᱩᱞᱩᱡ ᱨᱮ ᱱᱚᱜᱼᱚᱭ ᱢᱩᱥᱞᱟᱹ ᱠᱚᱲᱟ ᱥᱟᱞᱟᱜ ᱮᱢ ᱜᱤᱛᱤᱡᱚᱜ ᱠᱟᱱᱟ, ᱱᱚᱜᱼᱚᱭ ᱥᱮᱛᱟ ᱥᱟᱞᱟᱜ ᱮᱢ ᱜᱤᱛᱤᱡ ᱠᱟᱛᱮᱢ ᱵᱷᱤᱰᱤᱭᱳᱜ ᱠᱟᱱᱟ, ᱰᱟᱹᱝᱨᱤ ᱥᱟᱞᱟᱜ ᱮᱢ ᱵᱷᱤᱰᱤᱭᱳᱭᱮᱫ ᱠᱟᱱᱟ, ᱯᱩᱥᱤ ᱥᱟᱞᱟᱜ ᱮᱢ ᱵᱷᱤᱰᱤᱭᱳᱭᱮᱫ ᱠᱟᱱᱟ, ᱯᱟᱹᱣᱨᱟᱹ ᱵᱳᱛᱚᱞ ᱥᱟᱵ ᱠᱟᱛᱮ ᱵᱷᱤᱰᱤᱭᱳᱢ ᱛᱮᱭᱟᱨᱮᱫ ᱠᱟᱱᱟ, ᱧᱩ ᱠᱟᱛᱮᱢ ᱛᱮᱭᱟᱨᱮᱫ ᱠᱟᱱᱟ, ᱟᱨ ᱡᱟᱦᱟᱸ ᱞᱮᱠᱟ ᱟᱢ ᱢᱟᱱᱮ ᱦᱚᱲᱢᱚ ᱩᱫᱩᱜ ᱠᱟᱛᱮ ᱵᱷᱤᱰᱤᱭᱳᱢ ᱛᱮᱭᱟᱨᱮᱫ ᱠᱟᱱᱟ, ᱱᱚᱣᱟ ᱠᱚᱫᱚ ᱵᱟᱝ ᱥᱚᱵᱷᱟᱜ ᱠᱟᱱᱟ᱾ ᱱᱚᱣᱟ ᱟᱵᱚ ᱥᱟᱱᱛᱟᱲ ᱥᱚᱢᱟᱡᱽ ᱨᱮᱫᱚ ᱱᱤᱛ ᱫᱷᱟᱹᱵᱤᱡ ᱛᱮ ᱤᱱᱟᱹᱜ ᱫᱷᱟᱹᱵᱤᱡ ᱵᱟᱵᱚᱱ ᱰᱮᱵᱷᱞᱚᱯ ᱟᱠᱟᱱᱟ, ᱡᱟᱦᱟᱸ ᱫᱚ ᱟᱢ ᱫᱤᱠᱩ ᱯᱩᱥᱤ ᱪᱷᱟᱹᱛᱤᱠ ᱠᱚᱣᱟᱜ ᱵᱷᱤᱰᱤᱭᱳ ᱧᱮᱞᱛᱮᱢ ᱤᱢᱯᱨᱮᱥ ᱠᱟᱱᱟ ᱥᱮ ᱩᱱᱠᱩᱣᱟᱜ ᱵᱷᱤᱰᱤᱭᱳ ᱧᱮᱞᱛᱮ ᱦᱚᱭᱛᱳ ᱢᱳᱴᱤᱵᱷᱮᱥᱚᱱ ᱠᱟᱛᱮ ᱟᱢ ᱵᱷᱤᱰᱤᱭᱳᱢ ᱛᱮᱭᱟᱨᱮᱫ ᱠᱟᱱᱟ᱾ ᱤᱱᱟᱹᱜ ᱫᱷᱟᱹᱵᱤᱡ ᱫᱚ ᱟᱵᱚ ᱫᱚ ᱵᱟᱵᱚᱱ ᱞᱟᱦᱟᱣ ᱟᱠᱟᱱᱟ᱾ ᱟᱵᱚ ᱥᱟᱱᱛᱟᱲ ᱥᱚᱢᱟᱡᱽ ᱫᱚ ᱟᱵᱚ ᱫᱚ ᱟᱹᱰᱤ ᱥᱟᱫᱷᱟ ᱥᱤᱫᱷᱟᱹ ᱵᱷᱳᱞᱮ ᱵᱷᱟᱞᱟ ᱨᱮᱱ ᱦᱚᱲ ᱠᱟᱱᱟ ᱵᱚᱱ᱾ ᱟᱫᱚ ᱟᱢ ᱞᱟᱹᱜᱤᱫ ᱛᱮ ᱥᱟᱱᱛᱟᱲ ᱥᱚᱢᱟᱡᱽ ᱨᱮ ᱡᱩᱫᱤ ᱯᱩᱨᱟᱹ ᱤᱢᱯᱮᱠᱴ ᱥᱮ ᱤᱯᱷᱮᱠᱴ ᱯᱟᱲᱟᱜ ᱠᱟᱱᱟ, ᱛᱚ ᱱᱚᱣᱟ ᱞᱟᱹᱜᱤᱫ ᱫᱚ ᱯᱩᱨᱟᱹᱯᱩᱨᱤ ᱫᱳᱥᱤ ᱫᱚ ᱟᱢ ᱠᱟᱱᱟᱢ᱾ ᱛᱚ ᱜᱷᱚᱴᱚᱱ ᱫᱚ ᱪᱮᱫ ᱪᱤᱠᱟᱹᱣ ᱠᱟᱱᱟ? ᱛᱚ ᱱᱤᱛᱚᱜ ᱛᱚ ᱱᱚᱣᱟ ᱠᱚ ᱠᱟᱛᱷᱟ ᱢᱮᱱ ᱵᱟᱲᱟ ᱠᱟᱛᱮ, ᱛᱚ ᱱᱚᱣᱟ ᱠᱚ ᱠᱟᱛᱷᱟ ᱤᱧ ᱡᱚᱠᱷᱚᱱ ᱵᱷᱤᱰᱤᱭᱳ ᱠᱚᱨᱮᱧ ᱢᱮᱱ ᱠᱟᱜᱼᱟ, ᱛᱚ ᱟᱡ ᱫᱚ ᱵᱟᱨ ᱵᱟᱨ ᱱᱚᱣᱟ ᱠᱟᱛᱷᱟ ᱜᱮᱭ ᱢᱮᱱ ᱠᱟᱜᱼᱟᱭ ᱡᱮ ᱦᱮᱸ, ᱤᱧ ᱢᱤᱫᱴᱮᱱ ᱠᱩᱲᱤ ᱜᱤᱫᱽᱨᱟᱹ ᱠᱟᱹᱱᱟᱹᱧ, ᱛᱚ ᱤᱧᱟᱹᱜ ᱦᱚᱴᱚᱜ ᱮᱢ ᱞᱤᱢᱟᱹᱫᱮᱫ ᱠᱟᱱᱟ᱾ ᱟᱨ ᱟᱨᱦᱚᱸ ᱛᱚ ᱢᱮᱱᱟᱜ ᱠᱚᱣᱟ ᱤᱭᱩᱴᱩᱵᱟᱨ ᱠᱚ, ᱠᱚᱱᱴᱮᱱᱴ ᱠᱨᱤᱭᱮᱴᱟᱨ ᱠᱚ, ᱡᱟᱦᱟᱸᱭ ᱫᱚ ᱤᱧ ᱠᱷᱚᱱᱟᱜ ᱵᱟᱹᱲᱤᱡ ᱵᱟᱹᱲᱤᱡ ᱮᱜᱮᱨ ᱠᱚ ᱮᱜᱮᱨᱮᱫ ᱠᱟᱱᱟ, ᱛᱚ ᱩᱱᱠᱩ ᱫᱚ ᱪᱮᱫ ᱦᱚᱸ ᱵᱟᱢ ᱢᱮᱛᱟ ᱠᱚ ᱠᱟᱱᱟ, ᱩᱱᱠᱩ ᱫᱚ ᱢᱮᱱ ᱨᱮᱱᱟᱜ ᱠᱷᱚᱢᱚᱛᱟ ᱦᱚᱸ ᱵᱟᱹᱱᱩᱜ ᱛᱟᱢᱟ᱾ ᱛᱚ ᱫᱮᱠᱷᱚ, ᱵᱤᱥᱚᱭ ᱫᱚ ᱠᱟᱱᱟ ᱡᱮ ᱩᱱᱠᱩ ᱡᱟᱦᱟᱸ ᱠᱚᱱᱴᱨᱳᱵᱷᱟᱨᱥᱤ ᱨᱮᱠᱚ ᱦᱤᱡᱩᱜ ᱠᱟᱱᱟ ᱥᱮ ᱡᱟᱦᱟᱸᱭ ᱠᱚ ᱨᱳᱥᱴ ᱮᱫ ᱠᱚᱣᱟ, ᱚᱱᱠᱟᱱ ᱠᱚᱜᱮ ᱠᱚ ᱨᱳᱥᱴ ᱮᱫ ᱠᱚᱣᱟ, ᱩᱱᱠᱩ ᱫᱚ ᱠᱟᱹᱢᱤ ᱜᱮᱠᱚ ᱚᱱᱠᱟᱱ ᱠᱚ ᱠᱟᱹᱢᱤᱭᱮᱫᱟ ᱟᱨ ᱚᱱᱠᱟ ᱜᱮᱠᱚ ᱵᱮᱵᱚᱦᱟᱨᱮᱫ ᱠᱟᱱᱟ, ᱥᱩᱞᱩᱠᱮᱫ ᱠᱟᱱᱟ᱾ ᱛᱚ ᱚᱱᱟ ᱠᱷᱟᱹᱛᱤᱨ ᱛᱮ ᱩᱱᱠᱩ ᱚᱱᱠᱟᱱ ᱵᱷᱤᱰᱤᱭᱳ ᱠᱚ ᱛᱮᱭᱟᱨᱮᱫ ᱠᱟᱱᱟ᱾ ᱟᱨ ᱡᱟᱦᱟᱸ ᱫᱚᱧ ᱢᱮᱱᱮᱫ ᱠᱟᱱᱟ, ᱤᱭᱩᱴᱩᱵᱽ ᱦᱚᱸ ᱱᱚᱣᱟ ᱨᱮᱱᱟᱜ ᱵᱮᱵᱚᱥᱛᱷᱟ ᱫᱚ ᱯᱩᱨᱟᱹᱯᱩᱨᱤ ᱦᱟᱛᱟᱣᱮᱫ ᱠᱟᱱᱟ᱾ ᱦᱚᱞᱟ ᱢᱟᱦᱱᱫᱮᱨ ᱨᱮ ᱢᱤᱫᱴᱮᱱ ᱵᱷᱤᱰᱤᱭᱳ ᱟᱯᱞᱳᱰ ᱟᱠᱟᱱᱟ, ᱡᱟᱦᱟᱸ ᱨᱮᱫᱚ ᱮᱥᱴᱤ ᱦᱮᱨᱮᱞ ᱦᱚᱸᱭ ᱢᱮᱱ ᱩᱛᱟᱹᱨ ᱠᱟᱜᱼᱟᱭ ᱡᱮ ᱤᱧ ᱫᱚ ᱮᱜᱮᱨ ᱟᱛᱮ ᱵᱷᱤᱰᱤᱭᱳ ᱫᱚ ᱟᱨ ᱵᱟᱹᱧ ᱛᱮᱭᱟᱨᱟ᱾ ᱟᱨ ᱞᱩᱲᱩ ᱜᱟᱹᱭ ᱦᱚᱸ ᱤᱱᱟᱹ ᱞᱟᱦᱟᱨᱮ ᱵᱷᱤᱰᱤᱭᱳ ᱨᱮ ᱢᱮᱱ ᱪᱩᱠᱟᱹᱣ ᱠᱟᱜᱼᱟᱭ, ᱥᱮ ᱵᱷᱤᱰᱤᱭᱳ ᱠᱚᱨᱮ ᱯᱮ ᱧᱮᱞ ᱠᱟᱜᱼᱟ ᱡᱟᱹᱱᱤᱡ, ᱡᱮ ᱩᱱᱤ ᱫᱚ ᱟᱨ ᱮᱜᱮᱨ ᱠᱟᱛᱮ ᱫᱚ ᱵᱷᱤᱰᱤᱭᱳ ᱫᱚ ᱵᱟᱭ ᱛᱮᱭᱟᱨ ᱫᱟ ᱥᱮ ᱵᱟᱭ ᱛᱮᱭᱟᱨᱟ, ᱱᱚᱣᱟ ᱜᱮ ᱠᱚᱢᱤᱴᱢᱮᱱᱴ ᱩᱛᱟᱹᱨ ᱠᱟᱜᱼᱟ ᱠᱤᱱ᱾ ᱛᱚ ᱟᱢ ᱦᱚᱸ ᱪᱮᱫᱟᱜ ᱨᱮ ᱵᱷᱟᱭ ᱤᱱᱟᱹ ᱠᱟᱛᱮ ᱨᱤᱠᱩᱭᱮᱥᱴ ᱦᱩᱭᱩᱜ ᱠᱟᱱᱟ ᱟᱢ ᱫᱚ? ᱟᱨ ᱞᱩᱲᱩ ᱜᱟᱹᱭ, ᱮᱥᱴᱤ ᱦᱮᱨᱮᱞ ᱠᱚ ᱦᱚᱲ ᱠᱚ ᱨᱤᱠᱩᱭᱮᱥᱴ ᱮᱫ ᱠᱤᱱᱟ, ᱢᱟ ᱵᱚᱭᱦᱟ ᱱᱩᱭ ᱫᱚ ᱨᱳᱥᱴᱮ ᱢᱮ, ᱢᱟ ᱵᱚᱭᱦᱟ ᱱᱩᱭ ᱫᱚ ᱮᱜᱮᱨᱮ ᱢᱮ᱾ ᱟᱨ ᱟᱢ ᱫᱚ ᱚᱠᱚᱭᱴᱟᱜ ᱠᱚ ᱨᱳᱦᱮᱫᱮᱫ ᱢᱮᱭᱟ, ᱟᱢ ᱫᱚ ᱚᱠᱚᱭᱴᱟᱜ ᱠᱚ ᱢᱮᱛᱟᱢ ᱠᱟᱱᱟ, ᱨᱤᱠᱩᱭᱮᱥᱴ ᱮᱢ ᱠᱟᱱᱟ ᱡᱮ ᱟᱢ ᱱᱚᱝᱠᱟ ᱮᱜᱮᱨ ᱠᱚᱢ? ᱟᱢ ᱫᱚ ᱵᱮᱯᱷᱟᱞᱛᱩ ᱫᱤᱠᱷᱤ ᱛᱩᱞᱩᱡ ᱟᱢ ᱱᱤᱡᱮᱨ ᱠᱟᱛᱮ ᱦᱮᱡ ᱠᱟᱛᱮ ᱟᱢ ᱫᱚ ᱵᱷᱤᱰᱤᱭᱳ ᱨᱮ ᱡᱟᱦᱟᱸᱭ ᱢᱟᱱ ᱛᱟᱦᱟᱸᱭᱮᱢ ᱮᱜᱮᱨᱮᱫ ᱠᱚᱣᱟ᱾ ᱢᱤᱫᱴᱮᱡ ᱞᱤᱢᱤᱴ ᱨᱮ ᱛᱟᱦᱮᱱ ᱢᱮ᱾ ᱛᱚ ᱱᱚᱣᱟ ᱜᱮ ᱵᱟᱨ ᱵᱟᱨ ᱛᱮ ᱢᱮᱱ ᱦᱩᱭ ᱠᱟᱱᱟ᱾ ᱛᱚ ᱜᱷᱚᱴᱚᱱᱟ ᱫᱚ ᱪᱮᱫ ᱦᱩᱭ ᱠᱟᱱᱟ ᱠᱟᱞᱤᱛᱚᱞᱟ ᱟᱹᱛᱩ ᱨᱮ, ᱤᱧ ᱫᱚ ᱚᱱᱮ 27 ᱛᱟᱹᱨᱤᱠᱷ ᱧᱤᱫᱟᱹ ᱨᱮ ᱯᱷᱳᱱ ᱦᱮᱡ ᱟᱹᱫᱤᱧ ᱛᱟᱦᱮᱱᱟ ᱟᱨ ᱠᱚ ᱢᱤᱛᱟᱹᱧ ᱠᱟᱱ ᱛᱟᱦᱮᱱᱟ ᱡᱮ, "ᱫᱟᱫᱟ, ᱟᱢ ᱢᱟ ᱟᱹᱛᱩ ᱥᱩᱨ ᱨᱮᱱ ᱠᱟᱱ ᱜᱮᱭᱟᱢ, ᱡᱩᱫᱤᱢ ᱦᱤᱡᱩᱜᱚᱜ ᱠᱷᱟᱡ ᱵᱷᱟᱞᱚᱜᱼᱟ᱾" ᱟᱫᱚᱧ ᱢᱮᱛᱟᱜ ᱠᱚᱣᱟ ᱡᱮ, "ᱴᱷᱤᱠ ᱜᱮᱭᱟ, ᱤᱧ ᱫᱚ ᱵᱮᱥᱛᱚ ᱧᱚᱜ ᱜᱤᱭᱟᱹᱧ, ᱪᱮᱫᱟᱜ ᱥᱮ ᱤᱧᱟᱹᱜ ᱠᱟᱹᱢᱤ ᱢᱮᱱᱟᱜᱼᱟ, ᱜᱤᱫᱽᱨᱟᱹ ᱠᱚᱣᱟᱜ ᱥᱠᱩᱞ ᱨᱮ ᱠᱟᱹᱢᱤ ᱢᱮᱱᱟᱜ ᱠᱷᱟᱹᱛᱤᱨ ᱛᱮ ᱤᱧ ᱫᱚ", ᱢᱮᱛᱟᱜ ᱠᱚᱣᱟ ᱡᱮ ᱨᱮᱡᱤᱥᱴᱨᱮᱥᱚᱱ ᱠᱚ ᱪᱟᱞᱟᱜ ᱠᱟᱱᱟ, ᱛᱚ ᱵᱟᱹᱧ ᱪᱟᱞᱟᱣ ᱫᱟᱲᱮᱭᱟᱜᱼᱟ᱾ ᱛᱚ ᱢᱟ ᱟᱯᱮ ᱜᱟᱞᱢᱟᱨᱟᱣ ᱯᱮ, ᱢᱟᱹᱡᱷᱤ ᱵᱟᱵᱟ ᱵᱮᱥ ᱠᱟᱛᱮ ᱥᱟᱵᱮ ᱯᱮ, ᱪᱮᱫᱟᱜ ᱥᱮ ᱟᱹᱛᱩ ᱴᱚᱞᱟ ᱨᱮ ᱪᱮᱫᱟᱜ ᱱᱚᱝᱠᱟᱱ ᱠᱩᱲᱤ ᱜᱤᱫᱽᱨᱟᱹ ᱫᱚ ᱦᱮᱡ ᱦᱚᱪᱚ ᱟᱫᱮᱭᱟ, ᱪᱮᱫᱟᱜ ᱱᱚᱝᱠᱟᱱ ᱠᱚ ᱨᱚᱲᱤᱡ ᱠᱩᱲᱤ ᱥᱮ ᱱᱚᱝᱠᱟᱱ ᱠᱚ ᱵᱷᱤᱰᱤᱭᱳ ᱵᱮᱱᱟᱣᱤᱡ ᱠᱩᱲᱤ ᱟᱹᱛᱩ ᱴᱚᱞᱟ ᱨᱮ ᱦᱮᱡ ᱦᱚᱪᱚ ᱟᱫᱮᱭᱟ, ᱟᱨ ᱟᱹᱛᱩ ᱴᱚᱞᱟ ᱨᱮ ᱠᱚᱱᱴᱤᱱᱤᱭᱩ ᱚᱱᱠᱟ ᱜᱮ ᱵᱷᱤᱰᱤᱭᱳ ᱵᱮᱱᱟᱜ ᱠᱟᱱᱟ᱾ ᱤᱧ ᱫᱚ ᱥᱮ ᱟᱵᱚ ᱠᱚ ᱵᱚᱱ ᱢᱚᱱᱮ ᱞᱮᱜᱼᱟ ᱡᱮ ᱩᱱᱤ ᱠᱩᱲᱤ ᱱᱚᱝᱠᱟ ᱵᱷᱤᱰᱤᱭᱳ ᱵᱮᱱᱟᱣᱮᱫ ᱠᱟᱱᱛᱮ ᱟᱹᱛᱩ ᱴᱚᱞᱟ ᱨᱮ ᱦᱚᱭᱛᱳ ᱵᱟᱠᱚ ᱵᱚᱞᱚ ᱦᱚᱪᱚᱣᱟᱭᱟ, ᱠᱤᱱᱛᱩ ᱵᱚᱞᱚ ᱠᱟᱛᱮ ᱟᱹᱛᱩ ᱴᱚᱞᱟ ᱨᱮ ᱛᱟᱦᱮᱸ ᱠᱟᱛᱮ ᱩᱱᱤ ᱱᱚᱝᱠᱟ ᱵᱷᱤᱰᱤᱭᱳ ᱵᱮᱱᱟᱣ ᱮᱦᱚᱵ ᱠᱮᱫᱟ᱾ ᱛᱚ ᱦᱚᱸᱜᱼᱚ ᱱᱚᱣᱟ ᱡᱤᱱᱤᱥ ᱠᱚ ᱦᱩᱭ ᱠᱟᱱᱟ᱾ ᱛᱚ ᱟᱹᱛᱩ ᱴᱚᱞᱟ ᱨᱮᱱ ᱠᱚᱲᱟ ᱠᱚ ᱱᱚᱣᱟ ᱧᱮᱞ ᱠᱟᱛᱮ ᱫᱚᱠᱚ ᱟᱥᱠᱮᱛ ᱠᱟᱱ ᱜᱮᱭᱟ᱾ ᱟᱨ ᱚᱱᱮ ᱤᱧ ᱢᱮᱱ ᱞᱮᱫ ᱞᱮᱠᱟ ᱡᱮ ᱡᱟᱦᱟᱸᱭ ᱠᱩᱲᱤ ᱠᱚ ᱥᱮ ᱡᱟᱦᱟᱸᱭ ᱵᱟᱹᱦᱩ ᱠᱩᱲᱤ ᱠᱚ ᱵᱷᱤᱰᱤᱭᱳ ᱠᱚᱨᱮ ᱠᱚ ᱦᱤᱡᱩᱜ ᱠᱟᱱ, ᱩᱱᱠᱩᱣᱟᱜ ᱛᱚ ᱢᱟᱱ ᱤᱡᱽᱡᱚᱛ ᱮ ᱵᱟᱹᱲᱤᱡ ᱪᱟᱵᱟᱭᱮᱫ ᱠᱟᱱᱟᱭ ᱱᱩᱭ, ᱥᱮ ᱵᱟᱝ? ᱛᱚ ᱪᱮᱫᱟᱜ ᱩᱱᱠᱩ ᱫᱚ ᱟᱹᱜᱩᱭᱮᱫ ᱠᱚᱣᱟ ᱵᱷᱤᱰᱤᱭᱳ ᱨᱮ? ᱟᱡ ᱢᱟᱭ ᱵᱟᱹᱲᱤᱡ ᱠᱟᱱᱟ, ᱛᱚ ᱟᱹᱛᱩ ᱴᱚᱞᱟ ᱨᱮᱱ ᱠᱩᱲᱤ ᱠᱚᱦᱚᱸ ᱪᱮᱫᱟᱜ ᱮ ᱵᱟᱹᱲᱤᱡ ᱮᱫ ᱠᱚᱣᱟ? ᱟᱹᱛᱩ ᱨᱮᱱᱟᱜ ᱦᱚᱸ ᱵᱚᱫᱱᱟᱢ ᱪᱮᱫᱟᱜ ᱮᱢ ᱨᱟᱠᱟᱵ ᱦᱚᱪᱚᱭᱟ ᱱᱚᱝᱠᱟ ᱠᱟᱛᱮ? ᱛᱚ ᱱᱚᱣᱟ ᱠᱟᱛᱷᱟ ᱛᱮᱜᱮ, ᱱᱚᱣᱟ ᱠᱚ ᱡᱤᱱᱤᱥ ᱤᱫᱤ ᱠᱟᱛᱮ ᱜᱮ ᱟᱠᱚ ᱟᱹᱛᱩ ᱨᱮᱱ ᱢᱤᱫ ᱵᱟᱨ ᱠᱚᱲᱟ ᱫᱚ ᱱᱚᱣᱟ ᱠᱚ ᱵᱩᱡᱷᱟᱹᱣ ᱧᱟᱢ ᱦᱚᱪᱚ ᱞᱮᱫᱼᱟ᱾ ᱟᱨ ᱩᱱᱠᱩ ᱜᱮ ᱚᱱᱮ ᱜᱟᱞᱢᱟᱨᱟᱣ ᱫᱚᱠᱚ ᱦᱚᱦᱚ ᱞᱮᱫᱼᱟ ᱟᱨ ᱩᱱᱤ ᱥᱚᱸᱜᱮ ᱢᱤᱫ ᱵᱟᱨ ᱠᱟᱛᱷᱟ ᱠᱚ ᱛᱚᱨᱠᱚ ᱵᱤᱛᱚᱨᱠᱚ ᱞᱮᱱᱟ᱾ ᱤᱱᱟᱹ ᱠᱟᱛᱮ ᱚᱱᱮ ᱵᱤᱥᱛᱤᱵᱟᱨ ᱦᱤᱞᱳᱜ, 28 ᱛᱟᱹᱨᱤᱠᱷ ᱦᱤᱞᱳᱜ ᱥᱮᱛᱟᱜ 8 ᱵᱟᱡᱮ, 9 ᱵᱟᱡᱮ ᱱᱤᱝᱠᱟ ᱴᱟᱭᱤᱢ ᱨᱮ ᱜᱟᱞᱢᱟᱨᱟᱣ ᱠᱚ ᱦᱚᱦᱚ ᱠᱮᱫᱼᱟ᱾ ᱟᱨ ᱜᱟᱞᱢᱟᱨᱟᱣ ᱨᱮ ᱪᱮᱫ ᱥᱤᱫᱽᱫᱷᱟᱱᱛᱚ ᱦᱩᱭᱱᱟ ᱵᱟᱰᱟᱭ? ᱡᱮ ᱠᱚ ᱢᱮᱛᱟᱭ ᱠᱟᱱᱟ, "ᱟᱢ ᱫᱚ ᱪᱮᱫᱟᱜ ᱱᱤᱝᱠᱟ ᱵᱷᱤᱰᱤᱭᱳᱢ ᱛᱮᱭᱟᱨᱟ, ᱟᱞᱚᱢ ᱛᱮᱭᱟᱨᱟ᱾" ᱟᱨ ᱱᱩᱭ ᱫᱚ ᱢᱤᱫ ᱨᱚᱠᱚᱢ ᱜᱮ ᱢᱮᱱᱮᱫ ᱠᱟᱱᱟᱭ ᱡᱮ, "ᱤᱧ ᱫᱚ ᱱᱤᱝᱠᱟᱱ ᱵᱷᱤᱰᱤᱭᱳᱧ ᱛᱮᱭᱟᱨᱟ, ᱟᱯᱮ ᱡᱟ ᱠᱚᱨᱟᱣ ᱨᱮᱱᱟᱜ ᱠᱚᱨᱟᱣ ᱛᱟᱯᱮ, ᱤᱧ ᱛᱷᱟᱱᱟ ᱯᱩᱞᱤᱥ ᱫᱷᱟᱹᱵᱤᱡ ᱤᱧ ᱪᱟᱞᱟᱜᱼᱟ᱾" ᱟᱫᱚ ᱥᱩᱯᱨᱤᱢ ᱠᱳᱨᱴ ᱟᱜ ᱚᱨᱰᱟᱨ ᱦᱚᱸᱜᱼᱚᱭ 3-4 ᱫᱤᱱ ᱞᱟᱦᱟ ᱨᱮᱜᱮ ᱢᱤᱫᱴᱮᱱ ᱚᱨᱰᱟᱨ ᱦᱮᱡ ᱟᱠᱟᱱᱟ, ᱟᱨ ᱡᱟᱦᱟᱸ ᱨᱮᱫᱚ ᱯᱩᱨᱟᱹᱯᱩᱨᱤ ᱢᱮᱱ ᱩᱛᱟᱹᱨᱮᱫ ᱠᱟᱱᱟᱭ ᱡᱮ ᱢᱤᱫ ᱦᱚᱲᱟᱜ ᱵᱟᱠ ᱥᱟᱫᱷᱤᱱᱚᱛᱟ ᱢᱮᱱᱟᱜᱼᱟ, ᱛᱚᱵᱮ ᱤᱱᱟᱹᱜ ᱫᱷᱟᱹᱵᱤᱡ ᱫᱚ ᱵᱟᱝ, ᱟᱢ ᱫᱚ ᱢᱤᱫ ᱦᱚᱲ ᱮᱜᱮᱨ ᱠᱟᱛᱮ ᱨᱤᱯᱞᱟᱭ ᱫᱟᱲᱮᱭᱟᱜᱼᱟᱢ᱾ ᱟᱢ ᱫᱚᱢ ᱨᱤᱯᱞᱟᱭᱟ ᱚᱱᱠᱟ ᱠᱟᱛᱮ ᱜᱮ ᱢᱚᱱ ᱢᱚᱱᱮᱛᱮ, ᱢᱚᱡᱽ ᱢᱚᱱᱮᱛᱮ ᱨᱤᱯᱞᱟᱭ ᱢᱮ᱾ ᱨᱚᱲ ᱨᱮᱱᱟᱜ ᱢᱤᱫᱴᱮᱱ ᱠᱟᱛᱷᱟ 10 ᱫᱷᱟᱨᱟ, 10 ᱥᱟᱭᱤᱰ ᱠᱷᱚᱱᱟᱜ ᱵᱚᱱ ᱢᱮᱱ ᱫᱟᱲᱮᱭᱟᱜᱼᱟ᱾ ᱢᱤᱫᱴᱮᱱ ᱠᱟᱛᱷᱟ ᱢᱮᱱ ᱡᱩᱫᱤ ᱵᱚᱱ, ᱢᱤᱫ ᱦᱚᱲ ᱡᱩᱫᱤ ᱢᱤᱫᱴᱮᱱ ᱠᱟᱛᱷᱟ ᱵᱚᱱ ᱵᱩᱡᱷᱟᱹᱣᱟᱭ ᱠᱟᱱᱟ ᱥᱮ ᱢᱤᱫ ᱦᱚᱲ ᱢᱤᱫᱴᱮᱱ ᱠᱟᱛᱷᱟ ᱵᱚᱱ ᱞᱟᱹᱭᱟᱭ ᱠᱟᱱᱟ, ᱚᱱᱟ ᱠᱟᱛᱷᱟ 10 ᱞᱮᱠᱟᱛᱮ ᱟᱵᱚ ᱵᱚᱱ ᱵᱩᱡᱷᱟᱹᱣ ᱫᱟᱲᱮᱭᱟᱜᱼᱟ, 10 ᱞᱮᱠᱟᱛᱮ ᱟᱵᱚ ᱵᱚᱱ ᱞᱟᱹᱭ ᱫᱟᱲᱮᱭᱟᱜᱼᱟ᱾ ᱛᱚᱵᱮ ᱮᱜᱮᱨ ᱞᱮᱠᱟᱛᱮ ᱪᱮᱫᱟᱜ ᱵᱚᱱ ᱢᱮᱛᱟᱭᱟ, ᱮᱜᱮᱨ ᱞᱮᱠᱟᱛᱮ ᱪᱮᱫᱟᱜ ᱵᱚᱱ ᱵᱩᱡᱷᱟᱹᱣᱮᱭᱟ, ᱥᱮ ᱵᱟᱝ? ᱛᱚ ᱵᱟᱠ ᱥᱟᱫᱷᱤᱱᱚᱛᱟ ᱫᱚ ᱤᱱᱟᱹᱜ ᱫᱷᱟᱹᱵᱤᱡ ᱮᱢ ᱟᱠᱟᱱᱟ, ᱟᱨ ᱢᱤᱫ ᱦᱚᱲ ᱢᱚᱡᱽ ᱢᱚᱱᱮᱛᱮ ᱨᱚᱲᱟᱭ ᱢᱮ᱾ ᱟᱫᱚ ᱩᱱᱤ ᱢᱮᱱᱮᱫ ᱠᱟᱱᱟ ᱛᱷᱟᱱᱟ ᱯᱩᱞᱤᱥ ᱟᱭ, ᱟᱨᱮ ᱛᱷᱟᱱᱟ ᱯᱩᱞᱤᱥ ᱢᱮ, ᱩᱱᱠᱩ ᱠᱚᱲᱟ ᱫᱚ ᱩᱱᱠᱩ ᱥᱮᱫ ᱜᱮᱠᱚ ᱥᱟᱯᱳᱨᱴ᱾ ᱟᱨ ᱵᱷᱤᱰᱤᱭᱳ ᱠᱚ ᱡᱟᱦᱟᱸ ᱠᱚᱱᱴᱮᱱᱴ ᱠᱚ ᱢᱮᱱᱟᱜ ᱛᱟᱢᱟ ᱥᱮ, ᱚᱱᱟ ᱧᱮᱞ ᱠᱟᱛᱮ ᱫᱚ ᱟᱢ ᱫᱚ ᱵᱟᱠᱚ ᱵᱟᱹᱜᱤᱭᱟᱢᱟ, ᱚᱠᱚᱭ ᱦᱚᱸ ᱵᱟᱠᱚ ᱵᱟᱹᱜᱤᱭᱟᱢᱟ, ᱴᱷᱤᱠ ᱜᱮᱭᱟ? ᱛᱚ ᱱᱤᱛ ᱫᱷᱟᱹᱵᱤᱡ ᱛᱮ ᱟᱢ ᱪᱮᱛᱟᱱ ᱨᱮ ᱟᱹᱰᱤ ᱜᱟᱱ ᱮᱠᱥᱮᱱ ᱦᱩᱭ ᱠᱚᱜᱼᱟ, ᱪᱮᱫᱟᱜ ᱥᱮ ᱥᱟᱱᱛᱟᱲ ᱠᱩᱲᱤ ᱠᱟᱱᱟᱢ, ᱡᱟᱦᱟᱸ ᱞᱮᱠᱟ ᱵᱷᱤᱰᱤᱭᱳ ᱠᱚᱢ ᱛᱮᱭᱟᱨᱮᱫ ᱠᱟᱱᱟ, ᱛᱚ ᱦᱚᱲ ᱵᱟᱠᱚ ᱵᱩᱡᱷᱟᱹᱣ ᱧᱟᱢ ᱫᱟᱲᱮᱭᱟᱛᱟᱢ ᱠᱟᱱᱟ᱾ ᱩᱱᱤ ᱫᱤᱠᱩ ᱨᱮᱱ ᱢᱤᱫᱴᱮᱡ ᱮᱰᱵᱷᱳᱠᱮᱴ ᱢᱮᱱᱟᱭ ᱜᱮᱭᱟ, ᱯᱮ ᱧᱮᱞ ᱠᱟᱜᱼᱟ ᱡᱟᱹᱱᱤᱡ ᱵᱷᱤᱰᱤᱭᱳ ᱠᱚᱨᱮ ᱥᱮ ᱯᱷᱮᱥᱵᱩᱠ ᱠᱚᱨᱮ ᱯᱮ ᱧᱮᱞ ᱠᱮᱫᱮᱭᱟ᱾ ᱛᱚ ᱩᱱᱤ ᱮᱰᱵᱷᱳᱠᱮᱴ ᱠᱤᱱᱛᱩ ᱯᱩᱨᱟᱹᱯᱩᱨᱤ ᱞᱟᱜᱟᱣ ᱩᱛᱟᱹᱨ ᱠᱟᱱᱟ, ᱚᱠᱚᱭ ᱪᱮᱫ ᱞᱮᱠᱟᱱ ᱠᱚᱱᱴᱮᱱᱴ ᱮ ᱛᱮᱭᱟᱨ ᱮᱫᱟ, ᱥᱚᱢᱟᱡᱽ ᱨᱮ ᱤᱢᱯᱮᱠᱴ ᱯᱟᱲᱟᱜ ᱠᱟᱱ ᱠᱷᱟᱡ ᱚᱱᱠᱟᱱ ᱠᱚ ᱵᱷᱤᱰᱤᱭᱳ ᱛᱟᱞᱟᱛᱮ ᱥᱮ ᱯᱷᱳᱴᱳ ᱛᱟᱞᱟᱛᱮ, ᱩᱱᱠᱩ ᱠᱤᱱᱛᱩ ᱥᱤᱫᱷᱟᱹ ᱠᱤᱱᱛᱩ ᱦᱟᱭ ᱠᱳᱨᱴ ᱨᱮ ᱠᱮᱥ ᱠᱚ ᱠᱟᱱᱟ᱾ ᱟᱨ ᱦᱟᱭ ᱠᱳᱨᱴ ᱨᱮ ᱵᱟᱹᱵᱩ ᱟᱢ ᱠᱚ ᱠᱮᱥ ᱟᱢ ᱠᱷᱟᱡ, ᱢᱟᱱᱮ ᱜᱟᱹᱲᱤᱭᱟᱹ ᱨᱤᱸᱜᱟᱹ ᱩᱛᱟᱹᱨᱚᱜ ᱛᱟᱢᱟ᱾ ᱢᱤᱫᱴᱮᱱ ᱩᱠᱤᱞ ᱢᱟᱱᱮ 10 ᱢᱤᱱᱤᱴ ᱮ ᱜᱟᱞᱢᱟᱨᱟᱣ ᱟᱢᱟ, 10,000 ᱴᱟᱠᱟ ᱦᱟᱛᱟᱣᱟ᱾ ᱯᱚᱨᱮ ᱠᱮᱥ ᱨᱮᱱᱟᱜ ᱪᱮᱫ ᱥᱚᱢᱟᱫᱷᱟᱱ ᱦᱩᱭᱩᱜᱼᱟ ᱵᱟᱝ ᱦᱩᱭᱩᱜᱼᱟ, ᱚᱱᱟ ᱫᱚ ᱯᱚᱨᱮ ᱨᱮᱱᱟᱜ ᱠᱟᱛᱷᱟ ᱠᱟᱱᱟ᱾ ᱦᱟᱭ ᱠᱳᱨᱴ ᱨᱮ ᱠᱮᱥ ᱦᱩᱭ ᱞᱮᱱᱠᱷᱟᱱ ᱫᱚ ᱟᱹᱰᱤ ᱢᱩᱥᱠᱤᱞ᱾ ᱟᱫᱚ ᱦᱚᱸᱜᱼᱚ ᱱᱚᱣᱟ ᱠᱚ ᱡᱤᱱᱤᱥᱴᱟ ᱫᱚ ᱦᱟᱸᱜ ᱯᱟᱜᱽᱞᱤ ᱠᱩᱲᱤ ᱠᱚ ᱵᱩᱡᱷᱟᱹᱣ ᱦᱚᱪᱚ ᱨᱮᱭᱟᱜ ᱠᱚ ᱪᱮᱥᱴᱟ ᱞᱮᱜᱼᱟ ᱡᱮ ᱪᱮᱫᱟᱜ ᱱᱚᱝᱠᱟ ᱵᱷᱤᱰᱤᱭᱳᱢ ᱛᱮᱭᱟᱨᱟ, ᱩᱱᱤ ᱱᱚᱝᱠᱟ ᱵᱷᱤᱰᱤᱭᱳᱭ ᱛᱮᱭᱟᱨᱟ᱾ ᱢᱟᱹᱡᱷᱤ ᱵᱟᱵᱟ ᱛᱟᱠᱚ ᱚᱠᱚᱭ ᱦᱚᱸ ᱚᱠᱚᱭ ᱠᱚᱣᱟᱜ ᱠᱟᱛᱷᱟ ᱜᱮ ᱪᱮᱫ ᱦᱚᱸ ᱵᱟᱭ ᱵᱩᱡᱷᱟᱹᱣ ᱞᱮᱜᱼᱟ᱾ ᱞᱟᱥᱴᱮ ᱟᱹᱛᱩ ᱨᱮᱱ ᱦᱚᱲ ᱠᱚ ᱱᱚᱝᱠᱟ ᱠᱚ ᱥᱤᱫᱽᱫᱷᱟᱱᱛᱚ ᱠᱮᱜᱼᱟ ᱡᱮ ᱡᱩᱫᱤ ᱵᱟᱦᱨᱮ ᱠᱷᱚᱱ ᱡᱟᱦᱟᱸᱭ ᱠᱚ ᱦᱮᱡ ᱠᱟᱛᱮ ᱠᱚ ᱥᱟᱵ ᱢᱮᱭᱟ ᱥᱮ ᱡᱟᱦᱟᱸ ᱞᱮᱠᱟ ᱜᱮ ᱡᱟᱦᱟᱸ ᱠᱟᱨᱵᱟᱨᱤ ᱨᱮᱠᱚ ᱟᱢ ᱠᱚ ᱥᱟᱵ ᱢᱮᱭᱟ, ᱟᱹᱛᱩ ᱨᱮᱱ ᱦᱚᱲ ᱫᱚ ᱪᱮᱫ ᱞᱮᱠᱟ ᱛᱮᱦᱚᱸ ᱵᱟᱠᱚ ᱜᱚᱲᱚ ᱟᱢᱟ᱾ ᱛᱚ ᱡᱟᱭᱦᱳᱠ, ᱱᱚᱣᱟ ᱠᱚ ᱠᱟᱛᱷᱟ ᱫᱚ ᱤᱧ ᱢᱮᱱ ᱠᱮᱜᱼᱟᱹᱧ᱾ ᱟᱫᱚ ᱡᱟᱦᱟᱸᱭ ᱥᱚᱸᱜᱮ ᱱᱚᱣᱟ ᱞᱟᱯᱷᱲᱟ ᱞᱟᱜᱟᱣ ᱞᱮᱱ, ᱚᱱᱟ ᱠᱟᱞᱤᱛᱚᱞᱟ ᱟᱹᱛᱩ ᱨᱮᱱ ᱠᱚᱲᱟ ᱠᱟᱱ ᱜᱮᱭᱟ ᱩᱱᱤ ᱫᱚ, ᱛᱚ ᱩᱱᱤ ᱥᱚᱸᱜᱮ ᱜᱮ ᱯᱷᱳᱱ ᱛᱮᱵᱚᱱ ᱨᱚᱯᱚᱲ ᱠᱟᱜ ᱞᱮᱜᱮ ᱡᱮ ᱪᱮᱫ ᱞᱮᱠᱟ ᱛᱮᱠᱤᱱ ᱮᱦᱚᱵ ᱞᱮᱜᱼᱟ ᱟᱨ ᱪᱮᱫ ᱨᱮ ᱜᱟᱞᱢᱟᱨᱟᱣ, ᱢᱟᱱᱮ ᱪᱮᱫ ᱞᱮᱠᱟᱱ ᱠᱚ ᱜᱟᱞᱢᱟᱨᱟᱣ ᱠᱟᱜᱼᱟ, ᱪᱮᱫ ᱠᱚ ᱜᱟᱞᱢᱟᱨᱟᱣ ᱠᱮᱜᱼᱟ᱾ ᱤᱧ ᱢᱟ ᱱᱟᱦᱚᱭ ᱤᱧ ᱢᱮᱱ ᱠᱮᱫ ᱤᱧᱟᱹᱜ ᱢᱚᱪᱟᱛᱮ, ᱟᱫᱚ ᱩᱱᱤ ᱴᱷᱮᱡ ᱜᱮᱵᱚᱱ ᱟᱸᱡᱚᱢ ᱞᱮᱠᱷᱟᱱ ᱵᱮᱥ ᱵᱷᱟᱜᱮᱜᱼᱟ᱾ ᱛᱚ ᱪᱚᱞᱚ ᱩᱱᱤ ᱥᱚᱸᱜᱮ ᱵᱚᱱ ᱜᱟᱞᱢᱟᱨᱟᱣ ᱠᱟᱜ ᱞᱮᱜᱮ᱾ ᱦᱮᱸ, ᱦᱮᱞᱳ᱾ ᱦᱮᱸ᱾ ᱚ, ᱤᱧ ᱫᱚ ᱫᱤᱯᱚᱠ ᱦᱟᱸᱥᱫᱟᱧ ᱨᱚᱲᱮᱫ ᱛᱟᱦᱮᱱᱟ᱾ ᱦᱮᱸ, ᱢᱟ ᱞᱟᱹᱭ ᱢᱮ᱾ ᱚ, ᱵᱩᱡᱷᱟᱹᱣ ᱞᱤᱫᱤᱧ ᱜᱮᱭᱟᱢ ᱚᱠᱚᱭᱤᱧ ᱨᱚᱲ ᱮᱫᱟ? ᱦᱮᱸ, ᱵᱩᱡᱷᱟᱹᱣ ᱫᱚᱧ ᱵᱩᱡᱷᱟᱹᱣ ᱠᱮᱫ ᱢᱮᱜᱮᱭᱟ᱾ ᱟᱪᱪᱷᱟ, ᱟᱪᱪᱷᱟ᱾ ᱛᱚ ᱡᱟᱭᱦᱳᱠ, ᱤᱧ ᱫᱚ ᱯᱷᱳᱱ ᱟᱹᱫᱤᱧ ᱛᱟᱦᱮᱱᱟ ᱟᱠᱚ 27 ᱛᱟᱹᱨᱤᱠᱷ ᱦᱤᱞᱳᱜ ᱧᱤᱫᱟᱹ ᱨᱮᱦᱚᱸ, ᱟᱨ 28 ᱛᱟᱹᱨᱤᱠᱷ ᱥᱮᱛᱟᱜ ᱵᱮᱞᱟ ᱨᱮᱠᱚ ᱯᱷᱳᱱ ᱟᱹᱫᱤᱧ ᱛᱟᱦᱮᱱᱟ, ᱟᱯᱮ ᱟᱹᱛᱩ ᱨᱮᱱ ᱜᱮ᱾ ᱟᱫᱚ ᱠᱚ ᱞᱟᱹᱭ ᱟᱹᱫᱤᱧ ᱛᱟᱦᱮᱱᱟ ᱡᱮ ᱱᱤᱝᱠᱟ ᱱᱤᱝᱠᱟ ᱜᱟᱞᱢᱟᱨᱟᱣ ᱢᱤᱫᱴᱮᱡ ᱞᱮ ᱦᱚᱦᱚ ᱟᱠᱟᱫᱟ, ᱟᱨ ᱯᱟᱜᱽᱞᱤ ᱠᱩᱲᱤ ᱢᱟ ᱦᱚᱸᱜᱼᱚ ᱱᱚᱝᱠᱟᱭ ᱨᱚᱲ ᱠᱟᱜ ᱥᱮ ᱨᱚᱲᱮᱫ ᱠᱟᱱᱟ ᱥᱮ ᱵᱷᱤᱰᱤᱭᱳ ᱠᱚᱭ ᱛᱮᱭᱟᱨᱮᱫ ᱠᱟᱱ, ᱱᱚᱣᱟ ᱤᱫᱤ ᱠᱟᱛᱮᱫ ᱜᱮ ᱟᱹᱛᱩ ᱴᱚᱞᱟ ᱨᱮᱱ ᱠᱚᱲᱟ ᱠᱚ ᱜᱟᱞᱢᱟᱨᱟᱣ ᱠᱚ ᱫᱚᱦᱚ ᱟᱠᱟᱫᱼᱟ᱾ ᱟᱫᱚᱧ ᱢᱮᱛᱟᱜ ᱠᱚᱣᱟ ᱡᱮ ᱤᱧ ᱢᱟ ᱵᱮᱥᱛᱚ ᱧᱚᱜ ᱜᱮ ᱢᱤᱱᱟᱹᱧᱟ᱾ ᱟᱫᱚ ᱚᱱᱟ ᱠᱚ ᱢᱮᱱ ᱠᱟᱛᱮ ᱡᱟᱭᱦᱳᱠ ᱤᱧ ᱵᱟᱹᱧ ᱪᱟᱞᱟᱣ ᱞᱮᱱᱟ᱾ ᱟᱨ ᱥᱟᱹᱨᱤ ᱜᱮ ᱵᱮᱥᱛᱚ ᱜᱮ, ᱠᱞᱟᱥ 9 ᱨᱮᱱᱟᱜ ᱨᱮᱡᱤᱥᱴᱨᱮᱥᱚᱱ ᱠᱚ ᱪᱟᱞᱟᱜ ᱠᱟᱱᱟ ᱛᱚ, ᱚᱱᱟᱛᱮ᱾ ᱟᱫᱚ ᱛᱟᱨᱯᱚᱨᱮ ᱠᱟᱛᱷᱟ ᱫᱚ ᱦᱩᱭᱩᱜ ᱠᱟᱱᱟ, ᱵᱷᱤᱰᱤᱭᱳ ᱠᱚᱢᱟ ᱧᱮᱞ ᱵᱟᱲᱟ ᱟᱠᱟᱫ ᱜᱮ, ᱡᱚᱛᱚ ᱦᱚᱲ ᱜᱮᱵᱚᱱ ᱧᱮᱞ ᱠᱟᱫᱟ ᱵᱷᱤᱰᱤᱭᱳ ᱠᱚᱫᱚ᱾ ᱟᱫᱚ ᱜᱟᱞᱢᱟᱨᱟᱣ ᱫᱚ ᱡᱟᱦᱟᱸ ᱵᱤᱥᱚᱭ ᱛᱮ ᱠᱟᱱᱟ ᱜᱟᱞᱢᱟᱨᱟᱣ, ᱚᱱᱟ ᱢᱟ ᱫᱤᱥᱚᱢ ᱦᱚᱲᱟᱜ ᱢᱟ ᱠᱩᱠᱞᱤ ᱚᱱᱟ ᱠᱚ ᱠᱟᱱ, ᱡᱮ ᱤᱧ ᱦᱚᱸ ᱵᱷᱤᱰᱤᱭᱳ ᱠᱚᱨᱮ ᱱᱚᱣᱟ ᱜᱤᱧ ᱢᱮᱱ ᱠᱟᱜᱼᱟ ᱡᱮ ᱟᱡ ᱵᱚᱫᱱᱟᱢᱚᱜ ᱠᱟᱱᱟᱭ, ᱟᱡ ᱮ ᱨᱚᱲ ᱮᱫᱟ, ᱴᱷᱤᱠ ᱜᱮᱭᱟ, ᱟᱪᱪᱷᱟ᱾ ᱛᱚ ᱟᱹᱛᱩ ᱴᱚᱞᱟ ᱨᱮᱱ ᱦᱚᱲ ᱠᱚᱦᱚᱸ ᱛᱚ ᱵᱷᱤᱰᱤᱭᱳ ᱨᱮ ᱟᱹᱜᱩᱭᱮᱫ ᱠᱚᱣᱟ, ᱛᱚ ᱩᱱᱠᱩᱣᱟᱜ ᱛᱚ ᱢᱟᱱ ᱤᱡᱽᱡᱚᱛ ᱵᱚᱞᱮ ᱛᱚ ᱠᱟᱛᱷᱟ ᱢᱮᱱᱟᱜᱼᱟ, ᱥᱮ ᱩᱱᱠᱩ ᱟᱹᱛᱩ ᱨᱮᱱ ᱦᱚᱲ ᱦᱚᱸ ᱪᱮᱫᱟᱜ ᱚᱱᱠᱟ ᱫᱚ ᱯᱟᱨᱢᱤᱥᱚᱱ ᱠᱚ ᱮᱢᱟ ᱠᱚ ᱠᱟᱱᱟ ᱚᱲᱟᱜ ᱨᱮᱱ ᱦᱚᱲ ᱠᱚᱫᱚ, ᱢᱟ ᱩᱱᱤ ᱥᱟᱞᱟᱜ ᱵᱷᱤᱰᱤᱭᱳ ᱵᱮᱱᱟᱣ ᱯᱮ᱾ ᱟᱨ ᱩᱱᱤ ᱡᱩᱫᱤ ᱵᱮᱥ ᱢᱤᱫᱴᱮᱱ ᱢᱳᱴᱤᱵᱷᱮᱥᱚᱱᱟᱞ ᱵᱷᱤᱰᱤᱭᱳᱭ ᱛᱮᱭᱟᱨ ᱠᱮᱭᱟᱭ, ᱥᱚᱢᱟᱡᱽ ᱥᱩᱥᱟᱹᱨ ᱵᱷᱤᱰᱤᱭᱳᱭ ᱛᱮᱭᱟᱨ ᱠᱮᱭᱟᱭ, ᱢᱟ ᱡᱚᱛᱚ ᱦᱚᱲ ᱛᱮᱵᱚᱱ ᱜᱚᱲᱚᱣᱟᱭᱟ᱾ ᱠᱤᱱᱛᱩ ᱚᱱᱠᱟᱱ ᱵᱷᱤᱰᱤᱭᱳ ᱨᱮ ᱟᱹᱛᱩ ᱨᱮᱱ ᱦᱚᱲ ᱦᱚᱸᱠᱚ ᱜᱚᱲᱚ ᱠᱟᱱᱟ, ᱥᱮ ᱚᱱᱟ ᱟᱹᱛᱩ ᱨᱮ ᱦᱚᱲ ᱠᱩᱠᱞᱤ ᱨᱟᱠᱟᱵ ᱞᱮᱱᱟ ᱞᱟᱦᱟ ᱨᱮᱦᱚᱸ ᱡᱮ ᱩᱱᱤ ᱢᱟ ᱟᱪᱪᱷᱟ ᱵᱟᱦᱨᱮ ᱨᱮᱭ ᱛᱟᱦᱮᱱ ᱠᱟᱱ ᱛᱟᱦᱮᱸᱫ, ᱡᱟᱦᱟᱸᱭ ᱵᱟᱠᱚ ᱰᱟᱱᱴᱟᱣ ᱫᱟᱲᱮᱭᱟᱭ ᱠᱟᱱᱟ, ᱟᱫᱚ ᱟᱹᱛᱩ ᱨᱮ ᱦᱮᱡ ᱞᱮᱱᱠᱷᱟᱱ ᱫᱚᱠᱚ ᱰᱟᱱᱴᱟᱣ ᱫᱟᱲᱮᱭᱟᱭ ᱜᱮᱭᱟ ᱡᱟᱹᱱᱤᱡ᱾ ᱟᱫᱚ ᱟᱹᱛᱩ ᱨᱮ ᱦᱮᱡ ᱠᱟᱛᱮ ᱢᱟ ᱵᱷᱤᱰᱤᱭᱳ ᱟᱨᱦᱚᱸ ᱡᱟᱹᱥᱛᱤ ᱵᱮᱱᱟᱣ ᱮᱦᱚᱵ ᱠᱮᱫ᱾ ᱦᱮᱸ᱾ ᱛᱚ ᱡᱟᱭᱦᱳᱠ, ᱯᱨᱚᱛᱤᱴᱟ ᱡᱤᱱᱤᱥ ᱨᱮᱭᱟᱜ ᱜᱮ ᱠᱚ ᱢᱮᱱᱟ, ᱢᱤᱫ ᱡᱚᱠᱷᱚᱡ ᱮᱢ ᱵᱷᱟᱭᱨᱟᱞ ᱞᱮᱱᱠᱷᱟᱡ, ᱚᱱᱟ ᱵᱷᱟᱭᱨᱟᱞ ᱫᱚ ᱡᱟᱹᱥᱛᱤ ᱫᱤᱱ ᱫᱚ ᱵᱟᱢ ᱵᱷᱟᱭᱨᱟᱞ ᱛᱟᱦᱮᱸ ᱫᱟᱲᱮᱭᱟᱜᱼᱟ᱾ ᱵᱟᱝ᱾ ᱛᱮᱦᱮᱧ 1 ᱞᱟᱠᱷ ᱢᱤᱞᱤᱭᱚᱱ ᱛᱮ ᱵᱷᱤᱭᱩᱥ ᱦᱚᱲ ᱡᱩᱫᱤ ᱠᱚ ᱧᱮᱞᱮᱫ ᱢᱮᱭᱟ, ᱜᱟᱯᱟ ᱢᱮᱭᱟᱝ ᱛᱮ 1000, 1500 ᱪᱮᱛᱟᱱ ᱫᱚ ᱦᱚᱲ ᱫᱚ ᱵᱟᱠᱚ ᱧᱮᱞ ᱢᱮᱭᱟ᱾ ᱟᱨ ᱚᱱᱟᱜᱮ ᱩᱱᱤ ᱥᱟᱞᱟᱜ ᱱᱟᱦᱟᱜ ᱱᱤᱛᱚᱜ ᱦᱩᱭ ᱠᱟᱱᱟ᱾ ᱛᱚ ᱡᱟᱭᱦᱳᱠ, ᱱᱤᱛ ᱫᱚ ᱵᱚᱞᱛᱮ ᱜᱮᱞᱮ ᱩᱱᱤᱭᱟᱜ ᱚᱱᱟ ᱤᱭᱟᱹ ᱛᱮᱫ ᱪᱟᱵᱟ ᱞᱮᱱ ᱛᱟᱠᱚᱣᱟ, ᱪᱟᱵᱟ ᱞᱮᱱ ᱛᱟᱭᱟ ᱟᱨᱠᱤ, ᱡᱟᱦᱟᱸ ᱚᱱᱟ ᱴᱨᱮᱱᱰ ᱨᱮ ᱦᱮᱡ ᱧᱚᱜ ᱞᱮᱱᱟ, ᱡᱚᱛᱚ ᱦᱚᱲ ᱠᱚ ᱩᱱᱤ ᱠᱚ ᱵᱟᱰᱟᱭ ᱧᱚᱜ ᱞᱮᱫᱮᱭᱟ᱾ ᱟᱫᱚ ᱱᱤᱛ ᱠᱚ ᱦᱤᱲᱤᱧ ᱤᱫᱤ ᱠᱟᱱ ᱛᱟᱦᱮᱱᱟ ᱵᱟᱹᱭ ᱵᱟᱹᱭ ᱛᱮ, ᱪᱮᱫᱟᱜ ᱥᱮ ᱵᱷᱤᱰᱤᱭᱳ ᱠᱚᱨᱮ ᱜᱮ ᱡᱟᱦᱟᱸ ᱫᱚ ᱵᱩᱡᱷᱟᱹᱜ ᱠᱟᱱ ᱛᱟᱦᱮᱱᱟ, ᱵᱷᱤᱰᱤᱭᱳ ᱠᱚᱨᱮ ᱵᱷᱤᱭᱩᱡᱽ ᱵᱟᱝ ᱦᱤᱡᱩᱜ ᱠᱟᱱ ᱛᱟᱦᱮᱸ ᱛᱟᱦᱮᱱᱚᱜᱼᱟ᱾ ᱦᱚᱲ ᱠᱚ ᱟᱥᱠᱮᱛ ᱪᱟᱵᱟ ᱞᱮᱱᱟ, ᱮᱜᱮᱨ ᱛᱷᱟᱠᱟᱣ ᱪᱟᱵᱟ ᱞᱮᱱᱟ᱾ ᱟᱫᱚ ᱡᱟᱭᱦᱳᱠ, ᱟᱢ ᱥᱟᱞᱟᱜ ᱵᱚᱞᱮ ᱱᱟᱠᱤ ᱚᱱᱟ ᱡᱷᱟᱜᱽᱲᱟ ᱨᱟᱠᱟᱵ ᱠᱟᱛᱮ ᱜᱮ ᱵᱚᱞᱮ ᱚᱱᱟ ᱫᱚᱨᱵᱟᱨ ᱫᱚ ᱨᱟᱠᱟᱵ ᱞᱮᱱᱟ ᱥᱮ ᱦᱩᱭ ᱞᱮᱱᱟ᱾ ᱦᱮᱸ᱾ ᱛᱚ ᱚᱱᱟ ᱫᱚ ᱛᱤᱥ ᱠᱚᱛᱮ ᱟᱨ ᱪᱮᱫ ᱞᱮᱠᱟ, ᱪᱮᱫ ᱠᱚ ᱱᱤᱭᱮᱛᱮ ᱟᱨ ᱯᱮ ᱤᱭᱟᱹᱭᱮᱱᱟ ᱟᱨᱠᱤ, ᱠᱟᱛᱷᱟ ᱠᱮᱫᱟ? ᱠᱟᱛᱷᱟ ᱠᱟᱛᱮ ᱫᱚ ᱦᱩᱭᱩᱜ ᱠᱟᱱᱟ ᱡᱮ ᱟᱪᱪᱷᱟ, ᱟᱢᱟᱜ ᱧᱩᱛᱩᱢ ᱩᱯᱨᱩᱢ ᱱᱟᱥᱮᱭᱟᱜ ᱞᱟᱹᱭ ᱞᱟᱦᱟ ᱧᱚᱜ ᱛᱟᱢ᱾ ᱚ, ᱤᱧᱟᱹᱜ ᱧᱩᱛᱩᱢ ᱥᱤᱢᱚᱱ ᱠᱤᱥᱠᱩ᱾ ᱟᱪᱪᱷᱟ, ᱟᱪᱪᱷᱟ, ᱦᱮᱸ, ᱢᱟ᱾ ᱚᱱᱟ ᱟᱹᱛᱩ ᱨᱮᱱ ᱠᱟᱱ ᱜᱮᱭᱟᱢ, ᱠᱟᱞᱤᱛᱚᱞᱟ ᱟᱹᱛᱩ ᱨᱮᱱ ᱜᱮ, ᱦᱮᱸ? ᱴᱷᱤᱠ ᱜᱮᱭᱟ᱾ ᱟᱪᱪᱷᱟ, ᱢᱟ ᱞᱟᱹᱭ ᱛᱟᱞᱟᱝ ᱢᱮ ᱡᱮ ᱪᱮᱫ ᱞᱮᱠᱟᱛᱮ ᱟᱨᱠᱤ ᱡᱷᱟᱜᱽᱲᱟ ᱫᱚ ᱥᱤᱨᱡᱟᱹᱣ ᱮᱱᱟ ᱟᱨ ᱢᱟᱱᱮ ᱪᱮᱫ ᱯᱮ ᱜᱟᱞᱢᱟᱨᱟᱣ ᱩᱨᱤᱡ ᱠᱮᱫᱟ ᱡᱮ ᱤᱱᱟᱹ ᱛᱟᱭᱚᱢ ᱵᱷᱤᱰᱤᱭᱳ ᱠᱚᱭ ᱛᱮᱭᱟᱨᱟ ᱥᱮ ᱵᱟᱭ ᱛᱮᱭᱟᱨᱟ, ᱥᱮ ᱤᱱᱟᱹᱜ ᱫᱷᱟᱹᱵᱤᱡ ᱨᱮᱱᱟᱜ ᱯᱟᱨᱢᱤᱥᱚᱱ ᱥᱮ ᱤᱱᱟᱹᱜ ᱫᱷᱟᱹᱵᱤᱡ ᱡᱟᱦᱟᱸᱭ ᱵᱷᱤᱰᱤᱭᱳ ᱨᱮ ᱨᱚᱲ ᱫᱟᱲᱮᱭᱟᱜ ᱠᱟᱱ, ᱟᱯᱮ ᱟᱹᱛᱩ ᱨᱮᱱ ᱠᱟᱱᱟᱭ ᱡᱮᱦᱮᱛᱩ, ᱛᱟᱦᱞᱮ ᱟᱯᱮ ᱯᱮ ᱢᱮᱱ ᱫᱟᱲᱮᱭᱟᱜᱼᱟ ᱩᱱᱤ ᱵᱟᱨᱮᱛᱮ, ᱩᱱᱤᱭᱟᱜ ᱯᱟᱥᱴ ᱤᱫᱤ ᱠᱟᱛᱮ ᱦᱚᱸᱯᱮ ᱢᱮᱱ ᱫᱟᱲᱮᱭᱟᱜᱼᱟ ᱡᱮ ᱪᱤᱠᱟᱛᱮ ᱩᱱᱤ ᱤᱱᱟᱹᱜ ᱥᱟᱦᱚᱥ ᱥᱮ ᱤᱱᱟᱹᱜ ᱠᱷᱚᱢᱚᱛᱟ ᱫᱮᱠᱷᱟᱣ ᱠᱟᱛᱮ ᱵᱷᱤᱰᱤᱭᱳ ᱨᱮ ᱛᱮᱦᱮᱧ ᱮ ᱨᱚᱲ ᱫᱟᱲᱮᱭᱟᱜ ᱠᱟᱱᱟ᱾ ᱠᱟᱛᱷᱟ ᱫᱚ ᱦᱩᱭᱩᱜ ᱠᱟᱱᱟ ᱡᱮ ᱱᱚᱝᱠᱟ, ᱢᱟᱱᱮ ᱵᱷᱤᱰᱤᱭᱳ ᱠᱚ ᱛᱚ, ᱵᱷᱤᱰᱤᱭᱳ ᱢᱟ ᱡᱚᱛᱚ ᱦᱚᱲ ᱜᱮ ᱧᱮᱞ ᱢᱟ ᱦᱩᱭᱩᱜ ᱠᱟᱱ ᱜᱮ᱾ ᱟᱫᱚ ᱯᱷᱮᱥᱵᱩᱠ ᱮᱢ ᱳᱭ ᱚᱴᱟᱠ ᱞᱮᱠᱷᱟᱡ ᱩᱱᱤᱭᱟᱜ ᱜᱮ ᱦᱤᱡᱩᱜ ᱠᱟᱱᱟ᱾ ᱟᱫᱚ ᱤᱧ ᱫᱚ ᱢᱟᱱᱮ ᱩᱱᱤ ᱫᱚ ᱜᱷᱚᱴᱚᱱᱟ ᱫᱚ ᱤᱧ ᱫᱚᱧ ᱢᱮᱛᱟᱫᱮ ᱛᱟᱦᱮᱱᱟ ᱟᱹᱭᱩᱵ ᱵᱮᱞᱟ᱾ ᱢᱟᱱᱮ ᱠᱚᱲᱟ ᱠᱚ ᱦᱟᱱᱛᱮ ᱠᱷᱚᱱ ᱞᱮ ᱦᱤᱡᱩᱜ ᱠᱟᱱ ᱛᱟᱦᱮᱸ, ᱢᱟᱱᱮ ᱚᱱᱟ ᱫᱚ ᱛᱤᱥ ᱦᱤᱞᱳᱜ ᱨᱮᱭᱟᱜ ᱜᱷᱚᱴᱚᱱᱟ ᱠᱟᱱᱟ? ᱛᱤᱱᱟᱹᱜ ᱫᱤᱱ ᱧᱚᱜ ᱨᱮᱭᱟᱜ ᱟᱨᱠᱤ? ᱟᱫᱚ ᱢᱟᱦᱫᱮᱨ ᱦᱤᱞᱳᱜ᱾ ᱟᱪᱪᱷᱟ, ᱟᱪᱪᱷᱟ᱾ ᱢᱟᱦᱫᱮᱨ ᱟᱹᱭᱩᱵ ᱵᱮᱞᱟ᱾ ᱟᱫᱚ ᱤᱧ ᱫᱚ ᱢᱟᱱᱮ ᱨᱟᱸᱜᱟᱣ ᱛᱮᱜᱤᱧ ᱢᱮᱛᱟᱣ ᱫᱮᱭᱟ ᱡᱮ ᱟᱢ ᱵᱷᱤᱰᱤᱭᱳᱢ ᱵᱮᱱᱟᱣ ᱮᱫᱟ, ᱵᱷᱟᱞᱚ ᱠᱟᱛᱷᱟ ᱠᱟᱱᱟ᱾ ᱟᱢ ᱵᱷᱤᱰᱤᱭᱳ ᱵᱮᱱᱟᱣ ᱢᱮ, ᱟᱢᱟᱜ ᱚᱥᱩᱵᱤᱫᱷᱟ ᱵᱟᱹᱱᱩᱜᱼᱟ ᱛᱚ ᱟᱞᱮᱭᱟᱜ᱾ ᱵᱷᱤᱰᱤᱭᱳ ᱵᱮᱱᱟᱣ ᱫᱚ ᱦᱩᱭᱩᱜ ᱠᱟᱱᱟ ᱵᱟᱹᱲᱤᱡ ᱵᱟᱹᱲᱤᱡ ᱡᱮ ᱟᱢ ᱡᱮ ᱱᱚᱜᱼᱚᱭ ᱵᱷᱟᱥᱟ ᱡᱮᱢ ᱨᱚᱲᱮᱫ ᱠᱟᱱ, ᱠᱚᱲᱟ ᱜᱤᱫᱽᱨᱟᱹ ᱠᱚ ᱥᱮ ᱱᱚᱝᱠᱟᱱ ᱵᱷᱟᱥᱟ ᱫᱚ ᱥᱮ ᱠᱚᱢ ᱠᱚ ᱨᱚᱲ ᱮᱫᱟ᱾ ᱟᱢ ᱡᱮᱢ ᱨᱚᱲ ᱮᱫᱟ᱾ ᱛᱚ ᱟᱢᱮᱢ ᱨᱚᱲ ᱮᱫᱟ, ᱛᱟᱨ ᱢᱚᱫᱽᱫᱷᱮ ᱦᱩᱭᱩᱜ ᱠᱟᱱᱟ ᱟᱛᱳ ᱨᱮᱱ ᱡᱮ ᱢᱮᱱᱟᱜ ᱠᱚ ᱵᱟᱹᱦᱩ ᱵᱤᱴᱤ ᱢᱟᱹᱭ ᱛᱟᱠᱚ, ᱩᱱᱠᱩᱢ ᱥᱮᱞᱮᱫᱮᱫ ᱠᱚᱣᱟ᱾ ᱵᱷᱤᱰᱤᱭᱳ ᱟᱢ ᱢᱚᱛᱚ ᱵᱮᱱᱟᱣ ᱢᱮᱥᱮ, ᱠᱳᱱᱳ ᱚᱥᱩᱵᱤᱫᱷᱟ ᱵᱟᱹᱱᱩᱜᱼᱟ, ᱠᱤᱱᱛᱩ ᱵᱟᱡᱮ ᱵᱟᱡᱮ ᱪᱮᱫᱟᱜ ᱟᱢ ᱵᱷᱟᱥᱟᱢ ᱵᱟᱹᱲᱤᱡ ᱛᱟᱢᱟ? ᱟᱢᱟᱜ ᱠᱟᱨᱚᱱ ᱛᱮ ᱟᱞᱮ ᱟᱹᱛᱩ ᱨᱮᱱᱟᱜ ᱧᱩᱛᱩᱢ ᱵᱟᱹᱲᱤᱡᱚᱜ ᱠᱟᱱᱟ᱾ ᱟᱢ ᱢᱚᱛᱚᱢ ᱵᱟᱹᱲᱤᱡᱚᱜᱼᱟ, ᱥᱮ ᱵᱟᱝ ᱟᱞᱟᱫᱟ ᱠᱟᱱᱟ᱾ ᱠᱤᱱᱛᱩ ᱟᱹᱛᱩ ᱨᱮᱱᱟᱜ ᱧᱩᱛᱩᱢ ᱡᱮᱢ ᱵᱟᱹᱲᱤᱡᱮᱫ ᱠᱟᱱ, ᱯᱚᱨᱚᱵᱚᱨᱛᱤ ᱠᱟᱞ ᱨᱮ ᱟᱞᱮ ᱦᱚᱸ ᱵᱟᱹᱦᱩ ᱵᱤᱴᱤ ᱜᱤᱫᱽᱨᱟᱹ ᱠᱚ ᱢᱮᱱᱟᱜ ᱠᱚᱣᱟ, ᱩᱱᱠᱩ ᱦᱚᱸ ᱯᱚᱨᱮᱛᱮ ᱡᱮ ᱞᱟᱹᱭ ᱞᱮᱱᱠᱷᱟᱱ ᱠᱚ ᱯᱟᱜᱽᱞᱤ ᱠᱩᱲᱤ ᱫᱚᱠᱚ ᱨᱮᱱ ᱟᱹᱛᱩ ᱨᱮᱱ ᱠᱟᱱᱟᱞᱮ, ᱛᱚ ᱪᱤᱠᱟᱛᱮ ᱟᱞᱮ ᱫᱚᱠᱚ ᱮᱢᱟ ᱞᱮᱭᱟ ᱵᱟᱹᱦᱩ ᱥᱮ ᱠᱩᱲᱤ ᱠᱚ ᱟᱛᱟᱝ ᱠᱚᱣᱟ? ᱚᱱᱟ ᱯᱚᱨᱚᱵᱚᱨᱛᱤ ᱨᱮ ᱤᱯᱷᱮᱠᱴ ᱯᱟᱲᱟᱜᱼᱟ ᱥᱮ ᱵᱟᱝ ᱯᱟᱲᱟᱜᱼᱟ? ᱛᱚ ᱚᱱᱟ ᱠᱟᱨᱚᱱ ᱛᱮᱜᱮ ᱵᱤᱥᱮᱥ ᱠᱟᱛᱷᱟ ᱫᱚ ᱠᱟᱱᱟ ᱡᱮ ᱟᱢ ᱵᱟᱹᱲᱤᱡ ᱠᱟᱛᱷᱟ ᱪᱮᱫᱟᱜ ᱮᱢ ᱨᱚᱲᱟ? ᱟᱢ ᱫᱩᱲᱩᱵ ᱠᱟᱛᱮ ᱵᱚᱞᱮ ᱟᱹᱛᱩ ᱨᱮᱢ ᱫᱩᱲᱩᱵ ᱛᱟᱦᱞᱮ ᱠᱳᱱᱳ ᱠᱟᱛᱷᱟ ᱠᱟᱱᱟ? ᱚᱱᱟ ᱠᱟᱨᱚᱱ ᱛᱮᱜᱮ ᱩᱱᱤ ᱢᱟᱱᱮ ᱚᱱᱟ ᱨᱚᱲ ᱠᱟᱛᱮ ᱜᱮ ᱩᱱᱤ ᱫᱚᱥᱟᱨ ᱦᱤᱞᱳᱜ ᱤᱧ ᱜᱤᱧ ᱦᱚᱦᱚ ᱠᱮᱫᱟ, ᱢᱟᱱᱮ ᱵᱤᱪᱟᱹᱨ ᱠᱮᱫᱮᱭᱟᱞᱮ ᱡᱟᱭᱦᱳᱠ, ᱦᱚᱞᱟᱱᱚᱜ ᱥᱮᱛᱟᱜ ᱵᱮᱞᱟ ᱵᱤᱪᱟᱹᱨ ᱠᱮᱫᱮᱭᱟᱞᱮ᱾ ᱟᱫᱚ ᱵᱟᱝ ᱥᱤᱠᱟᱹᱨᱚᱜ ᱠᱟᱱᱟ, ᱵᱟᱹᱧ ᱢᱮᱱᱟ, ᱵᱟᱹᱧ ᱨᱚᱲᱟ ᱚᱱᱠᱟᱱ ᱵᱟᱡᱮ ᱠᱟᱛᱷᱟ᱾ ᱵᱟᱝ ᱫᱚ ᱢᱮᱱᱫᱟ, "ᱟᱪᱪᱷᱟᱧ ᱵᱟᱹᱲᱤᱡ ᱠᱮᱫᱟ, ᱵᱷᱩᱞ ᱠᱤᱫᱟᱹᱧ, ᱟᱪᱪᱷᱟ, ᱱᱤᱭᱟᱹ ᱯᱚᱨ ᱫᱚ ᱚᱱᱠᱟ ᱠᱤᱪᱷᱩ ᱫᱚ ᱵᱟᱹᱧ ᱢᱮᱱᱟ", ᱚᱱᱟ ᱦᱚᱸ ᱵᱟᱭ ᱨᱚᱲ ᱫᱟᱭ᱾ ᱟᱫᱚ ᱪᱮᱫ ᱮ ᱢᱮᱱᱫᱟ? ᱤᱧ ᱫᱚ ᱱᱚᱝᱠᱟᱱ ᱜᱮ ᱵᱷᱤᱰᱤᱭᱳ ᱠᱚᱱᱴᱤᱱᱤᱭᱩᱣᱟᱥᱞᱤ ᱵᱮᱱᱟᱣ ᱛᱮᱜᱤᱧ ᱛᱟᱦᱮᱱᱟ᱾ ᱚᱱᱟ ᱠᱚ ᱵᱷᱤᱰᱤᱭᱳ ᱵᱮᱱᱟᱣᱟ᱾ ᱟᱪᱪᱷᱟ᱾ ᱢᱟᱱᱮ ᱩᱱᱤ ᱥᱤᱠᱟᱹᱨ ᱵᱟᱭ ᱥᱤᱠᱟᱹᱨᱚᱜ ᱠᱟᱱᱟ ᱡᱮ ᱤᱧ ᱥᱮ ᱵᱟᱹᱲᱤᱡ ᱦᱩᱭ ᱠᱟᱱ ᱛᱤᱧᱟᱹ, ᱱᱚᱜᱼᱚᱭ ᱱᱤᱭᱟᱹ ᱵᱟᱨ ᱠᱷᱚᱱ ᱱᱚᱝᱠᱟ ᱫᱚ ᱟᱨ ᱵᱟᱹᱧ ᱵᱮᱱᱟᱣᱟ, ᱱᱤᱭᱟᱹ ᱵᱟᱹᱲᱤᱡ ᱵᱟᱹᱲᱤᱡ ᱵᱷᱟᱥᱟ ᱫᱚ ᱵᱟᱹᱧ ᱵᱮᱵᱚᱦᱟᱨᱟ᱾ ᱟᱞᱮ ᱢᱟ, ᱟᱞᱮ ᱟᱹᱛᱩ ᱨᱮᱱ ᱠᱚᱲᱟ ᱢᱟᱞᱮ ᱢᱮᱛᱟᱭ ᱠᱟᱱ, ᱟᱢ ᱵᱷᱤᱰᱤᱭᱳ ᱵᱮᱱᱟᱣ ᱢᱮ, ᱢᱚᱸᱡᱽ ᱢᱚᱸᱡᱽ ᱵᱷᱤᱰᱤᱭᱳ ᱵᱮᱱᱟᱣ ᱢᱮ᱾ ᱪᱮᱫᱟᱜ ᱤᱱᱟᱹᱜ ᱰᱷᱮᱨ ᱦᱚᱲ ᱠᱚ ᱵᱮᱱᱟᱣᱮᱫ ᱠᱟᱱᱟ ᱢᱚᱸᱡᱽ ᱢᱚᱸᱡᱽ ᱵᱷᱤᱰᱤᱭᱳ ᱛᱚ᱾ ᱢᱟᱱᱮ ᱟᱢ ᱵᱷᱟᱥᱟ ᱜᱮ ᱤᱱᱟᱹᱜ ᱫᱤᱥᱚᱢ ᱦᱚᱲ ᱥᱮ ᱤᱧ ᱦᱚᱸ ᱱᱚᱣᱟ ᱜᱤᱧ ᱢᱮᱱᱟ, ᱤᱱᱟᱹ ᱞᱟᱦᱟᱨᱮ ᱡᱟᱦᱟᱸ ᱨᱳᱥᱴᱤᱝ ᱪᱮᱱᱮᱞ ᱞᱮᱠᱟᱛᱮ ᱮᱦᱚᱵ ᱞᱮᱫᱟᱭ ᱯᱟᱜᱽᱞᱤ ᱠᱩᱲᱤ ᱢᱤᱫᱴᱮᱡ ᱪᱮᱱᱮᱞ ᱨᱮ, ᱤᱱᱟᱹ ᱞᱟᱦᱟ ᱨᱮᱫᱚ ᱥᱤᱛᱤ ᱢᱤᱭᱩᱡᱤᱠ ᱞᱮᱠᱟᱛᱮ ᱢᱟᱱ ᱤᱡᱽᱡᱚᱛ ᱮ ᱧᱟᱢᱮᱫ ᱛᱟᱦᱮᱱᱟ, ᱡᱮ ᱢᱤᱫᱴᱮᱡ ᱢᱤᱭᱩᱡᱤᱠ ᱯᱨᱚᱰᱤᱭᱩᱥᱟᱨ ᱠᱟᱱᱟᱭ, ᱞᱤᱨᱤᱥᱤᱥᱴ ᱠᱟᱱᱟᱭ, ᱴᱷᱤᱠ ᱜᱮᱭᱟ, ᱢᱟᱹᱱ ᱮ ᱧᱟᱢᱮᱫ ᱛᱟᱦᱮᱱᱟ᱾ ᱠᱤᱱᱛᱩ ᱛᱟᱭᱚᱢ ᱛᱮ ᱡᱚᱠᱷᱚᱱ ᱯᱟᱜᱽᱞᱤ ᱠᱩᱲᱤ ᱧᱩᱛᱩᱢ ᱛᱮ ᱯᱮᱡᱽ ᱥᱮ ᱤᱭᱩᱴᱩᱵᱽ ᱮ ᱠᱷᱩᱞᱟᱹᱣ ᱠᱮᱫᱟᱭ, ᱨᱳᱥᱴ ᱮᱫ ᱠᱚ ᱛᱟᱦᱮᱱᱟᱭ, ᱨᱳᱥᱴ ᱮᱫ ᱠᱚ ᱛᱟᱦᱮᱱᱟᱭ᱾ ᱵᱷᱟᱜᱤ ᱠᱟᱛᱷᱟ, ᱡᱟᱦᱟᱸᱭ ᱥᱚᱢᱟᱡᱽ ᱨᱮ ᱚᱱᱠᱟᱱ ᱠᱚ ᱠᱚ ᱨᱚᱲᱮᱫ ᱛᱟᱦᱮᱱᱟ, ᱩᱱᱠᱩ ᱨᱳᱥᱴ ᱠᱮᱫ ᱠᱚᱣᱟᱭ, ᱵᱷᱟᱜᱤ ᱠᱟᱛᱷᱟ ᱠᱟᱱᱟ᱾ ᱚᱱᱟ ᱨᱮᱫᱚ ᱟᱢ ᱠᱚ ᱥᱟᱨᱦᱟᱣ ᱢᱮᱭᱟ, ᱟᱢ ᱠᱚ ᱢᱮᱛᱟᱢᱟ ᱡᱮ, "ᱢᱟ ᱫᱤᱫᱤ, ᱟᱨᱦᱚᱸ ᱵᱷᱤᱰᱤᱭᱳ ᱛᱮᱭᱟᱨ ᱢᱮ᱾" ᱦᱮᱸ, ᱚᱵᱚᱥᱥᱳᱭ, ᱚᱵᱚᱥᱥᱳᱭ᱾ ᱠᱤᱱᱛᱩ ᱟᱡ ᱱᱤᱛᱚᱜ ᱡᱟᱦᱟᱸ ᱵᱷᱤᱰᱤᱭᱳ ᱠᱚᱭ ᱛᱮᱭᱟᱨᱮᱫ ᱠᱟᱱᱟ, ᱢᱩᱥᱞᱟᱹ ᱠᱚᱲᱟ ᱥᱟᱞᱟᱜ ᱜᱤᱛᱤᱡᱚᱜ ᱠᱟᱱᱟ, ᱥᱮ ᱢᱩᱥᱞᱟᱹ ᱠᱚᱲᱟ ᱵᱚᱞᱮ ᱡᱟᱶᱟᱭ ᱠᱟᱱ ᱛᱟᱭ, ᱥᱮ ᱦᱟᱹᱱᱤ ᱛᱟᱺᱜᱤ ᱠᱟᱭ ᱠᱟᱱ, ᱥᱮ ᱩᱱᱤ ᱵᱚᱫᱟ ᱥᱚᱸᱜᱮ ᱵᱷᱤᱰᱤᱭᱳᱜ ᱠᱟᱱ, ᱥᱮ ᱯᱟᱹᱴᱷᱤ ᱥᱚᱸᱜᱮ ᱵᱷᱤᱰᱤᱭᱳᱜ ᱠᱟᱱ, ᱥᱮ ᱰᱟᱹᱝᱨᱤ ᱥᱟᱶ, ᱱᱚᱜᱼᱚᱭ ᱡᱮ ᱵᱷᱤᱰᱤᱭᱳ ᱠᱚᱨᱮ ᱦᱤᱡᱩᱜ ᱠᱟᱱ, ᱛᱚ ᱱᱚᱣᱟ ᱫᱚ ᱟᱡ ᱡᱩᱫᱤ ᱢᱚᱱᱮᱭᱮᱫ ᱠᱟᱱᱟᱭ ᱡᱮ ᱤᱧ ᱟᱹᱰᱤ ᱵᱷᱟᱜᱤᱧ ᱠᱟᱹᱢᱤᱭᱮᱫᱟ, ᱛᱚ ᱫᱤᱥᱚᱢ ᱦᱚᱲ ᱫᱚ ᱚᱱᱟ ᱱᱚᱡᱚᱨ ᱛᱮᱫᱚ ᱪᱮᱫ ᱞᱮᱠᱟ ᱨᱮᱠᱚ ᱧᱮᱞᱮᱭᱟ ᱡᱮ ᱟᱡ ᱵᱷᱟᱹᱜᱤ ᱠᱟᱹᱢᱤᱭᱮᱫᱟ? ᱟᱡ ᱛᱚ ᱚᱱᱠᱟ ᱫᱚ ᱵᱟᱭ ᱠᱟᱹᱢᱤᱭᱮᱫᱟ, ᱚᱱᱠᱟ ᱥᱚᱴᱷᱤᱠ ᱥᱴᱮᱯ ᱨᱮ ᱥᱮ ᱥᱚᱴᱷᱤᱠ ᱤᱭᱟᱹ ᱨᱮᱫᱚ ᱵᱟᱭ ᱠᱟᱹᱢᱤᱭᱮᱫᱟ᱾ ᱵᱷᱤᱰᱤᱭᱳ ᱠᱚᱨᱮ ᱠᱚᱢᱮᱱᱴ ᱨᱮᱦᱚᱸ ᱡᱩᱫᱤ ᱯᱟᱸᱪ ᱡᱚᱱ 10 ᱡᱚᱱ ᱡᱩᱫᱤ ᱠᱚ ᱥᱟᱨᱦᱟᱣᱮᱭᱟ, "ᱟᱹᱰᱤ ᱢᱚᱡᱽ ᱫᱤᱫᱤ, ᱟᱹᱰᱤ ᱢᱚᱡᱽ ᱵᱷᱤᱰᱤᱭᱳᱢ ᱛᱮᱭᱟᱨ ᱮᱫᱟ, ᱱᱚᱝᱠᱟ ᱜᱮ ᱵᱷᱤᱰᱤᱭᱳ ᱛᱮᱭᱟᱨ ᱢᱮ", ᱮᱱᱦᱚᱸ ᱠᱷᱟᱡ ᱢᱮᱱ ᱠᱚᱜᱼᱟ᱾ ᱟᱡ ᱢᱟ ᱚᱠᱚᱭ ᱦᱚᱸ ᱵᱟᱠᱚ ᱢᱮᱛᱟᱭ ᱠᱟᱱ ᱡᱮ ᱱᱚᱝᱠᱟᱱ ᱵᱷᱤᱰᱤᱭᱳ ᱛᱮᱭᱟᱨ ᱢᱮ, ᱛᱟᱨᱯᱚᱨᱮ ᱱᱚᱝᱠᱟᱱ ᱵᱷᱤᱰᱤᱭᱳ ᱵᱮᱱᱟᱣ ᱠᱟᱛᱮ ᱟᱡ ᱵᱚᱫᱱᱟᱢᱚᱜ ᱠᱟᱱᱟ, ᱟᱹᱛᱩ ᱴᱚᱞᱟ ᱨᱮᱱ ᱠᱩᱲᱤ ᱠᱚᱭ ᱟᱹᱜᱩᱭᱮᱫ ᱠᱚᱣᱟ ᱵᱷᱤᱰᱤᱭᱳ ᱨᱮ, ᱩᱱᱠᱩᱭ ᱵᱚᱫᱱᱟᱢᱮᱫ ᱠᱚᱣᱟ᱾ ᱵᱤᱥᱮᱥ ᱠᱟᱭᱛᱮ ᱚᱱᱟ ᱟᱹᱛᱩ ᱨᱮᱱ ᱢᱟᱹᱡᱷᱤ ᱵᱟᱵᱟᱭ ᱵᱚᱫᱱᱟᱢ ᱠᱟᱫᱮᱭᱟ ᱡᱮ ᱪᱤᱠᱟᱛᱮ ᱩᱱᱤ ᱫᱚ ᱫᱮᱞᱟᱣᱮ ᱧᱟᱢ ᱠᱮᱫᱟ, ᱥᱮ ᱪᱤᱠᱟᱛᱮ ᱤᱱᱟᱹᱜ ᱢᱟᱨᱟᱝ ᱯᱟᱨᱢᱤᱥᱚᱱᱮ ᱧᱟᱢ ᱠᱟᱜᱼᱟ᱾ ᱚᱱᱮ ᱟᱞᱮ ᱞᱮ ᱢᱮᱱᱮᱫ ᱠᱟᱱ, ᱩᱱᱤ ᱢᱟ ᱵᱟᱨᱦᱮ ᱫᱤᱥᱚᱢ ᱨᱮᱭ ᱠᱟᱹᱢᱤᱭᱮᱫ ᱛᱟᱦᱮᱱᱚᱜ᱾ ᱛᱚ ᱵᱚᱞᱮ ᱚᱱᱮ ᱚᱸᱰᱮ ᱰᱟᱱᱴᱟ ᱦᱚᱲ ᱵᱟᱠᱚ ᱛᱟᱦᱮᱸ ᱠᱟᱱᱟ, ᱟᱹᱛᱩ ᱴᱚᱞᱟ ᱨᱮ ᱦᱮᱡ ᱠᱟᱛᱮ ᱱᱚᱝᱠᱟ ᱵᱷᱤᱰᱤᱭᱳ ᱵᱟᱭ ᱵᱮᱱᱟᱣ ᱫᱟᱲᱮᱭᱟᱜᱼᱟ, ᱪᱮᱫᱟᱜ ᱱᱚᱸᱰᱮ ᱠᱚ ᱰᱟᱱᱴᱟ ᱦᱚᱲ ᱫᱚ ᱢᱮᱱᱟᱜ ᱠᱚᱣᱟ᱾ ᱠᱤᱱᱛᱩ ᱛᱟᱨᱯᱚᱨᱮ ᱤᱧ ᱟᱹᱰᱤ ᱜᱟᱱ ᱦᱚᱲ ᱠᱚ ᱤᱧ ᱠᱚ ᱯᱟᱨᱥᱚᱱᱟᱞ ᱠᱚ ᱢᱮᱛᱟ ᱠᱟᱣᱫᱤᱧᱟ, ᱟᱨ ᱮᱲᱮ ᱠᱟᱛᱷᱟ ᱫᱚ ᱵᱟᱹᱧ ᱢᱮᱱᱫᱟ, ᱫᱷᱟᱹᱨᱛᱤ ᱪᱮᱛᱟᱱ ᱨᱮ ᱛᱤᱸᱜᱩ ᱠᱟᱛᱮ ᱜᱤᱧ ᱢᱮᱱᱫᱟ᱾ ᱟᱹᱰᱤ ᱤᱧ ᱠᱚ ᱢᱮᱛᱟ ᱠᱟᱣᱫᱤᱧᱟ, ᱟᱯᱮ ᱤᱧ ᱵᱷᱤᱰᱤᱭᱳ ᱨᱮᱧ ᱢᱮᱱ ᱠᱟᱜᱼᱟ ᱛᱚ ᱡᱮ ᱟᱞᱮ ᱫᱚ ᱥᱩᱨ ᱜᱮᱭᱟᱞᱮ, ᱡᱟᱹᱥᱛᱤ ᱫᱚ ᱵᱟᱝ ᱡᱷᱟᱹᱞᱟ᱾ ᱤᱧ ᱠᱚ ᱮᱜᱮᱨ ᱠᱟᱫᱤᱧᱟ᱾ ᱛᱚ ᱪᱮᱫ ᱯᱮ ᱪᱤᱠᱟᱭᱮᱫᱟ ᱟᱯᱮ ᱚᱸᱰᱮᱱ ᱠᱚ ᱦᱚᱲ? ᱡᱮ ᱩᱱᱤ ᱨᱳᱥᱴ ᱛᱮ ᱥᱟᱱᱟᱭᱮᱫ ᱠᱚᱣᱟ ᱛᱚ ᱨᱳᱥᱴ ᱠᱚᱣᱟᱭ, ᱩᱱᱤ ᱫᱚ ᱱᱚᱝᱠᱟ ᱠᱟᱛᱮ ᱵᱷᱤᱰᱤᱭᱳ ᱨᱮ ᱪᱮᱫᱟᱜ ᱮ ᱨᱚᱲᱟ, ᱪᱮᱫᱟᱜ ᱮ ᱦᱤᱡᱩᱜᱼᱟ ᱱᱚᱝᱠᱟ ᱠᱟᱛᱮ? ᱱᱚᱰᱮ ᱫᱚ ᱤᱢᱯᱮᱠᱴ ᱯᱟᱲᱟᱜ ᱠᱟᱱᱟ ᱯᱩᱨᱟᱹ ᱥᱚᱢᱟᱡᱽ ᱨᱮ, ᱯᱩᱨᱟᱹ ᱤᱢᱯᱮᱠᱴ ᱯᱟᱲᱟᱜ ᱠᱟᱱᱟ ᱟᱵᱚ ᱥᱟᱱᱛᱟᱲ ᱡᱟᱹᱛᱤ ᱪᱮᱛᱟᱱ ᱨᱮ, ᱡᱮ ᱚᱠᱚᱭ ᱨᱮᱱ ᱠᱩᱲᱤ ᱠᱟᱱᱟᱭ, ᱚᱢᱩᱠ ᱨᱮᱱ ᱠᱩᱲᱤ ᱠᱟᱱᱟᱭ, ᱚᱢᱩᱠ ᱨᱮᱱ ᱠᱩᱲᱤ ᱠᱟᱱᱟᱭ, ᱛᱚ ᱪᱤᱞᱤ ᱠᱟᱱᱟᱭ, ᱦᱚᱲ ᱠᱩᱲᱤ ᱥᱮ ᱫᱤᱠᱩ ᱠᱩᱲᱤ? ᱦᱚᱲ ᱠᱩᱲᱤ᱾ ᱦᱟᱱᱮ ᱡᱮ ᱥᱚᱢᱟᱡᱽ ᱦᱚᱸ ᱵᱚᱫᱱᱟᱢ ᱛᱚᱨᱟᱜ ᱠᱟᱱ, ᱜᱚᱜᱚ ᱵᱟᱵᱟ ᱢᱟᱠᱚ ᱵᱚᱫᱱᱟᱢᱚᱜ ᱠᱟᱱ ᱜᱮ, ᱥᱚᱢᱟᱡᱽ ᱦᱚᱸᱠᱚ ᱵᱚᱫᱱᱟᱢᱚᱜ ᱠᱟᱱᱟ᱾ ᱟᱪᱪᱷᱟ, ᱱᱚᱜᱼᱚᱭ ᱡᱮ ᱩᱱᱤ ᱡᱮ ᱱᱚᱰᱮ ᱦᱮᱡ ᱠᱟᱛᱮ ᱱᱤᱝᱠᱟ ᱵᱷᱤᱰᱤᱭᱳ ᱵᱮᱱᱟᱣᱮᱫ ᱠᱟᱱ, ᱟᱯᱮ ᱢᱟ ᱱᱟᱦᱚᱭ ᱟᱹᱛᱩ ᱴᱚᱞᱟ ᱨᱮᱱ ᱦᱚᱲ ᱵᱟᱝ ᱯᱮ ᱥᱟᱦᱟᱣ ᱠᱮᱫ ᱛᱮ ᱫᱚᱨᱵᱟᱨ ᱠᱚᱯᱮ ᱦᱚᱦᱚ ᱨᱟᱠᱟᱵ ᱠᱮᱫ ᱥᱮ ᱜᱟᱞᱢᱟᱨᱟᱣ ᱯᱮ ᱫᱚᱦᱚ ᱠᱮᱫ᱾ ᱟᱫᱚ ᱟᱠᱚ ᱟᱹᱛᱩ ᱨᱮᱱ ᱦᱚᱲ, ᱟᱠᱚ ᱚᱲᱟᱜ ᱨᱮᱱ ᱦᱚᱲ, ᱟᱠᱚ ᱯᱚᱨᱤᱵᱟᱨ ᱨᱮᱱ ᱦᱚᱲ ᱫᱚ ᱱᱚᱣᱟ ᱫᱚ ᱪᱮᱫ ᱞᱮᱠᱟ ᱠᱚ ᱧᱮᱞᱮᱫ ᱛᱟᱦᱮᱸ ᱱᱚᱣᱟ ᱵᱷᱤᱰᱤᱭᱳ ᱠᱚ? ᱩᱱᱠᱩ ᱫᱚ ᱪᱮᱫ? ᱩᱱᱠᱩ ᱫᱚ ᱢᱟᱱᱮ ᱥᱟᱨᱵᱷᱤᱥ ᱨᱮᱱ ᱦᱚᱲ ᱟᱭᱢᱟ ᱫᱚᱠᱚ ᱢᱮᱱᱟᱜ ᱠᱚᱣᱟ, ᱟᱭᱢᱟ ᱫᱚᱠᱚ ᱴᱷᱮᱡ ᱜᱮ ᱢᱟᱱᱮ ᱛᱟᱦᱮᱱ ᱠᱟᱱᱟ ᱠᱤᱱ, ᱩᱱᱠᱩ ᱫᱚ ᱟᱞᱟᱫᱟ ᱨᱮ ᱟᱨᱠᱤ, ᱡᱟᱭᱦᱳᱠ᱾ ᱢᱟᱱᱮ ᱢᱟᱱᱮ ᱟᱡ ᱢᱟᱢᱟ ᱛᱟᱠᱚ ᱚᱲᱟᱜ ᱨᱮᱜᱮ ᱟᱹᱠᱤᱱ ᱵᱚᱞᱛᱮ ᱟᱹᱠᱤᱱ ᱫᱚ ᱚᱠᱚᱭ ᱠᱤᱱ ᱛᱟᱦᱮᱱ ᱠᱟᱱᱟ? ᱦᱮᱸ? ᱟᱹᱠᱤᱱ ᱵᱚᱞᱮ ᱛᱚ ᱟᱭᱢᱟ ᱛᱟᱠᱚ ᱚᱲᱟᱜ ᱨᱮ ᱟᱹᱠᱤᱱ ᱠᱤᱱ ᱛᱟᱦᱮᱱ ᱠᱟᱱᱟ, ᱟᱹᱠᱤᱱ ᱫᱚ ᱵᱚᱞᱮ ᱚᱠᱚᱭ? ᱯᱟᱜᱽᱞᱤ ᱠᱩᱲᱤ ᱟᱨ ᱚᱠᱚᱭ? ᱟᱨ ᱟᱡ ᱠᱤᱱ ᱛᱟᱦᱮᱱ ᱠᱟᱱᱟ᱾ ᱟᱪᱪᱷᱟ᱾ ᱟᱫᱚ ᱟᱡ ᱜᱚᱜᱚ ᱫᱚᱭ ᱥᱟᱯᱳᱨᱴ ᱟᱭ ᱠᱟᱱᱟ ᱦᱳᱭ ᱱᱚᱝᱠᱟ ᱵᱷᱤᱰᱤᱭᱳ ᱵᱮᱱᱟᱣ ᱨᱮ? ᱦᱮᱸ, ᱩᱱᱤ ᱫᱚ ᱯᱩᱨᱟᱹ ᱥᱟᱯᱳᱨᱴ ᱩᱱᱤ ᱫᱚ᱾ ᱟᱫᱚ ᱦᱚᱞᱟ ᱜᱟᱞᱢᱟᱨᱟᱣ ᱨᱮ ᱩᱱᱤ ᱪᱮᱫ ᱯᱮ ᱢᱮᱛᱟᱣ ᱫᱮᱭᱟ ᱟᱡ ᱜᱚᱜᱚ? ᱟᱡ ᱜᱚᱜᱚ ᱪᱮᱫ ᱢᱮᱱᱫᱟ? ᱟᱡ ᱜᱚᱜᱚ ᱦᱚᱸ ᱵᱟᱭ ᱵᱩᱡᱷᱟᱹᱣ ᱫᱟᱭ᱾ ᱩᱱᱤ ᱢᱮᱱᱫᱟ ᱵᱷᱤᱰᱤᱭᱳ ᱞᱤᱧ ᱵᱮᱱᱟᱣ ᱜᱮᱭᱟ ᱟᱹᱞᱤᱧ, ᱱᱚᱝᱠᱟ ᱠᱟᱛᱮ ᱜᱮ ᱡᱟᱦᱟᱸ ᱞᱮᱠᱟ ᱠᱟᱛᱮ ᱜᱮ ᱵᱷᱤᱰᱤᱭᱳ ᱞᱤᱧ ᱵᱮᱱᱟᱣᱟ᱾ ᱟᱪᱪᱷᱟ᱾ ᱛᱚ ᱤᱭᱩᱴᱩᱵᱽ ᱦᱳᱠ ᱥᱮ ᱥᱳᱥᱟᱞ ᱢᱤᱰᱤᱭᱟ ᱨᱮ ᱦᱳᱠ, ᱢᱤᱫᱴᱮᱡ ᱜᱟᱭᱤᱰᱞᱟᱭᱤᱱᱥ ᱛᱟᱦᱮᱱᱟ᱾ ᱟᱢ ᱫᱚ ᱱᱚᱝᱠᱟᱱ ᱠᱚᱱᱴᱮᱱᱴ ᱵᱟᱢ ᱛᱮᱭᱟᱨ ᱫᱟᱲᱮᱭᱟᱜᱼᱟ᱾ ᱛᱮᱦᱮᱧ ᱥᱟᱱᱛᱟᱲ ᱠᱟᱱ ᱛᱮᱵᱚᱱ ᱵᱟᱠᱚ ᱰᱤᱴᱮᱠᱴ ᱧᱟᱢ ᱫᱟᱲᱮ ᱛᱟᱵᱚᱱ ᱠᱟᱱᱟ᱾ ᱠᱤᱱᱛᱩ ᱚᱞᱨᱮᱰᱤ ᱥᱟᱹᱨᱤ ᱠᱟᱛᱷᱟ, ᱵᱚᱸᱜᱟ ᱠᱟᱛᱷᱟ, ᱟᱞᱮ ᱞᱮ ᱠᱟᱹᱢᱤ ᱠᱟᱱᱟ ᱱᱚᱣᱟ ᱠᱚ ᱤᱫᱤ ᱠᱟᱛᱮ ᱞᱮ ᱠᱟᱹᱢᱤ ᱠᱟᱱᱟ ᱡᱮ ᱱᱚᱝᱠᱟᱱ ᱠᱚ ᱣᱟᱨᱰ ᱥᱮ ᱱᱚᱝᱠᱟᱱ ᱱᱚᱜᱼᱚᱭ ᱵᱷᱤᱰᱤᱭᱳ ᱨᱮᱠᱚ ᱦᱤᱡᱩᱜ ᱠᱟᱱ, ᱞᱟᱹᱴᱩ ᱞᱟᱹᱴᱩ ᱤᱭᱩᱴᱩᱵᱽ ᱪᱮᱱᱮᱞ ᱠᱚ ᱰᱤᱞᱤᱴ ᱪᱟᱵᱟᱣ ᱠᱟᱱᱟ, ᱞᱟᱹᱴᱩ ᱞᱟᱹᱴᱩ ᱯᱮᱡᱽ ᱠᱚ ᱰᱤᱞᱤᱴ ᱪᱟᱵᱟᱣ ᱠᱟᱱᱟ᱾ ᱛᱚ ᱱᱚᱣᱟ ᱠᱚᱦᱚᱸ ᱛᱟᱭᱚᱢ ᱫᱤᱱ ᱨᱮᱫᱚ ᱦᱟᱸᱜ ᱱᱚᱣᱟ ᱠᱚ ᱨᱚᱲ ᱞᱟᱹᱜᱤᱫ ᱛᱮ ᱱᱚᱣᱟ ᱠᱚᱫᱚ ᱰᱤᱞᱤᱴᱚᱜᱼᱟ᱾ ᱛᱚ ᱵᱩᱡᱷᱟᱹᱣ ᱦᱩᱭᱩᱜᱼᱟ ᱡᱮ ᱜᱟᱭᱤᱰᱞᱟᱭᱤᱱᱥ ᱫᱚ ᱱᱚᱣᱟ ᱠᱟᱱᱟ ᱡᱮ ᱚᱠᱚᱭ ᱦᱚᱸ ᱯᱟᱨᱢᱤᱥᱚᱱ ᱵᱟᱭ ᱮᱢᱟᱢ ᱠᱟᱱᱟ ᱟᱢ ᱫᱚ ᱱᱚᱝᱠᱟᱱ ᱵᱷᱤᱰᱤᱭᱳ ᱤᱧᱟᱹᱜ ᱡᱟᱭᱜᱟ ᱨᱮ ᱟᱯᱞᱳᱰ ᱢᱮ, ᱯᱷᱮᱥᱵᱩᱠ ᱥᱮ ᱤᱭᱩᱴᱩᱵᱽ ᱥᱮ ᱡᱟᱦᱟᱸᱭ ᱜᱮ ᱟᱡ ᱵᱟᱭ ᱢᱮᱱᱫᱟ ᱡᱮ ᱤᱧ ᱴᱷᱮᱱ ᱱᱚᱝᱠᱟᱱ ᱠᱚᱱᱴᱮᱱᱴ ᱛᱟᱦᱮᱱ ᱦᱚᱪᱚᱣᱟᱱ, ᱩᱱᱤ ᱦᱚᱸᱭ ᱢᱮᱱᱫᱟ ᱱᱚᱝᱠᱟᱱ ᱠᱚᱱᱴᱮᱱᱴ ᱵᱟᱭ ᱠᱷᱚᱡᱚᱜ ᱠᱟᱱᱟ, ᱛᱚ ᱚᱲᱟᱜ ᱨᱮᱱ ᱦᱚᱲ ᱠᱚ ᱠᱷᱚᱡᱚᱜ ᱠᱟᱱᱟ ᱱᱚᱝᱠᱟᱱ ᱵᱷᱤᱰᱤᱭᱳ ᱵᱮᱱᱟᱣ ᱢᱮ᱾ ᱠᱤᱱᱛᱩ ᱯᱚᱨᱚᱵᱚᱨᱛᱤ ᱨᱮ ᱪᱮᱫ ᱪᱤᱠᱟᱹᱜᱼᱟ? ᱛᱮᱦᱮᱧ ᱱᱚᱜᱼᱚᱭ ᱞᱟᱹᱴᱩ ᱰᱨᱮᱥ ᱠᱷᱚᱱᱟᱜ ᱦᱚᱨᱚᱜ ᱦᱚᱨᱚᱜ ᱛᱮ ᱠᱷᱟᱴᱚ ᱰᱨᱮᱥ ᱨᱮᱢ ᱦᱮᱡ ᱮᱱ ᱡᱮ ᱟᱢᱟᱜ ᱢᱟᱱ ᱤᱡᱽᱡᱚᱛ ᱫᱚ ᱚᱠᱟᱨᱮ ᱛᱟᱦᱮᱸᱭᱮᱱᱟ? ᱢᱟᱱ ᱤᱡᱽᱡᱚᱛ ᱠᱟᱛᱷᱟ ᱫᱚ ᱜᱩᱱᱟᱹᱱᱚᱜ ᱠᱟᱱᱟ ᱥᱮ ᱵᱟᱝ ᱩᱱᱤ ᱫᱚ ᱟᱭᱟᱜ? ᱩᱱᱤ ᱫᱚ ᱵᱟᱭ ᱜᱩᱱᱟᱹᱱᱚᱜ ᱠᱟᱱᱟ ᱯᱟᱥᱮᱡ᱾ ᱩᱱᱤ ᱫᱚ ᱢᱮᱱᱫᱟ ᱤᱧ ᱫᱤᱠ ᱫᱤᱭᱮ ᱫᱚ ᱯᱟᱥᱮᱡ ᱤᱧ ᱫᱚ ᱢᱚᱡᱽ ᱜᱮ ᱵᱮᱥᱤᱧ ᱠᱚᱨᱟᱣ ᱮᱫᱟ ᱤᱧ ᱫᱚ᱾ ᱯᱚᱭᱥᱟ ᱜᱮ ᱩᱱᱤ ᱴᱷᱮᱱ ᱤᱢᱯᱚᱨᱴᱮᱱᱴ ᱠᱟᱣᱫᱮᱭᱟ ᱟᱨᱠᱤ, ᱦᱮᱸ? ᱯᱚᱭᱥᱟ ᱜᱮ ᱤᱢᱯᱚᱨᱴᱮᱱᱴ ᱛᱟᱭ, ᱩᱱᱤᱭᱟᱜ ᱡᱟ ᱵᱩᱡᱷᱟᱹᱜ ᱠᱟᱱᱟ᱾ ᱵᱟᱝ, ᱮᱢᱚᱱ ᱠᱟᱛᱷᱟᱭ ᱢᱮᱱᱫᱟ ᱦᱚᱞᱟᱱᱚᱜ ᱡᱮ ᱤᱧ ᱵᱷᱤᱰᱤᱭᱳ ᱵᱟᱹᱧ ᱵᱮᱱᱟᱣᱟ, ᱟᱯᱮ ᱛᱟᱦᱞᱮ ᱢᱟᱥ ᱯᱤᱪᱷᱤ ᱯᱚᱭᱥᱟ ᱛᱤᱱᱟᱹᱜ ᱜᱟᱱ ᱠᱟᱛᱮ ᱯᱚᱭᱥᱟᱧ ᱧᱟᱢ ᱮᱫᱟ, ᱚᱱᱟ ᱯᱚᱭᱥᱟ ᱚᱱᱟ ᱤᱢᱟᱹᱧ ᱯᱮ᱾ ᱦᱮᱸ, ᱢᱟᱱᱮ ᱩᱱᱤ ᱢᱮᱱᱫᱟ ᱪᱮᱫ ᱢᱟᱥ ᱨᱮ ᱛᱤᱱᱟᱹᱜ ᱜᱟᱱ ᱠᱟᱛᱮ ᱤᱧ ᱠᱟᱹᱢᱟᱹᱭ ᱫᱟᱹᱧ, ᱤᱭᱩᱴᱩᱵᱽ ᱠᱷᱚᱱ ᱤᱧ ᱧᱟᱢ ᱮᱫᱟ ᱯᱚᱭᱥᱟ, ᱤᱱᱟᱹᱜ ᱜᱟᱱ ᱠᱟᱛᱮ ᱛᱟᱦᱞᱮ ᱮᱢᱟᱹᱧ ᱯᱮ ᱢᱟᱥ ᱯᱤᱪᱷᱤ᱾ ᱴᱷᱤᱠ ᱜᱮᱭᱟ, ᱟᱢ ᱞᱟᱹᱜᱤᱫ ᱟᱸᱡᱚᱢ ᱢᱮ, ᱟᱡ ᱞᱟᱹᱜᱤᱫ ᱥᱮ ᱟᱢ ᱞᱟᱹᱜᱤᱫ ᱱᱚᱜᱼᱚᱭ ᱡᱮ ᱥᱚᱢᱟᱡᱽ ᱨᱮ ᱤᱱᱟᱹᱜ ᱜᱟᱱ ᱤᱢᱯᱮᱠᱴ ᱯᱟᱲᱟᱜ ᱠᱟᱱ, ᱛᱟᱦᱞᱮ ᱚᱱᱟ ᱦᱚᱸ ᱢᱟ ᱚᱱᱟ ᱨᱩᱣᱟᱹᱲ ᱠᱟᱛᱮ ᱮᱢᱟᱞᱮᱢ᱾ ᱱᱚᱜᱼᱚᱭ ᱤᱢᱯᱮᱠᱴ ᱯᱟᱲᱟᱣ ᱠᱟᱛᱮ ᱱᱚᱜᱼᱚᱭ ᱥᱚᱢᱟᱡᱽ ᱨᱮᱱ ᱦᱚᱲ ᱡᱮ ᱟᱢᱟᱜ ᱠᱟᱛᱷᱟ ᱠᱚ ᱟᱸᱡᱚᱢᱮᱫ ᱠᱟᱱ, ᱤᱱᱟᱹ ᱛᱮᱠᱚ ᱨᱟᱸᱜᱟᱜ ᱠᱟᱱ, ᱱᱚᱣᱟ ᱨᱮᱱᱟᱜ ᱦᱚᱸ ᱨᱩᱣᱟᱹᱲ ᱮᱢᱚᱜ ᱢᱮ᱾ ᱛᱟᱦᱞᱮ ᱴᱟᱠᱟᱢ ᱨᱩᱣᱟᱹᱲᱮᱢ ᱠᱷᱚᱡᱚᱜ ᱠᱟᱱᱟ ᱟᱢ ᱡᱚᱠᱷᱚᱱ ᱵᱷᱤᱰᱤᱭᱳᱢ ᱛᱮᱭᱟᱨᱮᱫ ᱠᱟᱱᱟ, ᱟᱢ ᱫᱚ ᱚᱠᱚᱭᱴᱟᱜ ᱥᱟᱨᱦᱟᱜ ᱢᱮᱭᱟ ᱵᱷᱤᱰᱤᱭᱳ ᱡᱮ ᱱᱚᱝᱠᱟᱢ ᱛᱮᱭᱟᱨᱮᱫ ᱠᱟᱱ? ᱟᱞᱮ ᱢᱟ ᱢᱚᱡᱽ ᱜᱮᱞᱮ ᱢᱮᱛᱟ ᱫᱮᱭᱟ ᱡᱮ ᱟᱢ ᱫᱚ ᱵᱷᱤᱰᱤᱭᱳ ᱵᱮᱱᱟᱣ ᱢᱮᱥᱮ, ᱢᱚᱡᱽ ᱢᱚᱡᱽ ᱵᱷᱤᱰᱤᱭᱳ ᱵᱮᱱᱟᱣ ᱢᱮ᱾ ᱦᱮᱸ᱾ ᱥᱟᱦᱟᱡᱽᱡᱚ ᱢᱮᱭᱟᱞᱮ ᱡᱮ ᱵᱟᱝ, ᱱᱩᱭ ᱟᱹᱛᱩ ᱨᱮᱱ ᱠᱩᱲᱤ ᱠᱟᱱᱟᱭ, ᱟᱹᱰᱤ ᱢᱚᱡᱽ ᱢᱚᱡᱽ ᱵᱷᱤᱰᱤᱭᱳᱭ ᱵᱮᱱᱟᱣ ᱮᱫᱟ᱾ ᱦᱮᱸ᱾ ᱵᱟᱨᱭᱟ ᱠᱟᱛᱷᱟ ᱟᱞᱮ ᱠᱚ ᱨᱟᱹᱥᱠᱟᱹ ᱛᱮᱠᱚ ᱢᱮᱛᱟ ᱫᱮᱞᱮ, ᱵᱟᱝ ᱫᱟᱫᱟ, ᱟᱯᱮ ᱟᱹᱛᱩ ᱨᱮᱱ ᱠᱩᱲᱤ ᱜᱤᱫᱽᱨᱟᱹ ᱟᱹᱰᱤ ᱢᱚᱡᱽ ᱢᱚᱡᱽ ᱵᱷᱤᱰᱤᱭᱳᱭ ᱵᱮᱱᱟᱣ ᱮᱫᱟ᱾ ᱱᱤᱛᱚᱜ ᱟᱞᱮ ᱱᱤᱛᱚᱜ ᱟᱵᱚ ᱠᱚᱲᱟ ᱦᱚᱲ ᱠᱟᱱᱟ ᱵᱚ, ᱠᱚᱲᱟ ᱦᱚᱲ ᱵᱚ ᱫᱟᱬᱟᱱ ᱜᱮᱭᱟ᱾ ᱛᱚ ᱠᱚᱲᱟ ᱦᱚᱲ ᱛᱚ ᱟᱞᱮ ᱠᱚ ᱢᱮᱛᱟ ᱞᱮ ᱠᱟᱱᱟ, ᱟᱯᱮ ᱟᱹᱛᱩ ᱨᱮᱱ ᱠᱩᱲᱤ ᱠᱟᱱᱟᱭ, ᱟᱯᱮ ᱟᱹᱛᱩ ᱨᱮᱱ ᱠᱚᱲᱟ ᱢᱮᱱᱟᱜ ᱠᱚᱣᱟ, ᱵᱟᱯᱮ ᱢᱮᱛᱟ ᱫᱟᱲᱮᱭᱟᱭ ᱠᱟᱱᱟ, ᱢᱤᱫᱴᱮᱡ ᱞᱟᱡᱟᱣ ᱯᱟᱲᱟ ᱟᱞᱮ ᱜᱮᱞᱮ ᱯᱟᱲᱟᱜ ᱠᱟᱱᱟ ᱵᱟᱝ, ᱟᱹᱛᱩ ᱦᱚᱲ ᱫᱩᱨᱱᱟᱢ ᱥᱚᱜ ᱠᱟᱱ ᱛᱟᱞᱮᱭᱟ᱾ ᱩᱱᱤ ᱚᱱᱟ ᱞᱮ ᱵᱩᱡᱷᱟᱹᱣ ᱠᱟᱱᱟ, ᱩᱱᱤ ᱵᱟᱝ ᱛᱮᱜᱮᱭ ᱵᱩᱡᱷᱟᱹᱣ ᱮᱫᱟ ᱩᱱᱤ᱾ ᱟᱫᱚ ᱩᱱᱤ ᱫᱚ ᱴᱟᱠᱟ ᱯᱤᱪᱷᱚᱱ ᱨᱮ, ᱢᱟᱱᱮ ᱴᱟᱠᱟ ᱞᱟᱹᱜᱤᱫ ᱯᱟᱜᱽᱞᱤ ᱠᱟᱱᱟ ᱟᱨᱠᱤ᱾ ᱚᱱᱟ ᱛᱮᱜᱮ ᱯᱟᱜᱽᱞᱤ ᱠᱩᱲᱤ ᱚᱞ ᱠᱟᱱᱟ᱾ ᱦᱳᱭ, ᱟᱥᱚᱞᱮ ᱵᱷᱤᱰᱤᱭᱳ ᱨᱮ ᱤᱧ ᱦᱚᱸ ᱟᱢ ᱥᱮ ᱡᱚᱛᱚ ᱦᱚᱲ ᱫᱩᱱᱤᱭᱟᱹ ᱨᱮᱱ ᱦᱚᱲ ᱫᱚᱠᱚ ᱵᱩᱡᱷᱟᱹᱣ ᱧᱟᱢ ᱫᱟᱲᱮᱭᱟᱜ ᱠᱟᱱ ᱜᱮᱭᱟ ᱡᱮ ᱤᱪᱪᱷᱟᱹ ᱢᱩᱞᱩᱠ ᱵᱷᱟᱵᱮ ᱱᱩᱭ ᱫᱚ ᱱᱚᱝᱠᱟ ᱵᱷᱤᱰᱤᱭᱳᱭ ᱛᱮᱭᱟᱨ ᱮᱫᱟ᱾ ᱤᱪᱪᱷᱟᱹ ᱢᱩᱞᱩᱠ ᱵᱷᱟᱵᱮ ᱵᱷᱤᱰᱤᱭᱳᱭ ᱛᱮᱭᱟᱨ ᱮᱫᱟ, ᱠᱤᱱᱛᱩ ᱟᱵᱚᱨᱮᱱ ᱚᱱᱠᱟᱱ ᱠᱚ ᱦᱚᱲ ᱨᱟᱠᱟᱵ ᱦᱚᱲ ᱵᱟᱹᱱᱩᱜ ᱠᱚ ᱛᱟᱵᱚᱱᱟ ᱛᱚ, ᱡᱮ ᱱᱚᱝᱠᱟᱱ ᱠᱚ ᱡᱤᱱᱤᱥ ᱨᱟᱠᱟᱵ ᱠᱟᱛᱮ ᱱᱩᱭ ᱦᱚᱲ ᱵᱚᱱ ᱰᱟᱱᱴᱟᱣᱮ᱾ ᱚᱱᱟ ᱠᱷᱟᱹᱛᱤᱨ ᱛᱮ ᱱᱩᱭ ᱫᱚ ᱤᱱᱟᱹᱜ ᱞᱟᱭ ᱮ ᱧᱟᱢ ᱠᱟᱫᱟ ᱟᱨᱠᱤ ᱢᱮᱱᱛᱮ᱾ ᱛᱚ ᱥᱩᱯᱨᱤᱢ ᱠᱳᱨᱴ ᱨᱮᱭᱟᱜ ᱠᱤᱪᱷᱩ ᱫᱤᱱ ᱞᱟᱦᱟ ᱨᱮᱱᱟᱜ ᱚᱨᱰᱟᱨ ᱫᱚ ᱯᱚᱨᱤᱥᱠᱟᱨ ᱢᱮᱱᱟᱜᱼᱟ ᱵᱷᱤᱰᱤᱭᱳ ᱠᱚᱱᱴᱮᱱᱴ ᱠᱨᱤᱭᱮᱴᱟᱨ ᱠᱚ ᱞᱟᱹᱜᱤᱫ, ᱡᱮ ᱵᱟᱠ ᱥᱟᱫᱷᱤᱱᱚᱛᱟ, ᱦᱚᱸᱜᱼᱚᱭ ᱟᱵᱚ ᱵᱚᱱ ᱨᱚᱲᱮᱫ ᱠᱟᱱ ᱱᱚᱣᱟ ᱥᱟᱫᱷᱤᱱᱚᱛᱟ ᱫᱚ ᱵᱷᱤᱰᱤᱭᱳ ᱠᱚᱱᱴᱮᱱᱴ ᱠᱨᱤᱭᱮᱴᱟᱨ ᱫᱚ ᱤᱱᱟᱹᱜ ᱫᱷᱟᱹᱵᱤᱡ ᱦᱚᱸ ᱵᱟᱭ ᱧᱟᱢᱟ, ᱩᱱᱤ ᱵᱟᱭ ᱮᱜᱮᱨ ᱫᱟᱲᱮᱭᱟᱜᱼᱟ ᱟᱭᱟᱜ ᱵᱷᱤᱰᱤᱭᱳ ᱨᱮ᱾ ᱤᱱᱟᱹ ᱞᱟᱹᱜᱤᱫ ᱛᱮ ᱯᱩᱨᱟᱹ ᱥᱚᱢᱟᱡᱽ ᱨᱮ ᱤᱢᱯᱮᱠᱴ ᱯᱟᱲᱟᱣ ᱫᱟᱲᱮᱭᱟᱜᱼᱟ᱾ ᱦᱟᱱᱮ ᱢᱤᱫᱴᱮᱡ ᱵᱟᱝᱞᱟ ᱟᱵᱚ ᱵᱮᱝᱜᱚᱞ ᱨᱮᱱᱟᱜ ᱜᱷᱚᱴᱚᱱᱟ ᱜᱤᱧ ᱢᱮᱱᱫᱟ᱾ ᱢᱤᱫᱴᱮᱡ ᱪᱮᱫ ᱪᱚᱝ ᱢᱩᱵᱷᱤ ᱢᱤᱫᱴᱮᱡ ᱦᱮᱡ ᱞᱮᱱᱟ, ᱟᱵᱚ ᱳᱭᱮᱥᱴ ᱵᱮᱝᱜᱚᱞ ᱨᱮ ᱵᱟᱠᱚ ᱨᱤᱞᱤᱡᱽ ᱦᱚᱪᱚ ᱠᱟᱫᱟ᱾ ᱳᱭᱮᱥᱴ ᱵᱮᱝᱜᱚᱞ ᱨᱮ ᱵᱟᱠᱚ ᱨᱤᱞᱤᱡᱽ ᱦᱚᱪᱚ ᱠᱟᱫᱟ ᱱᱚᱝᱠᱟᱱ ᱢᱤᱫᱴᱮᱡ ᱢᱩᱵᱷᱤ ᱫᱚ ᱵᱟᱝ, ᱟᱭᱢᱟ ᱰᱷᱮᱨ ᱢᱩᱵᱷᱤ ᱢᱮᱱᱟᱜᱼᱟ᱾ ᱠᱟᱨᱚᱱ ᱫᱚ ᱪᱮᱫᱟᱜ? ᱚᱱᱟ ᱢᱩᱵᱷᱤ ᱡᱩᱫᱤ ᱨᱤᱞᱤᱡᱚᱜ ᱠᱟᱱᱟ, ᱛᱟᱦᱞᱮ ᱱᱚᱣᱟ ᱳᱭᱮᱥᱴ ᱵᱮᱝᱜᱚᱞ ᱨᱮ ᱟᱹᱰᱤ ᱜᱟᱱ ᱤᱢᱯᱮᱠᱴ ᱯᱟᱲᱟᱜᱼᱟ ᱚᱱᱟ ᱱᱤᱭᱮᱛᱮ᱾ ᱦᱮᱸ, ᱳᱭᱮᱥᱴ ᱵᱮᱝᱜᱚᱞ ᱨᱮᱱ ᱦᱚᱲ ᱠᱚ ᱮᱫᱽᱨᱮ ᱠᱚ ᱥᱚᱫᱚᱨᱟ ᱚᱱᱟ ᱱᱤᱭᱮᱛᱮ᱾ ᱦᱳᱭ, ᱢᱩᱵᱷᱤ ᱧᱮᱞ ᱠᱟᱛᱮ ᱦᱚᱲ ᱫᱚ ᱵᱟᱠᱚ ᱟᱱᱫᱳᱞᱚᱱ ᱫᱟ, ᱵᱤᱫᱽᱨᱳᱦᱚᱭᱮᱫᱟ? ᱵᱤᱫᱽᱨᱳᱦᱚ ᱫᱟᱠᱚ, ᱟᱱᱫᱳᱞᱚᱱ ᱫᱟᱠᱚ᱾ ᱛᱚ ᱚᱱᱟ ᱱᱚᱜᱼᱚᱭ ᱛᱮᱦᱮᱧ ᱡᱮ ᱵᱷᱤᱰᱤᱭᱳ ᱵᱮᱱᱟᱣᱮᱫ ᱠᱟᱱ, ᱱᱚᱣᱟ ᱫᱚ ᱤᱢᱯᱮᱠᱴ ᱯᱟᱲᱟᱜ ᱠᱟᱱᱟ᱾ ᱟᱫᱚ ᱚᱵᱚᱥᱥᱳᱭ᱾ ᱢᱩᱪᱟᱹᱫ ᱨᱮ ᱩᱱᱤ ᱫᱚ ᱪᱮᱫ ᱮ ᱢᱮᱱ ᱦᱚᱪᱚᱭᱮᱫ ᱠᱟᱱᱟ ᱡᱮ ᱵᱷᱤᱰᱤᱭᱳ ᱵᱮᱱᱟᱣ ᱛᱮᱜᱮᱭ ᱛᱟᱦᱮᱱᱟ? ᱟᱨ ᱟᱯᱮ, ᱟᱪᱪᱷᱟ, ᱪᱮᱫ ᱯᱮ ᱢᱮᱱ ᱦᱚᱪᱚᱭᱮᱫᱟ ᱡᱮ ᱟᱯᱮ ᱪᱮᱫ ᱥᱤᱫᱽᱫᱷᱟᱱᱛᱚ ᱯᱮ ᱦᱟᱛᱟᱣ ᱠᱮᱫᱟ? ᱥᱤᱫᱽᱫᱷᱟᱱᱛᱚ ᱟᱞᱮ ᱫᱚ ᱪᱮᱫ ᱞᱮ ᱦᱟᱛᱟᱣᱟ? ᱟᱞᱮ ᱫᱚ ᱯᱚᱨᱤᱥᱠᱟᱨ ᱛᱮᱞᱮ ᱢᱮᱛᱟ ᱩᱛᱟᱹᱨ ᱟᱫᱮᱭᱟ, ᱟᱢ ᱚᱱᱠᱟᱱ ᱵᱷᱤᱰᱤᱭᱳᱢ ᱵᱮᱱᱟᱣᱟ ᱛᱚ ᱟᱢ ᱵᱟᱡᱮ ᱵᱷᱟᱥᱟ ᱟᱞᱚᱢ ᱵᱮᱵᱚᱦᱟᱨᱟ, ᱠᱷᱟᱹᱞᱤ ᱯᱚᱨᱤᱥᱠᱟᱨ ᱠᱟᱛᱷᱟ ᱟᱢ ᱵᱷᱤᱰᱤᱭᱳ ᱵᱮᱱᱟᱣ ᱢᱮ, ᱵᱟᱞᱮ ᱢᱟᱱᱟᱭᱮᱫ ᱢᱮᱭᱟ᱾ ᱡᱩᱫᱤ ᱵᱟᱢ ᱵᱩᱡᱷᱟᱹᱣ ᱠᱷᱟᱡ ᱛᱟᱦᱚᱞᱮ ᱫᱚ ᱟᱢ ᱫᱚ ᱟᱹᱛᱩ ᱵᱟᱨᱦᱮ ᱢᱮ, ᱯᱚᱨᱤᱥᱠᱟᱨ ᱠᱟᱛᱷᱟ᱾ ᱪᱤᱞᱤ ᱵᱟᱹᱦᱩ ᱠᱩᱲᱤ ᱥᱚᱸᱜᱮ ᱥᱮ ᱢᱟᱱᱮ ᱢᱟᱹᱭ ᱵᱤᱴᱤ ᱥᱚᱸᱜᱮ ᱵᱷᱤᱰᱤᱭᱳ ᱵᱟᱢ ᱵᱮᱱᱟᱣ ᱫᱟᱲᱮᱭᱟᱜᱼᱟᱢ ᱥᱮ ᱵᱟᱢ ᱪᱟᱞᱟᱜ ᱛᱟᱢᱟ᱾ ᱟᱨ ᱥᱟᱹᱨᱤ ᱠᱟᱛᱷᱟ ᱱᱚᱣᱟ ᱦᱚᱸᱧ ᱢᱮᱱᱟ, ᱟᱡ ᱡᱮ ᱵᱷᱤᱰᱤᱭᱳ ᱨᱮ ᱡᱮ ᱱᱚᱜᱼᱚᱭ ᱥᱮᱛᱟ ᱯᱩᱥᱤ ᱠᱚ ᱩᱫᱩᱜᱮᱫ ᱠᱚᱣᱟᱭ ᱥᱮ, ᱱᱚᱣᱟ ᱦᱚᱸ ᱜᱟᱭᱤᱰ ᱞᱟᱭᱤᱱ ᱠᱷᱤᱞᱟᱯ ᱜᱮᱭᱟ᱾ ᱢᱤᱫᱴᱮᱱ ᱵᱷᱤᱰᱤᱭᱳ ᱨᱮ ᱟᱢ ᱰᱟᱝᱨᱟ, ᱜᱟᱹᱭ, ᱢᱤᱦᱩ, ᱢᱮᱨᱚᱢ ᱱᱩᱠᱩ ᱵᱟᱢ ᱩᱫᱩᱜ ᱫᱟᱲᱮᱭᱟᱠᱚᱣᱟ᱾ ᱩᱫᱩᱜ ᱠᱚᱢ ᱟᱢ, ᱢᱚᱡᱽ ᱢᱚᱱᱳᱵᱷᱟᱵ ᱛᱮ ᱩᱫᱩᱜ ᱠᱚᱢ᱾ ᱦᱮᱸ, ᱢᱚᱡᱽ ᱢᱚᱱᱳᱵᱷᱟᱵ ᱛᱮ᱾ ᱟᱢ ᱢᱟ ᱩᱱᱤ ᱢᱟᱢ ᱵᱟᱹᱲᱤᱡ ᱱᱚᱡᱚᱨ ᱛᱮᱢ ᱧᱮᱞᱮ ᱠᱟᱱᱟ ᱟᱨ ᱵᱟᱹᱲᱤᱡ ᱜᱮᱢ ᱞᱮᱠᱷᱟᱭᱮᱫᱮ ᱠᱟᱱᱟ ᱚᱸᱰᱮ, ᱥᱮ ᱵᱟᱝ? ᱵᱟᱹᱲᱤᱡ ᱱᱚᱡᱚᱨ ᱛᱮ ᱵᱷᱤᱰᱤᱭᱳ ᱵᱮᱱᱟᱣ ᱮᱫᱟ, ᱠᱤᱱᱛᱩ ᱩᱱᱠᱩ ᱱᱤᱭᱮᱛᱮ ᱡᱟᱦᱟᱸ ᱠᱚ ᱵᱷᱤᱰᱤᱭᱳ ᱠᱚᱭ ᱛᱮᱭᱟᱨ ᱠᱟᱫᱟ, ᱯᱩᱨᱟᱹᱯᱩᱨᱤ ᱜᱮ ᱵᱟᱹᱲᱤᱡ ᱱᱚᱡᱚᱨ ᱛᱮ ᱧᱮᱞ ᱠᱟᱛᱮ ᱜᱮ ᱵᱷᱤᱰᱤᱭᱳᱭ ᱛᱮᱭᱟᱨ ᱠᱟᱜᱼᱟ, ᱱᱩᱭ ᱥᱚᱸᱜᱮ ᱫᱚᱧ ᱱᱚᱝᱠᱟᱭᱟ, ᱦᱟᱹᱱᱤ ᱥᱚᱸᱜᱮ ᱫᱚᱧ ᱦᱟᱝᱠᱟᱭᱟ, ᱦᱮᱸ, ᱟᱢ ᱵᱟᱢ ᱫᱟᱲᱮᱭᱟᱜ ᱠᱟᱱᱛᱮ ᱱᱩᱭ ᱥᱚᱸᱜᱮ ᱱᱚᱝᱠᱟ ᱢᱮᱱ ᱠᱟᱜᱼᱟᱭ ᱵᱷᱤᱰᱤᱭᱳ ᱨᱮ᱾ ᱛᱚ ᱠᱤᱱᱛᱩ ᱱᱚᱣᱟ ᱦᱚᱸ ᱠᱤᱱᱛᱩ, ᱦᱮᱸ, ᱱᱚᱣᱟ ᱨᱮᱱᱟᱜ ᱦᱚᱸ ᱟᱹᱰᱤ ᱢᱟᱨᱟᱝ ᱢᱤᱫᱴᱮᱱ ᱮᱠᱴ ᱢᱮᱱᱟᱜᱼᱟ᱾ ᱡᱩᱫᱤ ᱢᱟᱱᱮ ᱟᱹᱰᱤ ᱰᱷᱮᱨ ᱫᱷᱟᱨᱟ ᱞᱟᱜᱟᱣᱟ, ᱡᱟᱦᱟᱸ ᱛᱤᱥ ᱡᱩᱫᱤ ᱱᱚᱣᱟ ᱤᱫᱤ ᱠᱟᱛᱮ ᱡᱟᱦᱟᱸᱭ ᱠᱚ ᱠᱮᱥ ᱟᱭᱟ ᱠᱚ ᱥᱮ, ᱡᱟᱦᱟᱸᱭ ᱠᱚ ᱠᱮᱥ ᱟᱭ ᱠᱷᱟᱡ ᱟᱹᱰᱤ ᱰᱷᱮᱨ ᱫᱷᱟᱨᱟ ᱞᱟᱜᱟᱭᱟ ᱥᱟᱹᱨᱤᱜᱮ᱾ ᱱᱚᱜᱼᱚᱭ ᱡᱮ ᱨᱚᱲ ᱛᱟᱵ ᱪᱟᱵᱟᱭᱮᱫ ᱠᱟᱱ ᱡᱚᱛᱚ, ᱜᱟᱹᱭ ᱰᱟᱝᱨᱟ ᱯᱩᱥᱤ ᱩᱱᱠᱩ ᱦᱚᱸ ᱵᱟᱭ ᱵᱟᱫ ᱠᱚ ᱠᱟᱱ᱾ ᱱᱚᱣᱟ ᱨᱮᱱᱟᱜ ᱠᱤᱱᱛᱩ ᱟᱹᱰᱤ ᱡᱩᱫᱟᱹ ᱡᱩᱫᱟᱹ ᱵᱷᱮᱜᱟᱨ ᱵᱷᱮᱜᱟᱨ ᱫᱷᱟᱨᱟ ᱢᱮᱱᱟᱜᱼᱟ᱾ ᱛᱚ ᱤᱧ ᱟᱸᱡᱚᱢ ᱠᱮᱫᱟ ᱵᱷᱤᱰᱤᱭᱳ ᱨᱮᱦᱚᱸᱢ ᱨᱚᱲ ᱠᱟᱜᱼᱟ ᱡᱮ ᱟᱢ ᱜᱮ ᱱᱟᱠᱤ ᱵᱚᱞᱮ ᱯᱩᱞᱤᱥ ᱠᱮᱥ ᱠᱚᱨᱮᱱᱟᱜ ᱫᱷᱚᱢᱠᱤ ᱠᱚ ᱮᱢ ᱠᱟᱜ ᱢᱮᱭᱟ᱾ ᱦᱮᱸ, ᱤᱧ ᱮᱢ ᱟᱠᱟᱫᱤᱧ ᱯᱩᱞᱤᱥ ᱠᱮᱥ ᱨᱮᱱᱟᱜ ᱫᱷᱚᱢᱠᱟᱣ ᱟᱨᱠᱤ᱾ ᱟᱫᱚ ᱟᱢ ᱛᱟᱨᱯᱚᱨᱮ ᱪᱮᱫ ᱮᱢ ᱵᱚᱛᱚᱨ ᱠᱟᱱᱟ ᱥᱮ ᱪᱮᱫ ᱞᱮᱠᱟ? ᱦᱮᱸ, ᱤᱧ ᱢᱟ ᱰᱟᱭᱨᱮᱠᱴ ᱤᱧ ᱢᱮᱛᱟ ᱫᱮᱭᱟ, ᱟᱢ ᱯᱩᱞᱤᱥ ᱛᱷᱟᱱᱟ ᱤᱧ ᱤᱫᱤ, ᱟᱢᱟᱜ ᱜᱟᱹᱰᱤ ᱢᱮᱱᱟᱜ ᱠᱷᱟᱡ ᱤᱫᱤ ᱞᱟᱜᱟᱧ ᱢᱮ ᱠᱷᱟᱹᱞᱤ᱾ ᱧᱮᱞᱟᱹᱧ ᱛᱟᱢᱟ ᱛᱤᱱᱟᱹᱜ ᱛᱩᱛᱤ ᱠᱟᱱ ᱛᱟᱢᱟ᱾ ᱤᱫᱤ ᱞᱟᱜᱟ ᱫᱚ ᱪᱮᱫ, ᱟᱢ ᱢᱮᱛᱟᱭ ᱢᱮ, "ᱤᱧ ᱛᱷᱟᱱᱟ ᱯᱩᱞᱤᱥ ᱤᱫᱤᱭᱤᱧ ᱢᱮ, ᱤᱧ ᱠᱷᱚᱡᱚᱜ ᱠᱟᱱᱟ, ᱤᱫᱤᱭᱤᱧ ᱢᱮ᱾" ᱟᱨ ᱟᱯᱮ ᱦᱚᱸ, ᱟᱪᱪᱷᱟ, ᱟᱯᱮ ᱟᱹᱛᱩ ᱴᱚᱞᱟ ᱨᱮ ᱜᱟᱞᱢᱟᱨᱟᱣ ᱦᱩᱭᱱᱟ, ᱚᱱᱮ ᱵᱟᱠᱚ ᱢᱮᱱᱟ ᱡᱮ ᱟᱹᱛᱩ ᱴᱚᱞᱟ ᱢᱟᱹᱡᱷᱤ ᱵᱟᱵᱟ ᱥᱟᱞᱟᱜ ᱡᱩᱫᱤ ᱜᱟᱞᱢᱟᱨᱟᱣ ᱨᱮ ᱠᱟᱛᱷᱟ ᱵᱟᱝ ᱡᱩᱨᱤᱜ ᱠᱟᱱᱟ ᱥᱮ ᱚᱱᱟ ᱨᱮ ᱡᱩᱫᱤ ᱥᱮᱴᱤᱥᱯᱷᱮᱠᱥᱚᱱ ᱟᱯᱮ ᱦᱚᱸ ᱵᱟᱹᱱᱩᱜ ᱯᱮᱭᱟ ᱥᱮ ᱩᱱᱤ ᱚᱸᱰᱮ ᱵᱟᱭ ᱦᱤᱡᱩᱜ ᱠᱟᱱᱟ, ᱚᱸᱰᱮ ᱨᱮᱱᱟᱜ, ᱚᱸᱰᱮ ᱢᱟᱹᱱ ᱜᱮ ᱵᱟᱭ ᱮᱢᱟᱜ ᱠᱟᱱᱟ ᱚᱱᱟ ᱜᱟᱞᱢᱟᱨᱟᱣ ᱨᱮᱭᱟᱜ, ᱛᱚ ᱟᱨᱦᱚᱸ ᱛᱚ ᱢᱟᱨᱟᱝ ᱜᱟᱞᱢᱟᱨᱟᱣ ᱠᱚ ᱛᱟᱦᱮᱱ ᱜᱮᱭᱟ, ᱟᱨᱦᱚᱸ ᱢᱚᱬᱮ ᱢᱟᱹᱡᱷᱤ ᱱᱤᱭᱮᱛᱮ ᱜᱟᱞᱢᱟᱨᱟᱣ ᱛᱟᱦᱮᱱᱟ᱾ ᱟᱫᱚ ᱱᱚᱣᱟ ᱠᱚᱨᱮᱱᱟᱜ ᱪᱤᱱᱛᱟᱹ ᱵᱷᱟᱵᱽᱱᱟ ᱫᱚ ᱪᱮᱫ ᱯᱮ ᱪᱤᱱᱛᱟᱹ ᱵᱷᱟᱵᱽᱱᱟ ᱠᱟᱱᱟ? ᱥᱮ ᱰᱟᱭᱨᱮᱠᱴ ᱛᱷᱟᱱᱟ ᱯᱩᱞᱤᱥ ᱨᱮᱜᱮ ᱯᱮ ᱪᱟᱞᱟᱜᱼᱟ? ᱵᱟᱝ, ᱩᱱᱤ ᱟᱡ ᱪᱟᱞᱟᱜ ᱢᱮᱱᱫᱟ ᱛᱷᱟᱱᱟ ᱯᱩᱞᱤᱥ᱾ ᱟᱪᱪᱷᱟ, ᱦᱮᱸ᱾ ᱟᱞᱮ ᱢᱟ ᱛᱚ ᱢᱚᱡᱽ ᱞᱟᱹᱜᱤᱫ ᱞᱮ ᱵᱩᱡᱷᱟᱹᱣ ᱠᱮᱫᱟ, ᱫᱩᱲᱩᱵ ᱞᱮᱫᱮ᱾ ᱩᱱᱤ ᱢᱚᱡᱽ ᱞᱟᱹᱜᱤᱫ ᱛᱮ ᱢᱟᱞᱮ ᱫᱩᱲᱩᱵ ᱞᱮᱫᱮ᱾ ᱱᱤᱛᱚᱜ ᱩᱱᱤ ᱜᱮ ᱪᱟᱞᱟᱜ ᱠᱟᱱᱟ ᱯᱩᱞᱤᱥ ᱴᱷᱮᱱ, ᱟᱫᱚ ᱪᱟᱞᱟᱣ ᱦᱚᱪᱚᱣᱟᱱ᱾ ᱪᱮᱫ ᱞᱮᱠᱟᱛᱮ ᱩᱱᱤ ᱫᱚ ᱛᱟᱦᱞᱮ ᱠᱮᱥᱟ ᱛᱷᱟᱱᱟ ᱨᱮᱫᱚ? ᱪᱮᱫ ᱞᱮᱠᱟᱛᱮ ᱠᱮᱥᱟ ᱵᱚᱞᱛᱮ ᱫᱚ ᱪᱮᱫ? ᱦᱮᱸ, ᱚᱱᱟᱜᱮ ᱮᱱᱛᱮ ᱤᱧ ᱦᱚᱸ ᱵᱟᱲᱟᱭ ᱥᱟᱱᱟᱭᱮᱫᱤᱧ ᱠᱟᱱᱟ, ᱪᱮᱫ ᱞᱮᱠᱟᱛᱮ ᱠᱮᱥᱟ? ᱟᱡ ᱡᱮ ᱢᱮᱱ ᱠᱮᱫ ᱛᱷᱟᱱᱟ ᱯᱩᱞᱤᱥ ᱨᱤᱧ ᱠᱮᱥᱟ, ᱪᱟᱞᱟᱜ ᱟᱹᱧ, ᱟᱫᱚ ᱪᱮᱫ ᱪᱤᱠᱟᱹᱭᱟ? ᱤᱯᱴᱤᱪᱤᱝ ᱠᱟᱫᱮᱭᱟᱢ? ᱦᱳᱭ, ᱢᱟᱱᱮ ᱚᱱᱟ ᱵᱟᱡᱮ ᱵᱟᱡᱮ ᱵᱷᱤᱰᱤᱭᱳ ᱵᱮᱱᱟᱜ ᱠᱟᱱ ᱛᱟᱦᱮᱸ, ᱚᱱᱟ ᱞᱮ ᱢᱟᱱᱟᱭᱮ ᱠᱟᱱ ᱛᱟᱦᱮᱸ᱾ ᱚᱱᱟᱛᱮ᱾ ᱟᱫᱚ ᱱᱚᱣᱟ ᱫᱚ ᱪᱮᱫ ᱞᱟᱹᱭ ᱢᱮᱥᱮ, ᱩᱱᱤ ᱨᱚᱲᱟᱜ ᱵᱟᱹᱱᱩᱜ ᱛᱟᱭ ᱛᱮ ᱚᱱᱟ ᱡᱤᱱᱤᱥᱮ ᱨᱚᱲ ᱠᱮᱫᱟ᱾ ᱦᱚᱭᱛᱳ ᱯᱟᱪᱷᱮ ᱟᱯᱮ ᱯᱮ ᱵᱚᱛᱚᱨ ᱧᱚᱜᱚᱜ, ᱚᱱᱟ ᱞᱟᱹᱜᱤᱫ ᱨᱚᱲ ᱠᱟᱜ, ᱵᱟᱝᱠᱷᱟᱱ ᱫᱚ ᱟᱡ ᱨᱚᱲ ᱨᱮᱱᱟᱜ ᱠᱳᱱᱳ ᱡᱟᱭᱜᱟ ᱵᱟᱹᱱᱩᱜ ᱛᱟᱭᱟ, ᱚᱯᱥᱚᱱ ᱵᱟᱹᱱᱩᱜ ᱛᱟᱭᱟ ᱛᱚ᱾ ᱦᱮᱸ᱾ ᱟᱫᱚ ᱡᱟᱭᱦᱳᱠ, ᱴᱷᱤᱠ ᱜᱮᱭᱟ, ᱜᱟᱞᱢᱟᱨᱟᱣ ᱢᱟ ᱟᱹᱰᱤ ᱰᱷᱮᱨ ᱞᱟᱝ ᱜᱟᱞᱢᱟᱨᱟᱣ ᱠᱮᱫ, ᱟᱨ ᱤᱧ ᱡᱟᱦᱟᱸ ᱵᱷᱤᱰᱤᱭᱳ ᱱᱟᱦᱟᱜ ᱤᱧ ᱵᱮᱱᱟᱣᱟ, ᱱᱚᱣᱟ ᱦᱚᱸ ᱵᱟᱝᱠᱷᱟᱱ ᱟᱹᱰᱤ ᱞᱚᱝ ᱵᱷᱤᱰᱤᱭᱳ ᱛᱮᱭᱟᱨᱚᱜᱼᱟ᱾ ᱦᱮᱸ᱾ ᱟᱫᱚ ᱧᱟᱯᱟᱢ ᱠᱟᱛᱮ ᱢᱤᱫᱴᱮᱡ ᱵᱷᱤᱰᱤᱭᱳ ᱞᱟᱝ ᱛᱮᱭᱟᱨᱟ ᱦᱟᱸᱜ, ᱚᱱᱟᱛᱮ ᱵᱮᱥ ᱴᱷᱤᱠ ᱞᱟᱝ ᱜᱟᱞᱢᱟᱨᱟᱣᱟ᱾ ᱦᱮᱸ, ᱦᱮᱸ, ᱟᱨ ᱴᱷᱤᱠ᱾ ᱪᱮᱫ ᱞᱮᱠᱟ ᱯᱨᱚᱥᱮᱥ ᱨᱮ ᱠᱟᱹᱢᱤ ᱦᱩᱭᱩᱜᱼᱟ, ᱦᱮᱸ᱾ ᱚᱱᱟ ᱵᱚᱱ ᱜᱟᱞᱢᱟᱨᱟᱣᱟ, ᱴᱷᱤᱠ ᱜᱮᱭᱟ? ᱛᱮᱦᱮᱧ ᱫᱚ ᱱᱟᱦᱟᱜ ᱱᱚᱣᱟ ᱨᱮᱠᱚᱨᱰ ᱥᱮ ᱱᱚᱣᱟ ᱨᱚᱲ ᱫᱚ ᱦᱟᱸᱜ ᱱᱚᱰᱮ ᱜᱤᱧ ᱛᱷᱩᱠᱩᱢ ᱫᱟ, ᱢᱟ ᱛᱚᱵᱮ, ᱦᱮᱸ? ᱟᱪᱪᱷᱟ᱾ ᱟᱨᱦᱚᱸ ᱮᱴᱟᱜ ᱡᱚᱠᱷᱚᱱ ᱤᱧ ᱯᱷᱳᱱ ᱢᱟ ᱦᱟᱸᱜ᱾ ᱦᱮᱸ᱾ ᱛᱚ I hope ᱜᱟᱛᱮ ᱠᱚ, ᱛᱮᱦᱮᱧᱟᱜ ᱵᱷᱤᱰᱤᱭᱳ ᱨᱮᱯᱮ ᱵᱩᱡᱷᱟᱹᱣ ᱧᱟᱢ ᱫᱟᱲᱮᱭᱟᱫᱟ ᱡᱮ ᱪᱮᱫ ᱞᱮᱠᱟᱨᱮ ᱯᱟᱜᱽᱞᱤ ᱠᱩᱲᱤ ᱫᱚ ᱟᱹᱛᱩ ᱴᱚᱞᱟ ᱨᱮᱦᱚᱸ ᱦᱚᱲ ᱥᱟᱞᱟᱜ ᱵᱮᱵᱚᱦᱟᱨᱮᱫ ᱠᱟᱱᱟᱭ, ᱫᱤᱥᱚᱢ ᱨᱮᱱ ᱦᱚᱲ ᱥᱟᱞᱟᱜ ᱢᱟ ᱵᱮᱵᱚᱦᱟᱨᱮᱫ ᱠᱟᱱ ᱜᱮ ᱚᱱᱠᱟ ᱜᱮ, ᱟᱨ ᱚᱱᱠᱟ ᱜᱮ ᱠᱚᱱᱴᱮᱱᱴ ᱮ ᱵᱮᱱᱟᱣᱮᱫ ᱠᱟᱱ᱾ ᱛᱮᱦᱮᱧ ᱫᱚ ᱵᱚᱞᱮ ᱱᱩᱭ ᱠᱚᱲᱟ ᱥᱚᱸᱜᱮ, ᱜᱟᱯᱟ ᱫᱚ ᱵᱚᱞᱮ ᱦᱟᱹᱱᱤ ᱠᱚᱲᱟ ᱥᱚᱸᱜᱮ, ᱛᱮᱦᱮᱧ ᱫᱚ ᱱᱩᱭ ᱰᱟᱹᱝᱨᱤ ᱥᱚᱸᱜᱮ, ᱜᱟᱯᱟ ᱫᱚ ᱱᱩᱭ ᱥᱚᱸᱜᱮ, ᱥᱮ ᱚᱱᱠᱟ ᱵᱷᱤᱰᱤᱭᱳ ᱠᱚ ᱡᱟᱦᱟᱸ ᱠᱚ ᱛᱮᱭᱟᱨᱮᱫ ᱠᱟᱱ, ᱚᱱᱟ ᱫᱚ ᱥᱟᱹᱨᱤᱜᱮ ᱥᱚᱢᱟᱡᱽ ᱫᱚ ᱤᱢᱯᱮᱠᱴ ᱮ ᱯᱟᱲᱟᱣᱮᱫ ᱠᱟᱱ ᱜᱮᱭᱟ᱾ ᱪᱮᱫᱟᱜ ᱥᱮ ᱛᱮᱦᱮᱧ ᱡᱩᱫᱤ ᱤᱧ ᱠᱩᱢᱵᱽᱲᱩᱭᱟ, ᱛᱚ ᱤᱧ ᱫᱚᱠᱚ ᱫᱟᱞ ᱛᱚᱞᱤᱧᱟ ᱠᱚ, ᱛᱷᱟᱱᱟ ᱠᱚ ᱠᱩᱞᱤᱧᱟ ᱟᱨ ᱠᱚ ᱡᱮᱞ ᱦᱮᱯᱟᱡᱚᱛ ᱥᱮ ᱦᱟᱡᱚᱛ ᱨᱮᱠᱚ ᱠᱩᱞ ᱜᱚᱫ ᱠᱟᱹᱧᱟ᱾ ᱛᱚ 10 ᱫᱤᱱ, 5 ᱫᱤᱱ, 1 ᱢᱟᱥ, 3 ᱢᱟᱥ ᱤᱧ ᱛᱟᱦᱮᱸ ᱦᱮᱡ ᱮᱱᱟ᱾ ᱦᱮᱡ ᱠᱟᱛᱮ ᱚᱱᱮ ᱡᱮ ᱚᱸᱰᱮ ᱠᱷᱚᱱᱟᱜ ᱡᱮ ᱤᱧ ᱡᱮ ᱥᱟᱡᱟ ᱧᱟᱢ ᱠᱟᱛᱮ ᱤᱧ ᱦᱮᱡ ᱮᱱ, ᱛᱚ ᱤᱧᱟᱹᱜ ᱥᱟᱡᱟ ᱛᱚ ᱤᱧ ᱧᱟᱢ ᱠᱮᱜ ᱟᱹᱧ ᱥᱮ ᱵᱟᱝ? ᱛᱚ ᱛᱤᱦᱤᱧ ᱱᱩᱭ ᱠᱩᱲᱤ ᱱᱚᱝᱠᱟᱱ ᱵᱷᱤᱰᱤᱭᱳ ᱠᱚᱭ ᱛᱮᱭᱟᱨᱮᱫ ᱠᱟᱱᱟᱭ, ᱱᱚᱣᱟ ᱨᱮᱱᱟᱜ ᱫᱚ ᱥᱟᱡᱟ ᱫᱚ ᱪᱮᱫ ᱠᱟᱱᱟ? ᱢᱤᱫᱴᱮᱱ ᱦᱚᱲ ᱢᱤᱫ ᱫᱷᱟᱣ ᱠᱩᱢᱵᱽᱲᱩ ᱠᱮᱫᱟᱭ, ᱥᱟᱡᱟᱭ ᱧᱟᱢ ᱠᱮᱫᱟ, ᱵᱟᱨ ᱫᱷᱟᱣ ᱠᱩᱢᱵᱽᱲᱩᱭᱟ ᱟᱨᱦᱚᱸ ᱡᱟᱹᱥᱛᱤ ᱧᱚᱜ ᱥᱟᱡᱟᱭ ᱧᱟᱢᱟ, ᱛᱮᱥᱟᱨ ᱫᱷᱟᱣ ᱠᱩᱢᱵᱽᱲᱩᱭᱟ ᱛᱚ ᱫᱟᱞ ᱛᱚᱞ ᱚᱱᱠᱟ ᱜᱮᱭ ᱧᱟᱢᱟ, ᱟᱨ ᱟᱨᱦᱚᱸ ᱟᱹᱰᱤ ᱰᱷᱮᱨ ᱧᱚᱜ ᱠᱚ ᱥᱟᱡᱟᱭᱮᱭᱟ᱾ ᱟᱫᱚ ᱱᱩᱭ ᱡᱮ ᱤᱱᱟᱹᱜ ᱫᱷᱟᱣ ᱠᱟᱛᱮ ᱵᱚᱱ ᱢᱟᱱᱟ ᱵᱟᱨᱚᱱ ᱫᱮ ᱠᱟᱱ ᱡᱚᱛᱚ ᱦᱚᱲ ᱛᱮᱜᱮ, ᱟᱫᱚ ᱱᱩᱭ ᱫᱚ ᱛᱟᱨᱯᱚᱨᱮ ᱦᱚᱸ ᱤᱱᱟᱹᱜ ᱤᱱᱟᱹᱜ ᱵᱷᱤᱰᱤᱭᱳ ᱡᱮ ᱛᱮᱭᱟᱨᱮᱫ ᱠᱟᱱ, ᱛᱟᱦᱞᱮ ᱱᱩᱭᱟᱜ ᱥᱟᱡᱟ ᱫᱚ ᱛᱤᱱᱟᱹᱜ ᱞᱟᱹᱴᱩ ᱠᱟᱱᱟ, ᱦᱮᱸ ᱥᱮ ᱵᱟᱝ? ᱟᱨ ᱱᱩᱭ ᱟᱵᱚ ᱥᱚᱢᱟᱡᱽ ᱨᱮᱱ ᱦᱚᱲ ᱪᱮᱫ ᱞᱮᱠᱟᱭ ᱵᱚᱫᱱᱟᱢᱮᱫ ᱠᱚᱣᱟ? ᱢᱟᱥᱮ ᱵᱟᱠᱚ ᱢᱮᱱ ᱠᱟᱜᱼᱟ ᱡᱮ ᱚᱠᱚᱭ ᱨᱮᱱ ᱠᱚᱲᱟᱭ ᱠᱩᱢᱵᱽᱲᱩ ᱠᱮᱫᱟ ᱱᱟ? ᱩᱢᱩᱠ ᱨᱮᱱ ᱠᱚᱲᱟᱭ ᱠᱩᱢᱵᱽᱲᱩ ᱠᱮᱫᱟ᱾ ᱮᱭ, ᱟᱡ ᱵᱟᱵᱟ ᱟᱹᱰᱤ ᱵᱷᱟᱹᱜᱤ ᱦᱚᱲᱮ ᱛᱟᱦᱮᱸ ᱠᱟᱱ ᱫᱚ, ᱚᱱᱠᱟ ᱠᱚ ᱨᱚᱲᱟ ᱥᱮ ᱵᱟᱝ? ᱟᱡ ᱵᱟᱵᱟ ᱟᱹᱰᱤ ᱵᱷᱟᱹᱜᱤ ᱦᱚᱲᱮ ᱛᱟᱦᱮᱸ ᱠᱟᱱ, ᱟᱡ ᱜᱚᱜᱚ ᱦᱚᱸ ᱪᱚ ᱟᱹᱰᱤ ᱵᱷᱟᱹᱜᱤ ᱦᱚᱲᱮ ᱠᱟᱱ᱾ ᱟᱫᱚ ᱩᱱᱠᱤᱱ ᱨᱮᱱ ᱠᱚᱲᱟ ᱱᱚᱝᱠᱟᱭ ᱠᱩᱢᱵᱽᱲᱩ ᱠᱮᱫᱟ᱾ ᱟᱫᱚ ᱟᱹᱛᱩ ᱴᱚᱞᱟ ᱨᱮᱱ ᱦᱚᱲ ᱤᱱᱟᱹᱜ ᱠᱟᱡᱟᱠ ᱠᱚ ᱫᱟᱞ ᱠᱮᱫᱮᱭᱟ, ᱟᱨ ᱦᱟᱭ ᱨᱮ ᱵᱟᱯ, ᱱᱚᱝᱠᱟ ᱫᱚ ᱵᱚᱛᱚᱨ ᱦᱚᱸ ᱵᱟᱭ ᱟᱹᱭᱠᱟᱹᱣ ᱞᱮᱫᱟ᱾ ᱱᱚᱜᱼᱚ ᱱᱚᱣᱟ ᱠᱟᱛᱷᱟ ᱠᱚ ᱨᱚᱲᱟ᱾ ᱟᱨ ᱪᱮᱫ ᱠᱚ ᱢᱮᱱᱟ ᱡᱮ ᱩᱱᱤ ᱠᱚᱲᱟ ᱫᱚ ᱢᱟ ᱟᱪᱪᱷᱟ ᱵᱚᱱ ᱤᱠᱟᱹ ᱠᱟᱭᱟ ᱱᱤᱛᱚᱜ ᱫᱚ ᱢᱟ, ᱥᱮ ᱵᱟᱝ? ᱛᱚ ᱚᱱᱮ ᱡᱩᱫᱤ ᱠᱚ ᱤᱠᱟᱹ ᱠᱟᱫᱮ ᱠᱟᱱ ᱠᱷᱟᱡ ᱠᱚ ᱤᱠᱟᱹ ᱠᱮᱫᱮᱭᱟ, ᱫᱚᱥᱟᱨ ᱫᱷᱟᱣ ᱡᱩᱫᱤ ᱟᱨᱦᱚᱸ ᱚᱱᱠᱟ ᱠᱩᱢᱵᱽᱲᱩ ᱨᱮ ᱥᱟᱵᱚᱜᱼᱟ, ᱛᱟᱦᱚᱞᱮ ᱠᱚ ᱫᱟᱞ ᱦᱚᱸᱠᱚ ᱫᱟᱞᱮᱭᱟ, ᱥᱟᱡᱟ ᱦᱚᱸᱠᱚ ᱮᱢᱟᱣᱟᱭ ᱜᱮᱭᱟ᱾ ᱟᱨ ᱛᱟᱨᱯᱚᱨᱮ ᱠᱚ ᱢᱮᱛᱟᱭᱟ, ᱫᱤᱠᱩ ᱯᱩᱥᱤ ᱦᱚᱸᱠᱚ ᱜᱟᱞᱢᱟᱨᱟᱜᱼᱟ ᱡᱮ ᱚᱠᱟ ᱟᱹᱛᱩ ᱨᱮᱱᱟᱜ ᱜᱷᱚᱴᱚᱱᱟ ᱠᱟᱱᱟ? ᱟᱫᱚ ᱩᱢᱩᱠ ᱟᱹᱛᱩ ᱨᱮᱱ ᱢᱤᱫᱴᱮᱱ ᱠᱚᱲᱟ ᱱᱚᱝᱠᱟᱭ ᱠᱩᱢᱵᱽᱲᱩ ᱞᱮᱫᱟ᱾ ᱚᱠᱚᱭ ᱨᱮᱱ ᱠᱚᱲᱟ ᱠᱟᱱᱟᱭ? ᱩᱱᱤ ᱨᱮᱱ ᱠᱚᱲᱟ ᱠᱟᱱᱟᱭ᱾ ᱳ, ᱱᱩᱭ ᱨᱮᱱ ᱠᱚᱲᱟ ᱠᱟᱱᱟᱭ᱾ ᱳ, ᱱᱚᱣᱟ ᱟᱹᱛᱩ ᱨᱮᱱ ᱠᱚᱲᱟ ᱠᱟᱱᱟᱭ᱾ ᱟᱨᱮ, ᱪᱤᱞᱤ ᱡᱟᱹᱛ ᱠᱟᱱᱟᱭ? ᱟᱫᱚ ᱥᱟᱱᱛᱟᱲ ᱠᱟᱱᱟᱭ᱾ ᱦᱚᱸᱜᱼᱚᱭ ᱧᱮᱞ ᱢᱮ, ᱚᱯᱚᱢᱟᱱ ᱪᱮᱫ ᱞᱮᱠᱟ ᱠᱚ ᱚᱯᱚᱢᱟᱱ ᱱᱟ, ᱟᱡ ᱵᱟᱵᱟᱭ ᱚᱯᱚᱢᱟᱱ ᱱᱟ, ᱟᱡ ᱜᱚᱜᱚᱭ ᱚᱯᱚᱢᱟᱱ ᱱᱟ, ᱟᱹᱛᱩ ᱨᱮᱱ ᱦᱚᱲ ᱠᱚ ᱚᱯᱚᱢᱟᱱ ᱱᱟ, ᱥᱟᱶᱛᱮ ᱚᱱᱟ ᱥᱚᱢᱟᱡᱽ ᱚᱯᱚᱢᱟᱱ ᱱᱟ, ᱡᱟᱦᱟᱸ ᱥᱚᱢᱟᱡᱽ ᱨᱮᱱ ᱠᱟᱱᱟᱭ, ᱩᱱᱤ ᱥᱟᱱᱛᱟᱲ ᱥᱚᱢᱟᱡᱽ ᱨᱮᱱ ᱠᱟᱱ ᱠᱷᱟᱡ ᱥᱟᱱᱛᱟᱲ ᱥᱚᱢᱟᱡᱽ ᱯᱩᱨᱟᱹᱯᱩᱨᱤ ᱚᱯᱚᱢᱟᱱ ᱱᱟ᱾ ᱛᱚ ᱦᱚᱸᱜᱼᱚᱭ ᱡᱮ ᱛᱤᱦᱤᱧ ᱡᱮ ᱯᱟᱜᱽᱞᱤ ᱠᱩᱲᱤ ᱟᱢ ᱦᱚᱸ ᱱᱚᱝᱠᱟ ᱵᱷᱤᱰᱤᱭᱳ ᱠᱚᱢ ᱛᱮᱭᱟᱨᱮᱫ ᱠᱟᱱᱟ, ᱛᱚ ᱱᱚᱣᱟ ᱫᱚ ᱟᱢ ᱢᱟᱢ ᱚᱯᱚᱢᱟᱱᱚᱜ ᱠᱟᱱ ᱜᱮ, ᱟᱹᱛᱩ ᱴᱚᱞᱟ ᱨᱮᱱ ᱠᱩᱲᱤ ᱠᱚ, ᱵᱟᱹᱦᱩ ᱠᱩᱲᱤ ᱠᱚ ᱵᱷᱤᱰᱤᱭᱳ ᱨᱮᱢ ᱟᱹᱜᱩᱭᱮᱫ ᱠᱚᱣᱟ, ᱩᱱᱠᱩ ᱦᱚᱸᱠᱚ ᱚᱯᱚᱢᱟᱱᱚᱜ ᱠᱟᱱᱟ᱾ ᱟᱨ ᱟᱹᱛᱩ ᱴᱚᱞᱟ ᱦᱚᱸᱢ ᱚᱯᱚᱢᱟᱱᱮᱫ ᱠᱟᱱᱟ, ᱥᱟᱶᱛᱮ ᱥᱟᱱᱛᱟᱲ ᱥᱚᱢᱟᱡᱽ ᱦᱚᱸᱢ ᱚᱯᱚᱢᱟᱱ ᱪᱟᱵᱟ ᱠᱮᱫᱟ᱾ ᱛᱚ ᱵᱷᱤᱰᱤᱭᱳ ᱠᱚᱨᱮ ᱵᱟᱨ ᱵᱟᱨ ᱱᱚᱣᱟ ᱠᱷᱟᱹᱛᱤᱨ ᱛᱮᱜᱮ ᱱᱚᱣᱟ ᱠᱚᱜᱮᱧ ᱢᱮᱱ ᱟᱹᱜᱩᱭᱮᱫ ᱛᱟᱦᱮᱱᱟ ᱡᱮ ᱱᱚᱝᱠᱟ ᱵᱷᱤᱰᱤᱭᱳ ᱫᱚ ᱵᱮᱱᱟᱣ ᱵᱚᱱᱫ ᱢᱮ᱾ ᱟᱨ ᱯᱩᱨᱟᱹ ᱥᱟᱱᱛᱟᱲ ᱥᱚᱢᱟᱡᱽ ᱮᱢ ᱵᱚᱫᱱᱟᱢᱮᱫ ᱠᱟᱱᱟ᱾ ᱢᱤᱫ ᱫᱤᱱ ᱠᱟᱛᱷᱟ ᱨᱟᱠᱟᱵᱚᱜ ᱜᱮᱭᱟ, ᱦᱚᱸᱜᱼᱚᱭ ᱨᱟᱠᱟᱵ ᱮᱱᱟ ᱟᱹᱛᱩ ᱴᱚᱞᱟ ᱨᱮ ᱠᱟᱛᱷᱟ᱾ ᱜᱟᱯᱟ ᱢᱮᱭᱟᱝ ᱛᱮᱜᱮ ᱡᱩᱫᱤ ᱱᱚᱣᱟ ᱫᱤᱥᱚᱢ ᱡᱟᱠᱟᱛ ᱨᱮᱱ ᱦᱚᱲ ᱠᱚ, ᱡᱟᱦᱟᱸᱭ ᱥᱚᱢᱟᱡᱽ ᱥᱩᱥᱟᱹᱨᱤᱭᱟᱹ ᱠᱚ, ᱩᱱᱠᱩ ᱛᱟᱞᱟᱨᱮ ᱡᱩᱫᱤ ᱱᱚᱣᱟ ᱠᱟᱛᱷᱟ ᱨᱚᱲ ᱨᱟᱠᱟᱵᱚᱜᱼᱟ ᱥᱮ ᱱᱚᱣᱟ ᱜᱟᱞᱢᱟᱨᱟᱣ ᱚᱱᱟ ᱠᱚᱨᱮ ᱡᱟᱭᱜᱟ ᱨᱮ ᱩᱨᱤᱡᱚᱜᱼᱟ, ᱛᱚ ᱠᱤᱱᱛᱩ ᱟᱹᱰᱤ ᱢᱩᱥᱠᱤᱞ ᱨᱮᱢ ᱯᱟᱲᱟᱜᱼᱟ᱾ ᱛᱚ ᱱᱤᱛ ᱦᱚᱸ ᱴᱟᱭᱤᱢ ᱢᱮᱱᱟᱜ ᱛᱟᱢᱟ, ᱵᱟᱹᱜᱤᱭ ᱢᱮ᱾ ᱟᱹᱛᱩ ᱴᱚᱞᱟ ᱨᱮ ᱢᱟᱹᱡᱷᱤ ᱵᱟᱵᱟ ᱠᱚᱴᱷᱮᱱ ᱤᱠᱟᱹ ᱠᱷᱚᱡᱚᱜ ᱢᱮ, ᱠᱷᱚᱢᱟ ᱠᱷᱚᱡᱚᱜ ᱢᱮ, ᱟᱨ ᱟᱢ ᱫᱚ ᱱᱚᱣᱟ ᱠᱚ ᱠᱚᱱᱴᱮᱱᱴ ᱵᱮᱱᱟᱣ ᱵᱟᱹᱜᱤᱭ ᱢᱮ᱾ ᱟᱨ ᱨᱳᱥᱴ ᱠᱚᱢ ᱥᱮ, ᱨᱳᱥᱴ ᱥᱟᱱᱟᱭᱮᱫ ᱢᱮᱭᱟ, ᱨᱳᱥᱴ ᱠᱚᱢ᱾ ᱟᱢ ᱦᱚᱲ ᱚᱱᱠᱟ ᱟᱹᱰᱤ ᱜᱮ ᱚᱱᱠᱟ ᱠᱚ ᱠᱟᱹᱢᱤᱭᱮᱫ ᱠᱟᱱᱟ, ᱩᱱᱠᱩ ᱨᱳᱥᱴ ᱠᱚᱢ᱾ ᱫᱤᱠᱩ ᱯᱩᱥᱤ ᱠᱚ ᱚᱱᱠᱟ ᱜᱮ ᱟᱵᱚ ᱥᱟᱱᱛᱟᱲ ᱪᱮᱛᱟᱱ ᱨᱮᱠᱚ ᱱᱟᱦᱟᱪᱟᱨᱮᱫ ᱠᱟᱱᱟ, ᱚᱱᱠᱟ ᱜᱮᱠᱚ ᱨᱚᱲᱮᱫ ᱠᱟᱱᱟ, ᱩᱱᱠᱩ ᱨᱳᱥᱴ ᱠᱚᱢ᱾ ᱚᱠᱚᱭ ᱦᱚᱸ ᱪᱮᱫ ᱦᱚᱸ ᱵᱟᱠᱚ ᱢᱮᱛᱟᱢᱟ, ᱟᱢ ᱫᱚ ᱨᱳᱥᱴ ᱠᱚᱢ, ᱟᱢ ᱠᱚ ᱥᱟᱯᱳᱨᱴ ᱢᱟ, ᱢᱮᱛᱟᱢᱟ ᱠᱚ, "ᱱᱮᱠᱥᱴ ᱵᱷᱤᱰᱤᱭᱳ ᱟᱹᱜᱩᱭ ᱢᱮ ᱫᱤᱫᱤ, ᱟᱨᱦᱚᱸ ᱱᱚᱝᱠᱟ ᱠᱮᱴᱮᱡ ᱧᱚᱜ ᱨᱳᱥᱴ ᱠᱟᱛᱮ ᱟᱹᱜᱩᱭ ᱢᱮ", ᱛᱚᱠᱷᱚᱱ ᱠᱚ ᱥᱟᱯᱳᱨᱴ ᱢᱟ᱾ ᱠᱤᱱᱛᱩ ᱟᱢ ᱡᱟᱦᱟᱸ ᱞᱮᱠᱟ ᱵᱷᱤᱰᱤᱭᱳ ᱠᱚᱢ ᱛᱮᱭᱟᱨᱮᱫ ᱠᱟᱱᱟ, ᱚᱱᱟ ᱨᱮᱫᱚ ᱚᱠᱚᱭ ᱦᱚᱸ ᱵᱟᱠᱚ ᱥᱟᱯᱳᱨᱴ ᱢᱟ᱾ ᱵᱩᱡᱷᱟᱹᱣ ᱠᱮᱫᱟᱢ? ᱛᱚ ᱡᱟᱭᱦᱳᱠ, ᱛᱮᱦᱮᱧᱟᱜ ᱵᱷᱤᱰᱤᱭᱳ ᱫᱚ ᱟᱹᱰᱤ ᱜᱮ ᱱᱟᱦᱟᱜ ᱞᱚᱝ ᱦᱩᱭᱮᱱᱟ, ᱛᱚ ᱟᱥᱠᱮᱛ ᱜᱮ ᱡᱟᱹᱱᱤᱡ ᱯᱮ ᱟᱹᱭᱠᱟᱹᱣ ᱠᱮᱜᱼᱟ᱾ ᱛᱚ ᱵᱤᱥᱚᱭ ᱫᱚ ᱱᱚᱣᱟ ᱜᱮ ᱵᱩᱡᱷᱟᱹᱣ ᱦᱚᱪᱚ ᱨᱮᱭᱟᱜ ᱛᱟᱦᱮᱸ ᱠᱟᱱᱟ᱾ ᱛᱚ ᱟᱭ ᱦᱳᱯ ᱛᱮᱦᱮᱧᱟᱜ ᱵᱷᱤᱰᱤᱭᱳ ᱡᱩᱫᱤ ᱢᱩᱪᱟᱹᱫ ᱫᱷᱟᱹᱵᱤᱡ ᱯᱮ ᱧᱮᱞ ᱠᱟᱜ ᱠᱟᱱ ᱠᱷᱟᱡ, ᱛᱚ ᱵᱩᱡᱷᱟᱹᱣ ᱨᱮᱱᱟᱜ ᱟᱹᱰᱤ ᱜᱮ ᱡᱤᱱᱤᱥ ᱯᱮ ᱵᱩᱡᱷᱟᱹᱣ ᱟᱠᱟᱫ ᱛᱟᱵᱚᱱᱟ᱾ ᱛᱚ ᱱᱚᱣᱟ ᱢᱮᱱ ᱠᱟᱛᱮ ᱜᱮ ᱛᱮᱦᱮᱧᱟᱜ ᱵᱷᱤᱰᱤᱭᱳ ᱫᱚᱧ ᱢᱩᱪᱟᱹᱫ ᱛᱟᱵᱚᱱᱟ᱾ ᱢᱟ ᱮᱱᱠᱷᱟᱱ ᱥᱟᱱᱟᱢ ᱜᱮ ᱢᱚᱡᱽ ᱛᱮ ᱱᱟᱯᱟᱭ ᱛᱮᱵᱚᱱ ᱛᱟᱦᱮᱱ ᱢᱟ᱾ ᱡᱩᱫᱤ ᱯᱷᱮᱥᱵᱩᱠ ᱠᱷᱚᱱᱟᱜ ᱯᱮ ᱧᱮᱞᱮᱫ ᱠᱟᱱ ᱠᱷᱟᱡ, ᱛᱚ ᱪᱮᱱᱮᱞ ᱯᱷᱚᱞᱳ ᱠᱟᱹᱛᱤᱧ ᱯᱮ, ᱟᱨ ᱱᱚᱣᱟ ᱵᱷᱤᱰᱤᱭᱳ ᱡᱟᱫᱟ ᱥᱮ ᱡᱟᱫᱟ ᱥᱮᱭᱟᱨ ᱯᱮ, ᱟᱹᱛᱩ ᱴᱚᱞᱟ ᱨᱮᱱ ᱦᱚᱲ ᱟᱨ ᱫᱤᱥᱚᱢ ᱨᱮᱱ ᱦᱚᱲ ᱵᱟᱰᱟᱭ ᱦᱚᱪᱚ ᱠᱚᱯᱮ᱾ ᱟᱢᱟᱜ ᱢᱤᱫᱴᱮᱡ ᱥᱮᱭᱟᱨ ᱛᱮ ᱟᱹᱰᱤ ᱦᱚᱲᱟᱜ ᱵᱷᱟᱹᱞᱟᱹᱭ ᱦᱩᱭ ᱫᱟᱲᱮᱭᱟᱜᱼᱟ, ᱱᱚᱣᱟ ᱵᱮᱥ ᱠᱟᱛᱮ ᱵᱚᱱ ᱵᱟᱲᱟᱭᱟ᱾ ᱟᱨ ᱡᱩᱫᱤ ᱤᱭᱩᱴᱩᱵᱽ ᱪᱮᱱᱮᱞ ᱠᱷᱚᱱᱟᱜ ᱯᱮ ᱧᱮᱞᱮᱫ ᱠᱟᱱ ᱠᱷᱟᱡ, ᱤᱭᱩᱴᱩᱵᱽ ᱪᱮᱱᱮᱞ ᱥᱟᱵᱥᱠᱨᱟᱭᱤᱵ ᱠᱟᱜ ᱯᱮ, ᱞᱟᱭᱤᱠ ᱯᱮ, ᱠᱚᱢᱮᱱᱴ ᱯᱮ ᱱᱚᱣᱟ ᱵᱷᱤᱰᱤᱭᱳ ᱨᱮ, ᱟᱨ ᱡᱟᱫᱟ ᱥᱮ ᱡᱟᱫᱟ ᱥᱮᱭᱟᱨ ᱯᱮ, ᱱᱚᱣᱟ ᱜᱤᱧ ᱢᱮᱱᱟ᱾ ᱟᱨ ᱱᱚᱣᱟ ᱵᱷᱤᱰᱤᱭᱳ ᱪᱮᱫ ᱞᱮᱠᱟ ᱯᱮ ᱟᱹᱭᱠᱟᱹᱣ ᱠᱮᱫᱟ, ᱚᱱᱟ ᱦᱚᱸ ᱠᱚᱢᱮᱱᱴ ᱵᱚᱠᱥ ᱨᱮ ᱵᱟᱲᱟᱭ ᱦᱚᱪᱚᱧ ᱯᱮ᱾ ᱱᱚᱣᱟ ᱢᱮᱱ ᱠᱟᱛᱮ ᱜᱮ ᱛᱮᱦᱮᱧᱟᱜ ᱵᱷᱤᱰᱤᱭᱳ ᱫᱚᱧ ᱢᱩᱪᱟᱹᱫ ᱠᱟᱱᱟ᱾ ᱢᱚᱡᱽ ᱛᱮ ᱱᱟᱯᱟᱭ ᱛᱮᱵᱚᱱ ᱛᱟᱦᱮᱱ ᱢᱟ᱾ ᱧᱟᱯᱟᱢᱚᱜ ᱠᱟᱱᱟ ᱵᱚᱱ ᱱᱮᱠᱥᱴ ᱵᱷᱤᱰᱤᱭᱳ ᱨᱮ᱾ ᱢᱟ ᱛᱚᱵᱮ ᱢᱩᱪᱟᱹᱫ ᱮᱱ ᱠᱷᱟᱱ ᱡᱚᱦᱟᱨ᱾